ᱠᱟᱱᱟ ᱵᱚᱱ᱾ ᱦᱳᱭ᱾ ᱟᱵᱚᱭᱤᱡ ᱢᱤᱫᱴᱟᱝ ᱯᱮᱲᱟ ᱟᱨ ᱵᱟᱝ ᱥᱚᱛᱨᱩ ᱥᱮ ᱠᱟᱭᱫᱤ, ᱩᱱᱤ ᱫᱷᱚᱨᱚᱢ ᱨᱤᱱᱤᱡ ᱦᱟᱺᱰᱤ᱾ ᱟᱪᱪᱷᱟ, ᱟᱪᱪᱷᱟ, ᱟᱪᱪᱷᱟ᱾ ᱫᱷᱚᱨᱚᱢ ᱨᱮᱱᱟᱜ ᱦᱟᱺᱰᱤ ᱫᱤᱯᱤᱞ ᱠᱮᱫᱟᱢ ᱯᱟᱛᱟ ᱴᱟᱺᱰᱤ᱾ ᱦᱳᱭ᱾ ᱠᱚᱢ ᱫᱟᱜ ᱛᱮ ᱵᱟᱹᱴᱤᱢ ᱜᱤᱛᱤᱞ, ᱞᱟᱴᱷᱟ ᱠᱚᱜᱼᱟ ᱦᱟᱺᱰᱤ ᱤᱛᱤᱞ᱾ ᱦᱳᱭ᱾ ᱤᱛᱤᱞ, ᱦᱚᱸ᱾ ᱟᱫᱚ ᱟᱯᱩᱧ ᱠᱚ ᱮᱸᱜᱟᱧ ᱠᱚ, ᱵᱚᱸᱜᱟ ᱨᱮ ᱵᱩᱨᱩ ᱨᱮ ᱦᱟᱺᱰᱤ ᱫᱚ ᱞᱟᱜᱟᱜ ᱜᱮᱭᱟ, ᱵᱟᱡᱟᱜ ᱜᱮᱭᱟ ᱵᱟᱯ ᱫᱷᱚᱱ᱾ ᱥᱟᱹᱨᱤ ᱜᱮ ᱵᱟᱯ ᱫᱷᱚᱱ᱾ ᱡᱟᱱᱟᱢ ᱪᱷᱩᱛ ᱪᱷᱟᱹᱴᱭᱟᱹᱨ ᱠᱷᱚᱱ ᱮᱦᱚᱵ ᱠᱟᱛᱮ ᱵᱤᱦᱟᱹ ᱵᱟᱯᱞᱟ ᱢᱚᱱᱱᱟ ᱜᱚᱱᱱᱟ, ᱦᱮᱸ᱾ ᱜᱚᱡ ᱜᱩᱨ ᱛᱮᱞ ᱱᱟᱦᱟᱱ ᱡᱮᱞᱮᱧ ᱰᱟᱦᱟᱨ ᱵᱷᱟᱸᱰᱟᱱ, ᱦᱳᱭ᱾ ᱵᱷᱤᱛᱟᱹᱨ ᱚᱲᱟᱜ ᱨᱮ ᱛᱟᱝ ᱦᱟᱺᱰᱤ ᱫᱚ ᱪᱚᱰᱚᱨ ᱜᱮᱭᱟᱵᱚᱱ ᱵᱚᱭᱦᱟ᱾ ᱥᱟᱹᱨᱤ ᱜᱮ᱾ ᱟᱫᱚ ᱮᱱᱠᱷᱟᱱ ᱚᱱᱟ ᱪᱚᱰᱚᱨ ᱥᱟᱨᱮᱡ ᱦᱟᱺᱰᱤ, ᱡᱟᱦᱟᱸ ᱥᱟᱨᱡᱚᱢ ᱥᱟᱠᱟᱢ ᱛᱮ ᱧᱩ ᱨᱮᱱᱟᱜ ᱠᱟᱛᱷᱟ ᱛᱟᱦᱮᱸ ᱠᱟᱱᱟ, ᱦᱳᱭ᱾ ᱚᱱᱟ ᱵᱟᱹᱴᱤ ᱵᱟᱹᱴᱤ, ᱜᱮᱞᱟᱥ ᱜᱮᱞᱟᱥ ᱵᱚᱱ ᱧᱩᱭᱮᱫ ᱛᱮ ᱟᱵᱚᱣᱟᱜ ᱚᱱᱛᱚᱨ ᱨᱮ, ᱟᱵᱚᱣᱟᱜ ᱜᱷᱟᱨᱚᱸᱡᱽ ᱨᱮ, ᱟᱵᱚᱣᱟᱜ ᱥᱚᱝᱥᱟᱨ ᱨᱮ, ᱥᱚᱢᱟᱡᱽ ᱨᱮ, ᱫᱤᱥᱚᱢ ᱨᱮ ᱵᱟᱹᱲᱤᱡ ᱚᱨᱥᱚᱝ ᱥᱮᱴᱮᱨᱚᱜ ᱠᱟᱱᱟ᱾ ᱦᱳᱭ᱾ ᱟᱫᱚ ᱚᱱᱟ ᱤᱫᱤ ᱠᱟᱛᱮ ᱜᱮ ᱢᱤᱫᱴᱟᱝ ᱦᱩᱰᱤᱧ ᱥᱟᱺᱦᱤᱡ ᱠᱟᱹᱦᱱᱤ ᱞᱮ ᱥᱟᱯᱲᱟᱣ ᱟᱠᱟᱫᱟ᱾ ᱦᱮᱸ᱾ ᱠᱟᱹᱦᱱᱤ ᱧᱩᱛᱩᱢ ᱫᱚ ᱫᱷᱚᱨᱚᱢ ᱨᱮᱱᱟᱜ ᱦᱟᱺᱰᱤ ᱟᱨ ᱪᱷᱩᱴᱠᱤ ᱟᱭᱳ᱾ ᱦᱳᱭ᱾ ᱟᱪᱪᱷᱟ᱾ ᱮ ᱛᱤᱨᱤ ᱜᱚ, ᱮ ᱜᱚ, ᱛᱤᱨᱤ ᱜᱚ, ᱦᱟᱺᱰᱤ ᱧᱩ ᱫᱚ ᱵᱟᱹᱜᱤᱱᱤ ᱢᱮ ᱥᱮ, ᱯᱟᱹᱣᱨᱟᱹ ᱧᱩ ᱫᱚ ᱵᱟᱹᱜᱤᱱᱤ ᱢᱮ ᱥᱮ᱾ ᱦᱚᱲᱢᱚ ᱛᱤᱨᱤ ᱜᱚ ᱵᱷᱟᱸᱜᱚᱲᱚᱜ ᱛᱟᱢ, ᱫᱟᱲᱮ ᱛᱤᱨᱤ ᱜᱚ ᱧᱩᱨᱩ ᱛᱟᱢᱟ, ᱡᱤᱣᱤ ᱛᱤᱨᱤ ᱜᱚ ᱠᱟᱫᱟᱨ ᱠᱷᱟᱱᱚᱜ ᱛᱟᱢ᱾ ᱦᱟᱺᱰᱤ ᱧᱩ ᱫᱚ ᱫᱮᱥᱮ ᱵᱟᱹᱜᱤᱱᱤ ᱢᱮ᱾ ᱟᱢ ᱦᱚᱸ ᱪᱮᱛᱟᱱ ᱴᱚᱞᱟ ᱢᱟᱹᱭᱨᱤ, ᱦᱚᱸ᱾ ᱤᱧ ᱦᱚᱸ ᱞᱟᱛᱟᱨ ᱞᱟᱛᱟᱨ ᱴᱚᱞᱟ᱾ ᱤ ᱵᱟᱵᱟ᱾ ᱠᱩᱞᱦᱤ ᱫᱷᱩᱲᱤ ᱨᱮ ᱠᱷᱮᱞᱳᱰ ᱠᱷᱮᱞᱳᱰ ᱛᱮ ᱜᱩᱯᱤ ᱴᱟᱺᱰᱤ ᱨᱮ ᱥᱟᱹᱜᱟᱹᱭ ᱛᱮᱭᱟᱨ ᱞᱮᱱ᱾ ᱟᱪᱪᱷᱟ᱾ ᱟᱨ ᱯᱟᱛᱟ ᱪᱷᱟᱛᱟ ᱨᱮᱞᱟᱝ ᱧᱟᱯᱟᱢᱮᱱᱟ᱾ ᱡᱟᱭᱡᱩᱜᱽ ᱞᱟᱝ ᱡᱩᱨᱤ ᱥᱟᱹᱨᱤᱭᱮᱱᱟ᱾ ᱡᱩᱨᱤ ᱥᱟᱹᱨᱤᱭᱮᱱᱟ᱾ ᱥᱟᱹᱨᱤ ᱜᱮ ᱮᱸᱜᱟᱧ ᱠᱚ ᱟᱯᱩᱧ ᱠᱚ᱾ ᱦᱳᱭ᱾ ᱚᱠᱟ ᱫᱤᱥᱚᱢ ᱨᱮ ᱪᱚ, ᱦᱳᱭ, ᱚᱠᱟ ᱢᱩᱞᱩᱠ ᱨᱮ ᱪᱚ, ᱟᱨ ᱛᱤᱥ ᱥᱮᱫᱟᱭ ᱨᱮ ᱪᱚ, ᱦᱮᱸ, ᱱᱚᱝᱠᱟ ᱜᱮ ᱢᱤᱫ ᱟᱛᱳ ᱨᱮ ᱟᱹᱰᱤ ᱨᱟᱹᱥᱤᱵᱟᱹᱥᱤ ᱟᱛᱳ ᱨᱮᱱᱟᱜ ᱪᱟᱹᱥᱤᱵᱟᱹᱥᱤ ᱦᱚᱲᱟᱜ ᱠᱟᱛᱷᱟ ᱠᱟᱱᱟ᱾ ᱟᱪᱪᱷᱟ᱾ ᱪᱮᱛᱟᱱ ᱴᱚᱞᱟ ᱨᱤᱱᱤᱡ ᱠᱚᱲᱟ ᱜᱤᱫᱽᱨᱟᱹ, ᱦᱮᱸ, ᱟᱨ ᱞᱟᱛᱟᱨ ᱴᱚᱞᱟ ᱨᱤᱱᱤᱡ ᱠᱩᱲᱤ ᱜᱤᱫᱽᱨᱟᱹ ᱠᱩᱞᱦᱤ ᱫᱷᱩᱲᱤ ᱨᱮ ᱮᱱᱮᱡ ᱮᱱᱮᱡ ᱛᱮ ᱜᱩᱯᱤ ᱴᱟᱺᱰᱤ ᱨᱮ ᱥᱟᱹᱜᱟᱹᱭ ᱛᱮᱭᱟᱨ ᱞᱮᱱᱟ ᱟᱨ ᱫᱤᱥᱚᱢ ᱨᱮᱠᱤᱱ ᱡᱚᱲᱟᱣ ᱮᱱᱟ, ᱛᱮᱭᱟᱨ ᱠᱮᱫᱟ ᱠᱤᱱ ᱥᱚᱱᱮᱜᱚᱲ ᱥᱚᱝᱥᱟᱨ᱾ ᱟᱪᱪᱷᱟ᱾ ᱟᱫᱚ ᱥᱚᱱᱮᱜᱚᱲ ᱥᱚᱝᱥᱟᱨ ᱠᱤᱱ ᱛᱮᱭᱟᱨ ᱠᱮᱫ ᱠᱷᱟᱱ ᱟᱯᱩᱧ, ᱦᱮᱸ, ᱩᱱᱤ ᱠᱚᱲᱟ ᱜᱤᱫᱽᱨᱟᱹ ᱫᱚ ᱱᱟᱦᱟᱜ ᱵᱟᱹᱭ ᱵᱟᱹᱭ ᱛᱮ ᱜᱟᱛᱮ ᱠᱚ ᱥᱟᱶᱛᱮ ᱚᱱᱟ ᱯᱤᱞᱪᱩ ᱨᱟᱥᱟ ᱥᱤᱸᱫᱩᱨ ᱫᱚᱭ ᱥᱚᱲᱠᱚ ᱜᱚᱫ ᱟᱠᱟᱫᱟ᱾ ᱟᱪᱪᱷᱟ, ᱟᱪᱪᱷᱟ᱾ ᱟᱫᱚ ᱠᱷᱟᱱ ᱡᱚᱠᱷᱚᱱ ᱜᱮ ᱥᱚᱝᱥᱟᱨ ᱥᱟᱜᱟᱲ ᱜᱟᱹᱰᱤ ᱨᱮᱱᱟᱜ ᱵᱷᱟᱹᱨᱭᱟᱹ ᱦᱟᱢᱟᱞ ᱟᱭᱟᱜ ᱛᱟᱨᱮᱱ ᱨᱮ ᱞᱟᱫᱮᱭᱮᱱᱟ, ᱦᱮᱸ, ᱟᱫᱚ ᱫᱤᱱᱟᱹᱢ ᱜᱮ ᱩᱱᱤ ᱫᱚ ᱥᱮᱛᱟᱜ ᱠᱷᱚᱱ ᱟᱹᱭᱩᱵ ᱫᱷᱟᱹᱨᱤᱡ ᱠᱟᱹᱢᱤᱭᱟᱭ᱾ ᱦᱮᱸ᱾ ᱟᱫᱚᱭ ᱠᱟᱹᱢᱤ ᱠᱷᱟᱱ, ᱦᱮᱸ, ᱠᱟᱹᱢᱤ ᱞᱟᱸᱜᱟ ᱯᱷᱟᱨᱪᱟ᱾ ᱟᱫᱚ ᱥᱤᱸᱜᱟᱹᱲ ᱵᱮᱲᱟ ᱫᱚ ᱚᱱᱮ ᱮᱱᱟᱝ ᱵᱚᱱ ᱞᱟᱹᱭ ᱠᱮᱫ ᱞᱮᱠᱟ ᱪᱮᱦᱚᱨ ᱵᱮᱦᱚᱨ ᱵᱟᱹᱴᱤ ᱦᱟᱺᱰᱤ ᱨᱮ᱾ ᱦᱳᱭ, ᱦᱳᱭ᱾ ᱟᱫᱚ ᱩᱱᱤ ᱢᱟ ᱟᱡᱛᱮ ᱵᱟᱹᱦᱩᱭ ᱟᱹᱜᱩ ᱠᱟᱣᱱᱟ᱾ ᱟᱫᱚ ᱱᱟᱦᱟᱜ ᱜᱟᱛᱮ ᱠᱚᱲᱟ ᱠᱚ ᱢᱮᱛᱟᱭ, "ᱦᱮᱸᱭᱟ, ᱦᱮᱸ, ᱵᱤᱨᱟᱹᱴ ᱵᱮᱯᱟᱨ ᱠᱮᱫᱟᱢ, ᱦᱮᱸ?" ᱦᱮᱸ᱾ ᱦᱮᱸᱭᱟ, ᱵᱟᱹᱨᱭᱟᱹᱛᱚᱜ ᱨᱮ ᱪᱟᱞᱟᱜ ᱛᱮ ᱛᱤᱱᱟᱹᱜ ᱞᱮ ᱨᱟᱹᱥᱠᱟᱹ ᱞᱮᱱᱟ᱾ ᱦᱮᱸ᱾ ᱟᱨ ᱮᱠᱞᱟ ᱛᱮᱜᱮᱢ ᱜᱟᱱ ᱜᱚᱫ ᱟᱠᱟᱫᱟ᱾ ᱢᱟᱥᱮ, ᱜᱟᱱ ᱢᱟᱥᱮ᱾ ᱠᱮᱜᱼᱟ᱾ ᱟᱫᱚ ᱢᱩᱞᱩᱡ ᱵᱚᱞᱮ ᱞᱟᱸᱫᱟ ᱵᱟᱲᱟ, "ᱴᱷᱤᱠ ᱜᱮᱭᱟ, ᱠᱷᱟᱣᱟ ᱯᱮᱭᱟ, ᱠᱷᱟᱣᱟ ᱯᱮᱭᱟ᱾" ᱦᱳᱭ, ᱦᱳᱭ᱾ ᱟᱫᱚ ᱱᱚᱜᱼᱚ ᱱᱚᱝᱠᱟ ᱱᱟᱦᱟᱜ ᱠᱚ ᱨᱚᱯᱚᱲᱟ᱾ ᱟᱪᱪᱷᱟ᱾ ᱟᱨ ᱫᱤᱱᱟᱹᱢ ᱜᱮ ᱦᱟᱺᱰᱤ ᱟᱨ ᱯᱟᱹᱣᱨᱟᱹ ᱫᱚᱠᱚ ᱧᱩᱭᱟ᱾ ᱦᱳᱭ᱾ ᱟᱫᱚ ᱟᱯᱩᱧ ᱡᱚᱠᱷᱚᱱ ᱱᱚᱝᱠᱟ ᱦᱟᱺᱰᱤ ᱯᱟᱹᱣᱨᱟᱹ ᱫᱤᱱᱟᱹᱢ ᱜᱮ ᱵᱟᱵᱟ ᱦᱚᱲᱮ ᱧᱩᱭᱮᱫᱟ᱾ ᱟᱫᱚ ᱤᱱᱟᱹ ᱛᱮᱜᱮ ᱱᱟᱦᱟᱜ ᱵᱟᱹᱭ ᱵᱟᱹᱭ ᱛᱮ ᱟᱹᱠᱤᱱᱟᱜ ᱥᱚᱱᱮᱜᱚᱲ ᱥᱚᱝᱥᱟᱨ ᱨᱮ ᱠᱚᱞᱮ ᱵᱟᱞᱮ ᱦᱚᱸᱠᱚ ᱦᱤᱡᱩᱜ ᱠᱟᱱᱟ᱾ ᱟᱪᱪᱷᱟ, ᱟᱪᱪᱷᱟ᱾ ᱧᱮᱞ ᱧᱮᱞ ᱛᱮ ᱢᱤᱫ ᱥᱮᱨᱢᱟ ᱫᱤᱱ ᱟᱹᱪᱩᱨ ᱨᱩᱣᱟᱹᱲ ᱛᱮᱜᱮ ᱟᱹᱠᱤᱱᱟᱜ ᱟᱛᱟᱝ ᱟᱸᱡᱽᱞᱮ ᱛᱮ ᱢᱟᱨᱥᱟᱞ ᱠᱟᱛᱮ ᱪᱟᱸᱫᱚ ᱞᱮᱠᱟᱱ ᱥᱚᱱᱟ ᱵᱮᱴᱟ ᱫᱚᱭ ᱩᱯᱮᱞ ᱥᱟᱹᱨᱤᱭᱮᱱᱟ᱾ ᱟᱪᱪᱷᱟ᱾ ᱟᱫᱚ ᱤᱱᱟᱹ ᱠᱷᱟᱱ ᱜᱮ ᱥᱚᱝᱥᱟᱨ ᱨᱮᱱᱟᱜ ᱟᱨᱚ ᱵᱷᱟᱹᱨᱭᱟᱹ ᱦᱟᱢᱟᱞᱚᱜ ᱠᱟᱱᱟ᱾ ᱦᱮᱸ᱾ ᱟᱫᱚ ᱩᱱ ᱥᱚᱢᱚᱭ ᱱᱟᱦᱟᱜ ᱥᱤ ᱯᱩᱨᱩᱥ ᱠᱤᱱ ᱨᱚᱯᱚᱲ ᱠᱟᱱᱟ ᱦᱟᱸᱜ᱾ ᱩᱱᱤ ᱥᱤ ᱡᱟᱦᱟᱸᱭ ᱮᱨᱟ ᱦᱟᱸᱜ, ᱠᱚᱲᱟ ᱮᱨᱟ ᱦᱟᱸᱜ, ᱦᱳᱭ᱾ ᱢᱮᱱᱫᱟᱭ, ᱱᱚᱜᱼᱚᱭ ᱟᱭᱳ ᱵᱟᱵᱟ ᱦᱚᱸᱠᱤᱱ ᱜᱩᱨ ᱮᱱᱟ᱾ ᱟᱨ ᱥᱚᱱᱟ ᱵᱮᱴᱟ ᱦᱚᱸᱭ ᱩᱯᱮᱞᱮᱱ ᱛᱟᱞᱟᱝᱟ᱾ ᱦᱮᱸ᱾ ᱥᱚᱝᱥᱟᱨ ᱨᱮ ᱛᱤᱱᱟᱹᱜ ᱠᱷᱚᱨᱚᱪ ᱠᱷᱚᱨᱪᱟ ᱢᱮᱱᱟᱜᱼᱟ᱾ ᱦᱮᱸ᱾ ᱟᱢ ᱡᱩᱫᱤ ᱱᱚᱝᱠᱟ ᱦᱟᱺᱰᱤ ᱯᱟᱹᱣᱨᱟᱹᱢ ᱧᱩᱭᱟ, ᱛᱟᱦᱞᱮ ᱚᱱᱟ ᱥᱚᱝᱥᱟᱨ ᱫᱚ ᱵᱩᱜᱤ ᱫᱚ ᱵᱟᱝ ᱦᱩᱭᱩᱜᱼᱟ, ᱵᱟᱹᱲᱤᱡ ᱜᱮ ᱦᱩᱭᱩᱜᱼᱟ᱾ ᱦᱮᱸ᱾ ᱥᱟᱹᱨᱤ ᱜᱮ ᱜᱳ, ᱮ ᱛᱤᱨᱤ ᱜᱳ, ᱮ ᱜᱳ ᱛᱤᱨᱤ ᱜᱳ, ᱦᱮᱸ᱾ ᱦᱟᱺᱰᱤ ᱛᱤᱨᱤ ᱜᱳ ᱵᱟᱹᱜᱤᱱ ᱢᱮᱥᱮ, ᱯᱟᱹᱣᱨᱟᱹ ᱛᱤᱨᱤ ᱜᱳ ᱧᱩ ᱫᱚ ᱵᱟᱹᱜᱤᱱ ᱢᱮ᱾ ᱵᱟᱹᱜᱤᱱ ᱢᱮᱥᱮ᱾ ᱦᱟᱺᱰᱤ ᱯᱟᱹᱣᱨᱟᱹᱢ ᱧᱩ ᱞᱮᱠᱷᱟᱱ ᱛᱤᱨᱤ, ᱦᱮᱸ᱾ ᱟᱢᱟᱜ ᱦᱚᱲᱢᱚ ᱫᱟᱲᱮ ᱨᱟᱹᱯᱩᱫᱚᱜ ᱛᱟᱢᱟ, ᱵᱷᱟᱸᱜᱚᱲᱚᱜ ᱛᱟᱢᱟ, ᱦᱮᱸ᱾ ᱟᱨ ᱡᱤᱣᱤ ᱦᱚᱸ ᱜᱟᱫᱟᱨ ᱠᱷᱟᱱᱚᱜ ᱛᱟᱢᱟ᱾ ᱦᱮᱸ, ᱦᱮᱸ᱾ ᱟᱫᱚ ᱩᱱ ᱨᱮ ᱦᱟᱸᱜ ᱚᱱᱟ ᱠᱟᱛᱷᱟ ᱟᱸᱡᱚᱢ ᱠᱟᱛᱮ ᱩᱱᱤ ᱯᱩᱨᱩᱥ ᱫᱚ ᱦᱟᱸᱜ, ᱦᱳᱭ, ᱚᱠᱟ ᱞᱮᱠᱟᱭ ᱨᱚᱲ ᱨᱩᱣᱟᱹᱲ ᱮᱫᱟ, ᱚᱱᱟ ᱠᱟᱹᱴᱤᱡ ᱵᱚᱱ ᱟᱛᱮᱱᱟ᱾ ᱚᱱᱟ ᱵᱚᱱ ᱟᱸᱡᱚᱢ ᱞᱮᱜᱮ᱾ ᱮ ᱛᱤᱨᱤ, ᱮ ᱜᱚ ᱛᱤᱨᱤ, ᱦᱟᱺᱰᱤ ᱧᱩ ᱫᱚ ᱱᱟᱞᱚ ᱢᱟᱱᱟᱧ, ᱯᱟᱹᱨᱟᱹ ᱧᱩ ᱫᱚ ᱱᱟᱞᱚ ᱢᱟᱱᱟᱧᱟ᱾ ᱫᱷᱚᱨᱚᱢ ᱨᱮᱱᱟᱜ ᱦᱟᱺᱰᱤ ᱠᱟᱱᱟ, ᱥᱟᱶᱛᱟ ᱨᱮᱱᱟᱜ ᱯᱟᱹᱨᱟᱹ ᱠᱟᱱᱟ᱾ ᱟᱢ ᱜᱮ ᱵᱚᱨᱚᱢᱤᱧ ᱵᱟᱹᱜᱤ ᱢᱮᱭᱟ, ᱦᱟᱺᱰᱤ ᱯᱟᱹᱨᱟᱹ ᱫᱚ ᱵᱟᱹᱜᱤᱧ ᱵᱟᱹᱜᱤᱭᱟ᱾ ᱮ ᱛᱤᱨᱤ, ᱮ ᱜᱚ ᱛᱤᱨᱤ, ᱦᱟᱺᱰᱤ ᱧᱩ ᱫᱚ ᱱᱟᱞᱚ ᱢᱟᱱᱟᱧ, ᱯᱟᱹᱨᱟᱹ ᱧᱩ ᱫᱚ ᱱᱟᱞᱚ ᱢᱟᱱᱟᱧᱟ᱾ ᱫᱷᱚᱨᱚᱢ ᱨᱮᱱᱟᱜ ᱦᱟᱺᱰᱤ ᱠᱟᱱᱟ, ᱥᱚᱢᱟᱡᱽ ᱨᱮᱱᱟᱜ ᱯᱟᱹᱨᱟᱹ ᱠᱟᱱᱟ᱾ ᱟᱢ ᱜᱮ ᱵᱚᱨᱚᱢᱤᱧ ᱵᱟᱹᱜᱤ ᱢᱮᱭᱟ, ᱯᱟᱹᱨᱟᱹ ᱦᱟᱺᱰᱤ ᱫᱚ ᱵᱟᱹᱜᱤᱧ ᱵᱟᱹᱜᱤᱭᱟ᱾ ᱦᱟᱺᱰᱤ ᱧᱩ ᱫᱚ ᱱᱟᱞᱚ ᱢᱟᱱᱟᱧ᱾ ᱟᱪᱪᱷᱟ, ᱟᱪᱪᱷᱟ, ᱟᱪᱪᱷᱟ᱾ ᱦᱮᱸ? ᱯᱟᱹᱨᱠᱟᱹᱣ ᱡᱤᱱᱤᱥ ᱚᱠᱟ ᱞᱮᱠᱟᱱᱟ, ᱧᱮᱞ ᱠᱮᱫᱟᱢ ᱛᱚ? ᱦᱳᱭ᱾ ᱢᱤᱫ ᱫᱷᱟᱣ ᱡᱩᱫᱤ ᱯᱟᱹᱨᱠᱟᱹᱜ ᱟᱭ ᱡᱟᱦᱟᱸᱭ ᱜᱮ, ᱡᱟᱦᱟᱸᱭ ᱡᱟᱦᱟᱸ ᱨᱮ ᱯᱟᱹᱨᱠᱟᱹᱜ ᱟᱭ, ᱚᱱᱟ ᱯᱟᱹᱨᱠᱟᱹᱣ ᱫᱚ ᱠᱚᱴᱷᱤᱱ ᱡᱤᱱᱤᱥ ᱠᱟᱱᱟ᱾ ᱯᱟᱹᱨᱠᱟᱹᱣ ᱫᱚ ᱠᱚᱴᱷᱤᱱ ᱡᱤᱱᱤᱥ ᱠᱟᱱᱟ, ᱢᱮᱛᱟᱢ ᱠᱟᱹᱱᱟᱹᱧ᱾ ᱦᱳᱭ᱾ ᱟᱫᱚ ᱚᱱᱠᱟ ᱜᱮ ᱱᱟᱦᱟᱜ ᱩᱱᱤ ᱠᱚᱲᱟ ᱦᱚᱲ ᱥᱮ ᱵᱟᱵᱟ ᱦᱚᱲ ᱦᱚᱸᱭ ᱧᱩ ᱯᱟᱹᱨᱠᱟᱹᱣ ᱠᱟᱱᱟ᱾ ᱦᱳᱭ᱾ ᱟᱫᱚ ᱧᱩ ᱯᱟᱹᱨᱠᱟᱹᱣ ᱠᱟᱱ ᱠᱷᱟᱱ, ᱟᱫᱚ ᱟᱭᱳ ᱵᱟᱵᱟ ᱠᱤᱱ ᱜᱚᱡ ᱜᱩᱨ ᱟᱠᱟᱱ ᱠᱷᱟᱱ, ᱦᱳᱭ᱾ ᱟᱡ ᱜᱮ ᱥᱚᱝᱥᱟᱨ ᱨᱤᱱᱤᱡ ᱢᱟᱹᱞᱤᱠ ᱠᱟᱱᱟᱭ᱾ ᱟᱪᱪᱷᱟ᱾ ᱛᱟᱦᱞᱮ ᱠᱷᱟᱱ ᱟᱛᱳ ᱨᱮᱱᱟᱜ ᱦᱟᱠᱮ ᱰᱟᱠᱮ ᱟᱡ ᱜᱮ ᱪᱟᱞᱟᱣ ᱦᱩᱭᱩᱜ ᱛᱟᱭᱟ᱾ ᱦᱳᱭ᱾ ᱫᱚᱝ ᱥᱟᱞ, ᱞᱟᱜᱽᱲᱮ ᱥᱟᱞ ᱟᱡ ᱜᱮ ᱫᱩᱲᱩᱵ ᱛᱤᱸᱜᱩᱱ ᱦᱩᱭᱩᱜ ᱛᱟᱭᱟ᱾ ᱟᱫᱚ ᱠᱷᱟᱱ ᱦᱟᱺᱰᱤ ᱫᱚᱭ ᱧᱩᱭ ᱜᱮᱭᱟ᱾ ᱦᱳᱭ᱾ ᱟᱫᱚ ᱱᱚᱝᱠᱟ ᱧᱩᱭ ᱯᱟᱹᱨᱠᱟᱹᱣ ᱟᱠᱟᱫ ᱫᱚ ᱫᱤᱱᱟᱹᱢ ᱜᱮ ᱧᱩᱭᱟᱭ᱾ ᱟᱪᱪᱷᱟ, ᱟᱪᱪᱷᱟ᱾ ᱡᱟᱦᱟᱸ ᱦᱤᱞᱳᱜ ᱯᱩᱭᱥᱟᱹ ᱠᱚ ᱵᱟᱝ ᱛᱟᱦᱮᱱ ᱨᱮᱦᱚᱸ, ᱚᱱᱟ ᱪᱟᱣᱞᱮ ᱟᱹᱠᱷᱨᱤᱧ ᱠᱟᱛᱮ ᱦᱚᱸ ᱦᱟᱺᱰᱤ ᱧᱩᱭᱟᱭ᱾ ᱦᱟᱺᱰᱤ ᱧᱩᱭᱟᱭ᱾ ᱟᱨ ᱯᱟᱹᱨᱠᱟᱹᱣ ᱞᱮᱠᱟ ᱜᱮ ᱧᱩᱭᱟᱭ᱾ ᱵᱟᱵᱟ ᱨᱮᱢ ᱯᱟᱹᱨᱠᱟᱹᱣ ᱟᱫᱚ ᱡᱚᱠᱷᱚᱱ ᱠᱤᱱ ᱨᱚᱯᱚᱲ ᱠᱟᱱᱟ, ᱦᱮᱸ᱾ ᱮ ᱛᱤᱨᱤ ᱜᱚ, ᱮ ᱜᱚ ᱛᱤᱨᱤ ᱜᱚ, ᱦᱳᱭ᱾ ᱦᱟᱺᱰᱤ ᱧᱩ ᱫᱚ ᱵᱟᱹᱜᱤᱱ ᱢᱮᱥᱮ, ᱯᱟᱹᱣᱨᱟᱹ ᱧᱩ ᱫᱚ ᱵᱟᱹᱜᱤᱱ ᱢᱮᱥᱮ᱾ ᱟᱪᱪᱷᱟ᱾ ᱩᱱᱨᱮ ᱢᱮᱛᱟᱭ, ᱫᱷᱚᱨᱚᱢ ᱨᱮᱱᱟᱜ ᱦᱟᱺᱰᱤ ᱠᱟᱱᱟ, ᱦᱳᱭ᱾ ᱥᱟᱶᱛᱟ ᱨᱮᱱᱟᱜ ᱯᱟᱹᱣᱨᱟᱹ ᱠᱟᱱᱟ, ᱦᱟᱺᱰᱤ ᱧᱩ ᱫᱚ ᱟᱞᱚᱢ ᱢᱟᱱᱟᱧᱟ᱾ ᱦᱳᱭ, ᱟᱢ ᱵᱚᱨᱚᱝ ᱟᱢ ᱫᱚᱧ ᱵᱟᱹᱜᱤ ᱢᱮᱭᱟ, ᱛᱚ ᱦᱟᱺᱰᱤ ᱯᱟᱹᱣᱨᱟᱹ ᱫᱚ ᱵᱟᱹᱧ ᱵᱟᱹᱜᱤᱭᱟ᱾ ᱵᱟᱹᱧ ᱵᱟᱹᱜᱤᱭᱟ᱾ ᱟᱢ ᱤᱧ ᱵᱟᱹᱜᱤ ᱢᱮᱭᱟ᱾ ᱦᱳᱭ᱾ ᱟᱫᱚ ᱱᱚᱛᱮ ᱢᱟ ᱜᱤᱫᱽᱨᱟᱹ ᱟᱭᱳ ᱠᱟᱱᱟ᱾ ᱦᱮᱸ᱾ ᱛᱟᱦᱞᱮ ᱠᱷᱟᱱ ᱠᱟᱢ ᱠᱟᱡᱽ ᱠᱚᱢᱟ ᱚᱱᱠᱟ ᱫᱚ ᱦᱟᱸᱜ ᱵᱟᱝ ᱜᱟᱱᱚᱜ ᱠᱟᱱ ᱛᱟᱠᱮᱭᱟ ᱥᱩᱵᱤᱫᱷᱟ᱾ ᱦᱳᱭ᱾ ᱟᱨ ᱱᱩᱭ ᱢᱟ ᱦᱟᱺᱰᱤ ᱯᱟᱹᱣᱨᱟᱹ ᱧᱩ ᱛᱮᱭ ᱵᱩᱞ ᱛᱚᱦᱮᱞᱚᱜ ᱠᱟᱱᱟ᱾ ᱦᱮᱸ, ᱦᱮᱸ, ᱦᱮᱸ᱾ ᱟᱫᱚᱭ ᱵᱩᱞ ᱛᱚᱦᱮᱞ ᱦᱳᱭ᱾ ᱦᱮᱸ᱾ ᱦᱳᱭ᱾ ᱡᱚᱠᱷᱚᱱ ᱠᱷᱟᱱ ᱜᱮ ᱫᱤᱱ ᱫᱤᱱᱟᱹᱢ ᱜᱮ ᱠᱟᱛᱷᱟ ᱵᱟᱭ ᱟᱸᱡᱚᱢ ᱮᱫᱟ᱾ ᱦᱮᱸ᱾ ᱟᱫᱚ ᱠᱟᱹᱡ ᱠᱟᱹᱡ ᱛᱮᱠᱤᱱ ᱴᱷᱚᱠᱚᱨ ᱵᱚᱡᱚᱨ ᱜᱚᱫᱚᱜ ᱜᱮᱭᱟ᱾ ᱦᱳᱭ, ᱦᱳᱭ᱾ ᱟᱫᱚ ᱠᱟᱛᱷᱟ ᱠᱟᱛᱷᱟ ᱠᱤᱱ ᱴᱷᱚᱠᱚᱨ ᱵᱚᱡᱚᱨ ᱞᱮᱱᱠᱷᱟᱱ, ᱦᱮᱸ᱾ ᱩᱱᱤᱴᱟᱜ ᱮ ᱢᱮᱱᱟ ᱡᱮ, "ᱱᱚᱝᱠᱟᱧ ᱵᱟᱰᱟᱭ ᱞᱮᱠᱷᱟᱱ ᱦᱩᱱᱟᱹᱝ ᱟᱢ ᱴᱷᱮᱱ ᱫᱚ ᱵᱟᱹᱧ ᱡᱟᱶᱟᱭ ᱠᱚᱜᱼᱟ᱾ ᱦᱳᱭ᱾ ᱢᱟᱛᱟᱞ ᱡᱟᱶᱟᱭ ᱴᱷᱮᱱ ᱫᱚ᱾ ᱤᱧ ᱢᱮᱱᱛᱮᱧ ᱡᱟᱶᱟᱭᱱᱟ, ᱚᱱᱠᱟᱱ ᱢᱟ ᱦᱤᱡᱩᱜ ᱠᱷᱟᱱ ᱠᱚ ᱫᱟᱹᱲ ᱛᱟᱵ ᱠᱮᱭᱟ ᱛᱤᱥ ᱨᱮᱪᱚ᱾" ᱫᱟᱹᱲ ᱛᱟᱵ ᱠᱮᱭᱟ ᱠᱚ᱾ ᱩᱱᱨᱮ ᱠᱚᱲᱟᱭ ᱢᱮᱱᱫᱟ, "ᱪᱤᱞᱤ ᱦᱚᱸ ᱵᱟᱠᱚ ᱤᱫᱤ ᱞᱮᱫ ᱢᱮᱭᱟ, ᱤᱧ ᱢᱮᱱᱛᱮᱧ ᱟᱹᱜᱩ ᱠᱟᱫ ᱢᱮᱭᱟ?" ᱦᱮᱸ᱾ ᱪᱮᱫ ᱮᱢ ᱞᱟᱹᱭ ᱠᱮᱫᱟ? ᱪᱤᱞᱤ ᱦᱚᱸ ᱵᱟᱠᱚ ᱤᱫᱤ ᱠᱮᱫ ᱢᱮᱭᱟ? ᱛᱤᱱᱟᱹᱜ ᱥᱟᱺᱜᱤᱧ ᱥᱟᱺᱜᱤᱧ ᱠᱷᱚᱱ ᱛᱤᱱᱟᱹᱜ ᱠᱚᱲᱟ ᱠᱚ ᱦᱮᱡ ᱞᱮᱱᱟ, ᱦᱚᱸ᱾ ᱟᱢ ᱠᱷᱟᱹᱛᱤᱨ ᱛᱮ ᱵᱟᱹᱧ ᱠᱩᱥᱤ ᱠᱟᱱᱟ ᱚᱠᱟ ᱨᱮᱦᱚᱸ᱾ ᱛᱚᱵᱮ ᱡᱮᱨᱮ, ᱦᱮᱸ? ᱩᱱ ᱫᱚ ᱩᱱᱤ ᱠᱩᱲᱤ ᱦᱚᱸᱭ ᱪᱤᱱᱛᱟᱹᱭᱮᱫᱟ, "ᱪᱮᱫᱟᱜ ᱪᱚᱧ ᱡᱟᱶᱟᱭᱮᱱ, ᱰᱟᱺᱜᱩᱣᱟᱹ ᱛᱮᱜᱮ ᱡᱩᱫᱤᱧ ᱛᱟᱦᱮᱸ ᱠᱚᱜᱼᱟ ᱦᱩᱱᱟᱹᱝ ᱵᱷᱟᱜᱮ ᱠᱚᱜᱼᱟ᱾" ᱱᱟᱯᱟᱭ ᱠᱚᱜ ᱜᱮᱭᱟ᱾ ᱦᱚᱸ᱾ ᱠᱚᱲᱟ ᱦᱚᱸ ᱛᱚᱵᱮ ᱪᱮᱫᱟᱜ ᱦᱳᱭ, ᱜᱚᱴᱟ ᱵᱩᱨᱩ ᱯᱟᱛᱟ, ᱜᱚᱴᱟ ᱯᱟᱴᱟᱵᱤᱸᱫᱷᱟᱹ ᱠᱟᱲᱫᱟᱵ ᱠᱟᱲᱫᱟᱵ ᱤᱧ ᱫᱟᱬᱟ ᱠᱮᱭᱟ᱾ ᱦᱮᱸ, ᱵᱟᱠᱷᱟᱡ ᱯᱤᱰᱜᱟᱹᱣ ᱟᱹᱪᱩᱨ ᱠᱚᱜᱼᱟᱭ ᱱᱚᱣᱟ ᱠᱚᱨᱮ᱾ ᱟᱫᱚ ᱦᱟᱱᱮ ᱠᱚᱲᱟ ᱦᱚᱸᱭ ᱞᱟᱹᱭᱫᱟ, ᱠᱚᱲᱟᱭ ᱢᱮᱱᱫᱟ, "ᱤᱧ ᱢᱮᱱᱛᱮᱧ ᱫᱚᱦᱚ ᱠᱮᱫ ᱢᱮᱭᱟ᱾ ᱦᱳᱭ᱾ ᱚᱱᱮ ᱛᱚᱢ ᱞᱟᱹᱭᱫᱟ ᱥᱟᱺᱜᱤᱧ ᱥᱟᱺᱜᱤᱧ ᱠᱷᱚᱱ ᱠᱚ ᱦᱮᱡ ᱞᱮᱱᱟ᱾ ᱥᱩᱨ ᱠᱚᱨᱮ ᱫᱚ ᱡᱷᱚᱛᱚ ᱠᱚ ᱵᱟᱲᱟᱭᱟ ᱪᱮᱫ ᱞᱮᱠᱟᱱ ᱢᱟᱹᱭᱡᱩ ᱠᱟᱱᱟᱢ᱾ ᱦᱳᱭ᱾ ᱦᱮᱸ, ᱵᱟᱠᱷᱟᱡ᱾ ᱚᱱᱟ ᱛᱮᱜᱮ ᱥᱮ ᱥᱩᱨ ᱠᱚᱨᱮ ᱫᱚ ᱵᱟᱠᱚ ᱦᱮᱡ ᱟᱠᱟᱱᱟ, ᱡᱷᱚᱛᱚ ᱥᱟᱺᱜᱤᱧ ᱨᱮᱱ ᱠᱚ ᱦᱮᱡ ᱟᱠᱟᱱᱟ᱾ ᱦᱳᱭ᱾ ᱤᱧ ᱢᱮᱱᱛᱮᱧ ᱫᱚᱦᱚ ᱠᱟᱫ ᱢᱮᱭᱟ᱾" ᱦᱳᱭ᱾ ᱫᱚᱦᱚ ᱠᱟᱫ ᱢᱮᱭᱟ᱾ ᱱᱚᱜᱼᱚ ᱱᱚᱝᱠᱟ ᱫᱚᱠᱤᱱ ᱨᱚᱯᱚᱲᱟ᱾ ᱥᱩᱨ ᱠᱚᱨᱮᱱ ᱫᱚᱠᱚ ᱵᱟᱲᱟᱭᱟ ᱫᱚ ᱡᱮ ᱢᱚᱬᱮ ᱛᱩᱨᱩᱭ ᱴᱷᱮᱱᱮᱢ ᱡᱟᱶᱟᱭ ᱞᱮᱱᱟ᱾ ᱦᱚᱸ᱾ ᱟᱫᱚ ᱫᱤᱱ ᱜᱮ ᱡᱚᱠᱷᱚᱱ ᱱᱚᱝᱠᱟ ᱠᱤᱱ ᱠᱷᱟᱹᱯᱟᱹᱨᱤᱜᱼᱟ, ᱦᱚᱸ᱾ ᱟᱫᱚ ᱱᱟᱦᱟᱜ ᱪᱤᱠᱟᱹᱭᱟᱢ? ᱚᱱᱠᱟ ᱠᱟᱛᱮ ᱜᱮ ᱥᱚᱝᱥᱟᱨ ᱫᱚᱠᱤᱱ ᱪᱟᱞᱟᱣ ᱤᱫᱤᱭᱮᱫ ᱜᱮᱭᱟ᱾ ᱟᱪᱪᱷᱟ᱾ ᱟᱫᱚ ᱡᱟᱦᱟᱸ ᱞᱮᱠᱟ ᱥᱚᱱᱮᱜᱚᱲ ᱥᱚᱝᱥᱟᱨ ᱛᱮᱭᱟᱨ ᱞᱮᱫ ᱫᱚᱠᱤᱱ, ᱦᱳᱭ᱾ ᱟᱫᱚ ᱚᱱᱟ ᱫᱚ ᱦᱟᱺᱰᱤ ᱯᱟᱹᱣᱨᱟᱹ ᱧᱩ ᱠᱷᱟᱹᱛᱤᱨ ᱜᱮ ᱵᱟᱹᱭ ᱵᱟᱹᱭ ᱛᱮ ᱨᱟᱹᱯᱩᱫ ᱡᱷᱟᱸᱜᱟᱞ ᱡᱷᱚᱸᱜᱚᱞ ᱤᱫᱤᱜ ᱠᱟᱱᱟ᱾ ᱚ᱾ ᱟᱫᱚ ᱧᱮᱞ ᱧᱮᱞ ᱛᱮ ᱩᱱᱤ ᱡᱟᱦᱟᱸᱭ ᱢᱟᱨᱟᱝ ᱫᱤᱫᱤ ᱠᱚᱲᱟ ᱜᱤᱫᱽᱨᱟᱹ, ᱦᱮᱸ᱾ ᱩᱱᱤ ᱢᱟ ᱯᱮ ᱥᱮᱨᱢᱟᱭ ᱞᱮᱵᱮᱫ, ᱞᱮᱵᱮᱫ᱾ ᱯᱮ ᱥᱮᱨᱢᱟᱭ ᱞᱮᱵᱮᱫ ᱠᱟᱛᱮ ᱜᱮ ᱟᱨᱚ ᱫᱚᱥᱟᱨ ᱤᱦᱟ ᱠᱚᱲᱟ ᱜᱤᱫᱽᱨᱟᱹ ᱦᱩᱭᱩᱜ ᱠᱟᱱᱟ᱾ ᱮ ᱵᱟᱵᱟ᱾ ᱫᱚᱥᱟᱨ ᱠᱚᱞᱮ ᱵᱚᱞᱮ ᱦᱚᱸ ᱟᱨᱚ ᱚᱱᱠᱟ ᱠᱚᱲᱟ ᱜᱤᱫᱽᱨᱟᱹ ᱜᱮ ᱦᱩᱭ ᱮᱱᱟᱭ᱾ ᱦᱮᱸ, ᱦᱮᱸ, ᱦᱮᱸ᱾ ᱟᱫᱚ ᱫᱚᱥᱟᱨ ᱠᱚᱲᱟ ᱜᱤᱫᱽᱨᱟᱹᱭ ᱦᱩᱭᱮᱱ ᱠᱷᱟᱱ, ᱩᱱᱤ ᱠᱩᱲᱤᱴᱟᱜ ᱫᱚ ᱱᱟᱦᱟᱜ ᱟᱨᱦᱚᱸ ᱪᱤᱱᱛᱟᱹᱭᱮᱫᱟᱭ, ᱢᱮᱱᱫᱟ, "ᱛᱟᱦᱞᱮ ᱠᱷᱟᱱ ᱦᱳᱭ᱾ ᱵᱟᱨᱭᱟ ᱠᱚᱲᱟ ᱜᱤᱫᱽᱨᱟᱹ ᱠᱤᱱ ᱦᱩᱭᱮᱱ ᱛᱤᱧᱟ, ᱦᱚᱸ᱾ ᱛᱟᱦᱞᱮ ᱦᱟᱸᱜ ᱟᱯᱟᱛ ᱦᱟᱥᱟ ᱫᱚ ᱦᱟᱹᱴᱤᱧᱚᱜᱼᱟ, ᱵᱟᱨ ᱦᱟᱹᱴᱤᱧᱚᱜᱼᱟ᱾ ᱦᱳᱭ᱾ ᱟᱨ ᱦᱟᱥᱟ ᱢᱟ ᱠᱚᱢ ᱧᱚᱜ ᱜᱮᱭᱟ᱾" ᱠᱚᱢ ᱜᱮᱭᱟ᱾ ᱟᱫᱚ ᱢᱮᱱᱫᱟ, "ᱮ ᱜᱳ, ᱱᱚᱜᱼᱚᱭ ᱧᱮᱞ ᱫᱟᱢ ᱛᱚ ᱵᱟᱨᱭᱟ ᱵᱟᱨᱭᱟ ᱵᱟᱹᱵᱩ ᱠᱤᱱ ᱦᱩᱭᱮᱱᱟ, ᱢᱟᱥᱮ ᱥᱩᱫᱷᱨᱟᱹᱜ ᱢᱮ, ᱱᱩᱠᱤᱱ ᱚᱞᱚᱜ ᱯᱟᱲᱦᱟᱣ ᱥᱮᱬᱟ ᱦᱚᱪᱚ ᱦᱩᱭᱩᱜᱼᱟ, ᱵᱷᱟᱜᱮ ᱞᱮᱠᱟ ᱦᱟᱨᱟ ᱵᱩᱨᱩ ᱦᱩᱭᱩᱜᱼᱟ, ᱢᱟᱱᱩᱥ ᱢᱟᱱ ᱠᱤᱱ ᱦᱩᱭᱩᱜᱼᱟ, ᱟᱢ ᱫᱚ ᱱᱟᱥᱮ ᱦᱚᱸ ᱵᱟᱢ ᱫᱤᱥᱟᱹᱭᱮᱫᱟ᱾" ᱟᱫᱚ ᱩᱱ ᱫᱚᱭ ᱢᱮᱱᱫᱟ, "ᱮ ᱜᱳ, ᱡᱷᱚᱛᱚ ᱠᱟᱛᱷᱟ ᱜᱤᱧ ᱵᱟᱰᱟᱭᱟ᱾ ᱦᱳᱭ᱾ ᱦᱟᱺᱰᱤ ᱧᱩ ᱫᱚ ᱟᱵᱚᱣᱟᱜ ᱥᱚᱢᱟᱡᱽ ᱞᱟᱦᱟᱱᱛᱤᱜᱼᱟ᱾ ᱧᱮᱞ, ᱡᱟᱦᱟᱸ ᱨᱮ ᱦᱟᱺᱰᱤ ᱯᱟᱹᱣᱨᱟᱹ, ᱚᱸᱰᱮ ᱜᱮ ᱮᱱᱮᱡ ᱥᱮᱨᱮᱧ᱾ ᱦᱮᱸ, ᱦᱮᱸ᱾ ᱡᱟᱦᱟᱸ ᱨᱮ ᱵᱤᱦᱟᱹ ᱵᱟᱯᱞᱟ, ᱚᱸᱰᱮ ᱜᱮ ᱦᱟᱺᱰᱤ ᱯᱟᱹᱣᱨᱟᱹ᱾ ᱦᱳᱭ᱾ ᱦᱳᱭ᱾ ᱡᱟᱦᱟᱸ ᱨᱮ ᱵᱷᱟᱸᱰᱟᱱ, ᱚᱸᱰᱮ ᱜᱮ ᱦᱟᱺᱰᱤ᱾ ᱟᱵᱚ ᱫᱚ ᱦᱟᱺᱰᱤ ᱪᱷᱟᱲᱟ ᱵᱟᱝ ᱜᱟᱱᱚᱜᱼᱟ, ᱦᱳᱭ᱾ ᱯᱟᱹᱣᱨᱟᱹ ᱪᱷᱟᱲᱟ ᱵᱟᱝ ᱜᱟᱱᱚᱜᱼᱟ᱾ ᱯᱮᱲᱟ ᱯᱟᱹᱲᱦᱟᱹ ᱠᱚ ᱦᱮᱡ ᱞᱮᱱᱠᱷᱟᱱ, ᱡᱤᱞ ᱟᱭ ᱢᱮ, ᱦᱟᱹᱠᱩ ᱟᱭ ᱢᱮ, ᱞᱟᱹᱰᱩ ᱟᱭ ᱢᱮ, ᱢᱤᱴᱷᱟᱹ ᱟᱭ ᱢᱮ, ᱦᱳᱭ᱾ ᱵᱟᱭ ᱧᱩᱛᱩᱢᱟᱢᱟ᱾ ᱡᱩᱫᱤ ᱛᱟᱨᱟ ᱵᱳᱛᱚᱞ ᱜᱟᱱ ᱯᱟᱹᱣᱨᱟᱹᱢ ᱟᱹᱜᱩᱭᱟ, ᱞᱟᱹᱭᱟ, ᱵᱟᱝ, ᱜᱟᱱᱚᱜ ᱜᱮᱭᱟ ᱠᱚ᱾ ᱜᱟᱱᱚᱜ ᱜᱮᱭᱟ ᱠᱚ᱾ ᱵᱤᱨᱟᱴ ᱠᱚ ᱠᱷᱟᱹᱛᱤᱨ ᱠᱤᱫᱤᱧᱟ᱾ ᱦᱚᱸ᱾ ᱚᱱᱮ ᱧᱮᱞ ᱢᱮ, ᱵᱟᱞᱟ ᱥᱟᱠᱟ ᱚᱲᱟᱜ ᱨᱮ ᱪᱮᱫ ᱞᱮᱠᱟ ᱧᱮᱞᱚᱜ, ᱵᱟᱢ ᱧᱮᱞ ᱞᱮᱫᱟ? ᱚᱠᱚᱭ ᱦᱚᱸ ᱫᱟᱠᱟ ᱩᱛᱩ ᱜᱮ ᱡᱚᱢ ᱜᱮ ᱵᱟᱞᱮ ᱡᱚᱢ ᱫᱟᱲᱮᱭᱟᱜᱼᱟ᱾ ᱮᱠᱫᱚᱢ ᱡᱚᱛᱚ ᱞᱮ ᱵᱩᱞ ᱛᱚ ᱦᱟᱱᱛᱮ ᱱᱟᱛᱮ ᱞᱟᱯᱟᱲ ᱠᱟᱜ ᱞᱮ ᱜᱤᱛᱤᱡ ᱮᱱᱟ᱾ ᱦᱳᱭ᱾ ᱫᱟᱠᱟ ᱩᱛᱩ ᱠᱟᱛᱮ ᱤᱱᱠᱟᱹ ᱜᱮ ᱵᱷᱮᱲᱮ ᱵᱷᱮᱡ ᱛᱟᱦᱮᱸ᱾ ᱛᱟᱦᱮᱸᱭᱮᱱᱟ᱾ ᱱᱚᱜᱼᱚ ᱱᱚᱝᱠᱟ ᱠᱚ ᱛᱷᱩᱛᱤᱭᱟ ᱯᱮᱲᱟ ᱯᱟᱹᱲᱦᱟᱹ᱾ ᱦᱳᱭ, ᱦᱳᱭ᱾ ᱟᱫᱚ ᱠᱷᱟᱱ ᱡᱚᱠᱷᱚᱱ ᱫᱚᱥᱟᱨ ᱠᱚᱲᱟ ᱜᱤᱫᱽᱨᱟᱹᱭ ᱦᱩᱭᱱᱟ, ᱦᱚᱸ᱾ ᱩᱱᱤ ᱡᱟᱦᱟᱸᱭ ᱵᱩᱞ ᱢᱟᱛᱟᱞ ᱵᱟᱵᱟ ᱦᱚᱲ, ᱦᱳᱭ᱾ ᱩᱱᱤ ᱫᱚ ᱟᱨᱦᱚᱸ ᱵᱟᱨ ᱢᱚᱠᱟ ᱜᱟᱱ ᱠᱚᱲᱟᱢ ᱚᱥᱟᱨᱮᱱ ᱛᱟᱭᱟ᱾ ᱟᱪᱪᱷᱟ, ᱟᱪᱪᱷᱟ᱾ ᱞᱟᱹᱭ ᱫᱟᱭ, "ᱭᱟ, ᱵᱟᱨᱭᱟ ᱠᱚᱲᱟ ᱜᱤᱫᱽᱨᱟᱹ ᱛᱤᱧ᱾ ᱦᱳᱭ᱾ ᱦᱟᱢ ᱫᱮᱠᱷ ᱞᱮᱝᱜᱮ, ᱚᱠᱚᱭ ᱪᱮᱫ ᱮ ᱪᱤᱠᱟᱹᱭ ᱛᱤᱧᱟ?" ᱟᱫᱚ ᱩᱱ ᱥᱚᱢᱚᱭ ᱱᱟᱦᱟᱜ ᱟᱛᱳ ᱦᱚᱲ ᱠᱚ ᱫᱚᱢᱮ ᱠᱚ ᱨᱟᱹᱥᱠᱟᱹᱭᱮᱱᱟ᱾ ᱱᱚᱰᱮ ᱫᱚ ᱪᱩᱴᱤᱭᱟᱹ ᱨᱩᱢ ᱛᱮᱠᱚ ᱜᱩᱡᱩᱜ ᱠᱟᱱᱟ, ᱵᱟᱨᱭᱟ ᱠᱚᱲᱟ ᱜᱤᱫᱽᱨᱟᱹ ᱠᱟᱱ ᱛᱮ ᱟᱹᱰᱤ ᱠᱚᱲᱟᱢ ᱭᱟ ᱚᱥᱟᱨ ᱟᱠᱟᱱ ᱛᱟᱭ ᱫᱚ, ᱦᱮᱸ? ᱟᱨ ᱱᱟᱦᱟᱜ ᱠᱚᱲᱟ ᱠᱩᱲᱤ ᱫᱚᱢᱮ ᱠᱚ ᱨᱟᱹᱥᱠᱟᱹ, ᱛᱮᱦᱮᱧ ᱫᱚ ᱪᱷᱟᱹᱴᱭᱟᱹᱨ ᱫᱚᱝ ᱮᱱᱮᱡ ᱦᱩᱭᱩᱜᱼᱟ᱾ ᱦᱚᱸ᱾ ᱟᱪᱪᱷᱟ, ᱟᱪᱪᱷᱟ᱾ ᱛᱩᱢᱫᱟᱜ ᱴᱟᱢᱟᱠ ᱯᱮ ᱰᱷᱤᱞᱟᱹᱣ ᱪᱟᱵᱟ ᱠᱮᱫᱟ᱾ ᱦᱚᱸ᱾ ᱤᱧ ᱨᱮᱱ ᱵᱟᱨᱭᱟ ᱠᱚᱲᱟ ᱜᱤᱫᱽᱨᱟᱹ ᱠᱚ, ᱛᱤᱱᱟᱹᱜ ᱯᱮ ᱡᱚᱢᱟ, ᱡᱚᱢ ᱯᱮ ᱥᱮ᱾ ᱦᱚᱸ᱾ ᱟᱫᱚ ᱥᱟᱹᱨᱤ ᱜᱮ ᱦᱟᱺᱰᱤ ᱯᱟᱹᱣᱨᱟᱹ, ᱡᱤᱞ ᱫᱟᱠᱟ ᱡᱷᱚᱛᱚ ᱜᱮ ᱛᱮᱭᱟᱨ ᱠᱮᱫᱟᱭ᱾ ᱟᱪᱪᱷᱟ᱾ ᱟᱨ ᱯᱮᱲᱟ ᱯᱟᱹᱲᱦᱟᱹ ᱠᱚ ᱦᱮᱡ ᱮᱱᱟ᱾ ᱟᱫᱚ ᱱᱟᱦᱟᱜ ᱪᱮᱫ ᱞᱮᱠᱟ ᱪᱷᱟᱹᱴᱭᱟᱹᱨ ᱫᱚᱝ ᱠᱟᱹᱴᱤᱡ ᱵᱚᱱ ᱧᱮᱞ ᱧᱚᱜᱟᱜ ᱜᱮ᱾ ᱦᱳᱭ᱾ ᱚᱠᱟ ᱞᱮᱠᱟ ᱠᱚ ᱮᱱᱮᱡ ᱮᱫᱟ, ᱨᱟᱹᱥᱠᱟᱹᱭ ᱫᱟᱠᱚ ᱦᱟᱸᱜ᱾ ᱢᱤᱱᱤ ᱵᱩᱫᱟ ᱢᱟᱱᱟ ᱫᱚ ᱵᱟᱨᱟ ᱵᱩᱫᱟᱹᱭᱮᱱ, ᱢᱤᱱᱤ ᱵᱩᱫᱟ ᱢᱟᱱᱟ ᱫᱚ ᱵᱟᱨᱟ ᱵᱩᱫᱟᱹᱭᱮᱱ, ᱵᱟᱨᱟ ᱵᱩᱫᱟᱹ ᱢᱟᱱᱟ ᱫᱚ ᱯᱮ ᱵᱩᱫᱟᱹᱭᱮᱱ, ᱵᱟᱨᱟ ᱵᱩᱫᱟᱹ ᱢᱟᱱᱟ ᱫᱚ ᱯᱟᱞᱮᱱ ᱵᱩᱨᱩ ᱨᱮ ᱢᱟᱱ ᱫᱚ, ᱦᱟᱨᱟ ᱨᱮ ᱵᱩᱨᱩ ᱢᱟᱱ ᱫᱚ᱾ ᱵᱩᱨᱩ ᱨᱮ ᱢᱟᱱ ᱫᱚ, ᱦᱟᱨᱟ ᱨᱮ ᱵᱩᱨᱩ ᱢᱟᱱ ᱫᱚ᱾ ᱵᱟᱵᱟ ᱜᱮ ᱨᱚᱦᱚᱭ ᱞᱮᱫᱮ ᱵᱩᱨᱩ ᱨᱮ ᱢᱟᱱ ᱫᱚ, ᱦᱟᱨᱟ ᱨᱮ ᱵᱩᱨᱩ ᱢᱟᱱ ᱫᱚ᱾ ᱵᱩᱨᱩ ᱨᱮ ᱢᱟᱱ ᱫᱚ, ᱦᱟᱨᱟ ᱨᱮ ᱵᱩᱨᱩ ᱢᱟᱱ ᱫᱚ᱾ ᱟᱭᱳ ᱜᱮ ᱡᱚᱛᱚᱱ ᱞᱮᱱᱮ ᱵᱩᱨᱩ ᱨᱮ ᱢᱟᱱ ᱫᱚ, ᱦᱟᱨᱟ ᱨᱮ ᱵᱩᱨᱩ ᱢᱟᱱ ᱫᱚ᱾ ᱵᱩᱨᱩ ᱨᱮ ᱢᱟᱱ ᱫᱚ, ᱦᱟᱨᱟ ᱨᱮ ᱵᱩᱨᱩ ᱢᱟᱱ ᱫᱚ᱾ ᱪᱮᱫ ᱞᱮᱠᱟ, ᱪᱮᱫ ᱞᱮᱠᱟ, ᱪᱮᱫ ᱞᱮᱠᱟ? ᱢᱤᱫ ᱥᱟᱸᱜᱮ ᱛᱮ ᱦᱤᱞᱟᱹᱣ ᱯᱮ᱾ ᱚᱠᱚᱭ ᱫᱚ ᱨᱚᱦᱚᱭ ᱞᱮᱱᱮ ᱵᱩᱨᱩ ᱨᱮ ᱢᱟᱱ ᱫᱚ, ᱚᱠᱚᱭ ᱫᱚ ᱨᱚᱦᱚᱭ ᱞᱮᱱᱮ ᱵᱩᱨᱩ ᱨᱮ ᱢᱟᱱ ᱫᱚ, ᱦᱟᱨᱟ ᱨᱮ ᱵᱩᱨᱩ ᱢᱟᱱ ᱫᱚ, ᱦᱟᱨᱟ ᱨᱮ ᱵᱩᱨᱩ ᱢᱟᱱ ᱫᱚ᱾ ᱵᱩᱨᱩ ᱨᱮ ᱦᱟᱨᱟ ᱢᱟᱱ ᱫᱚ᱾ ᱟᱫᱚ ᱱᱚᱝᱠᱟ ᱜᱮ ᱱᱟᱦᱟᱜ ᱡᱚᱠᱷᱚᱱ, ᱦᱮᱸ᱾ ᱢᱟᱨᱟᱝ ᱠᱚᱲᱟ ᱜᱤᱫᱽᱨᱟᱹ 3 ᱥᱮᱨᱢᱟᱭ ᱦᱩᱭ ᱟᱠᱟᱱᱟ᱾ ᱟᱪᱪᱷᱟ᱾ ᱚᱱᱠᱟᱱ ᱛᱟᱠ ᱨᱮ ᱟᱨᱚ ᱫᱚᱥᱟᱨ ᱢᱤᱫᱴᱟᱝ ᱠᱚᱲᱟ ᱜᱤᱫᱽᱨᱟᱹᱭ ᱡᱟᱱᱟᱢ ᱟᱠᱟᱱᱟ᱾ ᱟᱫᱚ ᱢᱟᱹᱭᱮ ᱡᱟᱱᱟᱢ ᱞᱮᱱ ᱦᱩᱨᱩᱧ ᱜᱩᱨᱩᱧ, ᱦᱮᱸ᱾ ᱟᱨ ᱵᱟᱹᱵᱩᱭ ᱡᱟᱱᱟᱢ ᱞᱮᱱ ᱠᱷᱮᱱᱮ ᱠᱷᱮᱡ᱾ ᱠᱷᱮᱱᱮ ᱠᱷᱮᱡ᱾ ᱦᱳᱭ᱾ ᱢᱟᱹᱭᱮ ᱡᱟᱱᱟᱢ ᱞᱮᱱ ᱜᱟᱢᱪᱷᱟᱧ ᱟᱴᱮᱫᱟ, ᱦᱳᱭ᱾ ᱵᱟᱹᱵᱩᱭ ᱡᱟᱱᱟᱢ ᱞᱮᱱ ᱠᱚᱲᱟᱢᱤᱧ ᱪᱮᱴᱟᱜᱟ᱾ ᱦᱮᱸ᱾ ᱛᱤᱱᱟᱹᱜ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ᱾ ᱦᱳᱭ᱾ ᱢᱮᱱᱠᱷᱟᱱ ᱵᱟᱵᱟ ᱦᱚᱲ ᱡᱟᱦᱟᱸ ᱞᱮᱠᱟᱭ ᱨᱟᱹᱥᱠᱟᱹᱜ ᱠᱟᱱᱟ ᱦᱟᱺᱰᱤ ᱯᱟᱹᱣᱨᱟᱹ ᱧᱩ ᱠᱟᱛᱮ, ᱦᱮᱸ᱾ ᱩᱱᱤ ᱟᱭᱳ ᱦᱚᱲ ᱫᱚ ᱟᱹᱰᱤ ᱡᱳᱨ ᱜᱮ ᱴᱮᱱᱥᱮᱱᱚᱜ ᱠᱟᱱᱟᱭ᱾ ᱦᱳᱭ᱾ ᱢᱮᱱᱫᱟᱭ, "ᱱᱩᱭ ᱢᱟᱭ ᱵᱩᱞᱩᱜ ᱠᱟᱱ, ᱢᱟᱛᱟᱞᱚᱜ ᱠᱟᱱ, ᱦᱳᱭ᱾ ᱛᱟᱦᱞᱮ ᱪᱤᱠᱟᱹ ᱞᱮᱠᱟᱛᱤᱧ ᱢᱟᱱᱩᱥ ᱢᱟᱱ ᱠᱤᱱᱟ?" ᱛᱚ ᱫᱤᱱᱟᱹᱢ ᱜᱮ ᱱᱚᱣᱟᱭ ᱩᱭᱦᱟᱹᱨᱟᱭ, ᱩᱭᱦᱟᱹᱨᱟᱭ, ᱟᱨ ᱩᱱᱤ ᱫᱚ ᱢᱤᱫ ᱵᱮᱲᱟᱭ ᱠᱟᱹᱢᱤ ᱠᱷᱟᱱ, ᱢᱤᱫ ᱵᱮᱲᱟ ᱫᱚ ᱦᱟᱺᱰᱤ ᱯᱟᱹᱣᱨᱟᱹ ᱧᱩ ᱛᱮᱜᱮ ᱫᱤᱱ ᱮ ᱠᱟᱴᱟᱣᱟ᱾ ᱦᱳᱭ᱾ ᱟᱨ ᱠᱟᱹᱭᱡᱟᱹ ᱠᱷᱟᱹᱯᱟᱹᱨᱤ ᱫᱚ ᱞᱮᱛᱟᱲ ᱜᱮ ᱞᱮᱛᱟᱲ ᱢᱮᱱᱟᱜᱼᱟ᱾ ᱟᱪᱪᱷᱟ᱾ ᱟᱫᱚ ᱚᱱᱟ ᱥᱩᱨ ᱥᱩᱯᱩᱨ ᱯᱟᱲᱟ ᱯᱩᱲᱥᱤ ᱠᱚ ᱵᱟᱲᱟᱭ ᱪᱟᱵᱟ ᱠᱮᱫᱟ, ᱱᱩᱠᱤᱱ ᱫᱚᱠᱤᱱ ᱱᱚᱝᱠᱟᱱ ᱜᱮᱭᱟ᱾ ᱦᱚᱸ᱾ ᱱᱚᱝᱠᱟᱱ ᱜᱮᱭᱟ ᱠᱤᱱ ᱱᱩᱠᱤᱱ᱾ ᱟᱫᱚ ᱢᱤᱫ ᱫᱤᱱ ᱫᱚ ᱠᱟᱛᱷᱟ ᱠᱟᱛᱷᱟ ᱛᱷᱚᱯᱚᱠ ᱨᱮᱦᱚᱸ ᱠᱤᱱ ᱫᱟᱯᱟᱞ ᱜᱚᱫᱚᱜ ᱨᱮᱦᱚᱸ ᱠᱤᱱ, ᱦᱳᱭ᱾ ᱚᱠᱚᱭ ᱦᱚᱸ ᱫᱚ ᱵᱟᱠᱚ ᱦᱤᱡᱩᱜᱼᱟ᱾ ᱟᱪᱪᱷᱟ, ᱟᱪᱪᱷᱟ᱾ ᱫᱮᱠᱷᱚ, ᱩᱱᱠᱤᱱ ᱫᱚᱠᱤᱱ ᱚᱱᱠᱟᱱ ᱜᱮᱭᱟ᱾ ᱫᱤᱱᱟᱹᱢ ᱨᱤᱱᱤᱡ ᱫᱚ ᱚᱠᱚᱭ ᱫᱚ ᱢᱮᱭᱟ? ᱮᱠᱫᱚᱢ ᱥᱟᱹᱨᱤ ᱠᱟᱛᱷᱟ ᱠᱟᱱᱟ ᱵᱚᱭᱦᱟ᱾ ᱦᱳᱭ᱾ ᱡᱟᱦᱟᱸ ᱛᱤᱥ ᱡᱩᱫᱤ ᱠᱷᱟᱹᱯᱟᱹᱨᱤᱭᱟ, ᱛᱟᱦᱞᱮ ᱡᱚᱛᱚ ᱦᱚᱲ ᱠᱚ ᱫᱟᱹᱲ ᱦᱤᱡᱩᱜᱼᱟ᱾ ᱦᱳᱭ᱾ ᱛᱚ ᱫᱤᱱ ᱡᱩᱫᱤᱢ ᱠᱷᱟᱹᱯᱟᱹᱨᱤᱭᱟ, ᱟᱫᱚ ᱚᱠᱚᱭ ᱦᱚᱸ ᱵᱟᱭ ᱫᱩᱜ ᱢᱮᱭᱟ᱾ ᱚᱠᱚᱭ ᱦᱚᱸ ᱵᱟᱝ᱾ ᱟᱫᱚ ᱱᱚᱝᱠᱟ ᱜᱮ ᱦᱟᱸᱜ ᱫᱤᱱ ᱠᱤᱱ ᱛᱟᱯᱟᱢᱟ, ᱫᱤᱱ ᱠᱤᱱ ᱫᱟᱯᱟᱞᱟ᱾ ᱟᱫᱚ ᱢᱤᱫ ᱫᱤᱱ ᱫᱚ ᱱᱟᱦᱟᱜ ᱩᱱᱤ ᱟᱭᱳ ᱦᱚᱲ ᱫᱚ ᱵᱚᱦᱚᱜ ᱦᱟᱹᱥᱩ ᱨᱩᱣᱟᱹ ᱡᱚᱴᱟᱣ ᱠᱮᱫᱮᱭᱟ᱾ ᱟᱪᱪᱷᱟ, ᱟᱪᱪᱷᱟ᱾ ᱟᱫᱚ ᱢᱮᱛᱟᱭ ᱠᱟᱱᱟ, "ᱮ ᱜᱚ, ᱰᱟᱠᱛᱟᱨ ᱚᱲᱟᱜ ᱤᱫᱤᱧ ᱢᱮᱥᱮ᱾" ᱦᱚᱸ᱾ ᱟᱫᱚ ᱢᱮᱱᱫᱟ, "ᱞᱚᱦᱚᱢᱚᱜ ᱢᱮ᱾" ᱤ ᱵᱟᱵᱟ᱾ ᱢᱟᱛᱟᱞ ᱨᱟᱯᱟᱜ᱾ ᱦᱳᱭ᱾ ᱵᱟᱝ, ᱱᱟᱹᱭ ᱠᱚᱲᱟ ᱜᱮ ᱞᱟᱹᱭ ᱫᱟ, "ᱞᱚᱦᱚᱢᱚᱜ ᱢᱮ᱾" ᱚᱦᱚ, ᱟᱪᱪᱷᱟ, ᱟᱪᱪᱷᱟ, ᱟᱪᱪᱷᱟ᱾ ᱵᱟᱹᱦᱩ ᱠᱩᱲᱤ ᱞᱟᱹᱭ ᱫᱟ, "ᱤᱫᱤᱧ ᱢᱮᱥᱮ ᱰᱟᱠᱛᱟᱨ ᱚᱲᱟᱜ᱾" ᱟᱫᱚ ᱱᱟᱦᱟᱜ ᱤᱫᱤ ᱠᱮᱫᱮᱭᱟ ᱢᱤᱫ ᱫᱤᱱ ᱰᱟᱠᱛᱟᱨ ᱚᱲᱟᱜ ᱫᱚ᱾ ᱟᱫᱚ ᱰᱟᱠᱛᱟᱨᱮ ᱧᱮᱞ ᱠᱮᱫᱟ ᱡᱮ ᱨᱩᱣᱟᱹ ᱦᱟᱹᱥᱩ ᱫᱚ ᱫᱚᱢᱮ ᱫᱚ ᱵᱟᱹᱱᱩᱜ ᱛᱟᱭᱟ᱾ ᱟᱪᱪᱷᱟ, ᱟᱪᱪᱷᱟ᱾ ᱢᱮᱱᱠᱷᱟᱱ, ᱦᱳᱭ, ᱴᱮᱱᱥᱮᱱ ᱟᱹᱰᱤ ᱡᱳᱨ ᱵᱮᱥᱤ ᱟᱠᱟᱱ ᱛᱟᱭᱟ᱾ ᱦᱳᱭ᱾ ᱟᱫᱚᱭ ᱢᱮᱛᱟᱭ ᱠᱟᱱᱟ, "ᱵᱮᱥᱤ ᱟᱞᱚᱢ ᱨᱟᱹᱜᱤᱜᱼᱟ᱾ ᱦᱳᱭ᱾ ᱡᱩᱫᱤ ᱠᱟᱹᱭᱡᱟᱹ ᱠᱷᱟᱹᱯᱟᱹᱨᱤ ᱥᱟᱱᱟ ᱵᱤᱱᱟ, ᱦᱚᱸ, ᱟᱢ ᱫᱚ ᱠᱟᱹᱭᱡᱟᱹ ᱠᱷᱟᱹᱯᱟᱹᱨᱤ ᱠᱷᱚᱱ ᱥᱟᱦᱟᱨ ᱛᱟᱦᱮᱱ ᱢᱮ᱾ ᱟᱨ ᱱᱤᱭᱟᱹ ᱠᱚ ᱨᱟᱱᱤᱧ ᱚᱞᱟᱢ ᱠᱟᱱᱟ, ᱱᱚᱣᱟ ᱠᱚ ᱠᱤᱨᱤᱧ ᱠᱟᱛᱮ ᱡᱚᱢ ᱢᱮ, ᱛᱟᱦᱞᱮ ᱠᱷᱟᱱ ᱜᱮᱢ ᱵᱩᱜᱤᱜᱼᱟ᱾" ᱦᱳᱭ᱾ ᱟᱪᱪᱷᱟ, ᱟᱪᱪᱷᱟ᱾ ᱟᱫᱚ ᱨᱟᱱ ᱢᱟᱭ ᱚᱞ ᱟᱠᱟᱫ, ᱦᱚᱸ, ᱰᱟᱠᱛᱟᱨ, ᱢᱮᱱᱠᱷᱟᱱ ᱯᱩᱭᱥᱟᱹ ᱢᱟ ᱵᱟᱹᱱᱩᱜᱼᱟ ᱯᱚᱠᱮᱴ ᱨᱮ᱾ ᱦᱚᱸ᱾ ᱠᱤᱨᱤᱧᱟᱢ ᱪᱤᱠᱟᱹᱛᱮ? ᱦᱮᱸ᱾ ᱟᱫᱚ ᱠᱤᱨᱤᱧ ᱨᱟᱱ ᱡᱟᱦᱟᱸ, ᱚᱱᱟ ᱫᱚ ᱵᱟᱹᱠᱤᱱ ᱠᱤᱨᱤᱧ ᱞᱮᱫᱟ᱾ ᱦᱚᱸ᱾ ᱚᱱᱟ ᱦᱟᱥᱯᱟᱛᱟᱞ ᱠᱷᱚᱱᱟᱜ ᱢᱤᱫᱴᱟᱝ ᱵᱟᱨᱭᱟ ᱵᱩᱲᱤ ᱠᱚ ᱟᱹᱜᱩ ᱠᱟᱛᱮ ᱠᱤᱱ ᱡᱚᱢ ᱠᱮᱫᱟ᱾ ᱟᱪᱪᱷᱟ᱾ ᱟᱫᱚ ᱱᱚᱜᱼᱚ ᱱᱚᱝᱠᱟ ᱥᱚᱝᱥᱟᱨ ᱫᱚ ᱪᱟᱞᱟᱜ ᱠᱟᱱ ᱛᱟᱹᱠᱤᱱᱟ᱾ ᱦᱮᱸ᱾ ᱫᱤᱱᱟᱹᱢ ᱠᱤᱱ ᱠᱟᱹᱭᱡᱟᱹ ᱠᱷᱟᱹᱯᱟᱹᱨᱤᱜᱼᱟ᱾ ᱨᱩᱣᱟᱹ ᱦᱟᱹᱥᱩ ᱡᱚᱴᱟᱣ ᱠᱟᱛᱮ ᱨᱮᱦᱚᱸ ᱨᱟᱱ ᱢᱩᱨᱜᱟᱹᱱ ᱫᱚ ᱴᱷᱤᱠ ᱴᱷᱤᱠᱟᱹᱱ ᱵᱟᱹᱱᱩᱜᱼᱟ᱾ ᱟᱫᱚ ᱱᱚᱝᱠᱟ ᱜᱮ ᱡᱚᱠᱷᱚᱱ ᱫᱤᱱ ᱠᱤᱱ ᱨᱩᱣᱟᱹᱜᱼᱟ, ᱫᱤᱱᱮ ᱨᱩᱣᱟᱹᱜ ᱠᱟᱱᱟ, ᱫᱤᱱ ᱠᱤᱱ ᱠᱷᱟᱹᱯᱟᱹᱨᱤᱜ ᱠᱟᱱᱟ᱾ ᱦᱮᱸ᱾ ᱟᱫᱚ ᱩᱱᱤ ᱡᱟᱦᱟᱸᱭ ᱛᱟᱭᱚᱢ ᱛᱮ ᱜᱤᱫᱽᱨᱟᱹ, ᱩᱱᱤᱭᱟᱜ ᱵᱚᱭᱮᱥ ᱡᱚᱠᱷᱚᱱ 2 ᱥᱮᱨᱢᱟ ᱯᱩᱨᱟᱹᱣ ᱠᱟᱱᱟ ᱥᱮ ᱟᱹᱣᱨᱤ ᱯᱩᱨᱟᱹᱜᱼᱟ, ᱦᱮᱸ, ᱟᱨ ᱦᱟᱹᱱᱤ ᱢᱟᱨᱟᱝ ᱫᱚ ᱴᱷᱤᱠ 5 ᱥᱮᱨᱢᱟ᱾ ᱟᱪᱪᱷᱟ, ᱟᱪᱪᱷᱟ᱾ ᱟᱫᱚ ᱚᱱᱠᱟᱱ ᱚᱠᱛᱚ ᱨᱮ ᱢᱤᱫ ᱫᱤᱱ ᱫᱚ ᱟᱹᱰᱤ ᱡᱳᱨ ᱜᱮ ᱵᱚᱦᱚᱜ ᱦᱟᱹᱥᱩ ᱠᱮᱫᱮᱭᱟ᱾ ᱦᱮᱸ᱾ ᱟᱹᱰᱤ ᱡᱳᱨ ᱵᱚᱦᱚᱜ ᱦᱟᱹᱥᱩ ᱠᱮᱫᱮ ᱠᱷᱟᱱ ᱟᱫᱚ, ᱦᱮᱸ᱾ ᱦᱟᱥᱯᱟᱛᱟᱞ ᱠᱚ ᱤᱫᱤ ᱠᱮᱫᱮᱭᱟ᱾ ᱦᱟᱥᱯᱟᱛᱟᱞ ᱠᱚ ᱤᱫᱤ ᱠᱮᱫᱮ ᱠᱷᱟᱱ ᱟᱫᱚ ᱵᱟᱠᱚ ᱨᱩᱣᱟᱹᱲ ᱞᱮᱫᱮᱭᱟ᱾ ᱵᱟᱠᱚ ᱨᱩᱣᱟᱹᱲ ᱞᱮᱫᱮᱭᱟ᱾ ᱢᱟᱱᱮ ᱜᱚᱡ ᱮᱱᱟᱭ᱾ ᱚ ᱦᱚ ᱦᱚ, ᱟᱪᱪᱷᱟ, ᱟᱪᱪᱷᱟ, ᱟᱪᱪᱷᱟ᱾ ᱦᱟᱥᱯᱟᱛᱟᱞ ᱨᱮ ᱜᱚᱡ ᱮᱱᱟᱭ᱾ ᱦᱚᱸ᱾ ᱵᱟᱨᱭᱟ ᱜᱤᱫᱽᱨᱟᱹᱭ ᱵᱟᱹᱜᱤ ᱦᱚᱴᱚᱣᱟᱫ ᱠᱤᱱᱟ᱾ ᱟᱫᱚ ᱡᱚᱠᱷᱚᱱᱮ ᱜᱚᱡ ᱮᱱ ᱠᱷᱟᱱ, ᱚᱲᱟᱜ ᱢᱟᱠᱚ ᱟᱹᱜᱩ ᱠᱮᱫᱮ᱾ ᱟᱛᱳ ᱦᱚᱲ ᱠᱚ ᱡᱟᱣᱨᱟᱭᱮᱱᱟ ᱛᱷᱟᱨᱮ ᱛᱷᱟᱨ᱾ ᱦᱳᱭ᱾ ᱯᱮᱲᱟ ᱯᱟᱹᱲᱦᱟᱹ ᱠᱚ ᱥᱮᱴᱮᱨ ᱮᱱᱟ ᱥᱟᱨᱮ ᱥᱟᱨ᱾ ᱟᱫᱚ ᱥᱩᱱᱩᱢ ᱥᱟᱥᱟᱝ ᱚᱡᱚᱜ ᱠᱟᱛᱮ, ᱦᱳᱭ, ᱫᱷᱩᱲᱤ ᱥᱤᱸᱫᱩᱨ ᱛᱮᱠᱚ ᱥᱟᱡᱟᱣ ᱠᱮᱫᱮᱭᱟ᱾ ᱠᱤᱫᱤᱧ ᱴᱩᱰᱟᱹᱝ ᱢᱚᱞᱚᱝ ᱦᱚᱨᱟᱥᱤ ᱨᱮ ᱫᱚᱨᱚ ᱫᱚᱨᱚ ᱠᱚ ᱥᱤᱸᱫᱩᱨ ᱠᱮᱫᱮᱭᱟ ᱜᱚᱡ ᱟᱠᱟᱱ ᱜᱩᱨ ᱟᱠᱟᱱ ᱯᱟᱹᱦᱩᱲᱤᱭᱟᱹ᱾ ᱟᱪᱪᱷᱟ᱾ ᱟᱪᱪᱷᱟ, ᱟᱪᱪᱷᱟ᱾ ᱥᱟᱛᱮ ᱥᱟᱹᱲᱤᱢ ᱠᱚ ᱵᱚᱡ ᱠᱮᱫᱟ᱾ ᱦᱮᱸ᱾ ᱥᱤᱢ ᱵᱩᱥᱟᱹᱜ ᱠᱚ ᱥᱟᱵ ᱠᱮᱫᱮᱭᱟ᱾ ᱯᱷᱩᱭ ᱠᱚ ᱟᱛᱟ ᱠᱮᱫᱟ, ᱦᱟᱴᱟᱜ ᱨᱮᱠᱚ ᱦᱮᱨᱢᱮᱫ ᱠᱮᱫᱟ᱾ ᱦᱮᱸ᱾ ᱟᱫᱚ ᱢᱚᱲᱟ ᱠᱚ ᱵᱤᱫᱟᱹᱭᱮ ᱠᱟᱱᱟ ᱯᱩᱡ᱾ ᱟᱪᱪᱷᱟ᱾ ᱟᱫᱚ ᱩᱱᱠᱤᱱ ᱱᱟᱵᱟᱞᱚᱠ ᱥᱚᱱᱟ ᱵᱮᱴᱟ, ᱦᱚᱸ᱾ ᱡᱟᱦᱟᱸᱭ ᱫᱚ 2 ᱥᱮᱨᱢᱟ ᱛᱟᱨᱟ, ᱦᱳᱭ, ᱡᱟᱦᱟᱸᱭ ᱫᱚ 5 ᱥᱮᱨᱢᱟ ᱩᱢᱮᱨ ᱛᱟᱹᱠᱤᱱ, ᱟᱫᱚ ᱩᱱᱠᱤᱱ ᱦᱚᱸᱠᱚ ᱤᱫᱤ ᱛᱚᱨᱟ ᱠᱤᱱᱟ᱾ ᱟᱪᱪᱷᱟ᱾ ᱟᱫᱚ ᱠᱚ ᱢᱮᱱᱫᱟ, "ᱵᱟᱝ, ᱦᱩᱰᱤᱧ ᱫᱚ ᱵᱟᱵᱚᱱ ᱤᱫᱤᱭᱮᱭᱟ᱾" ᱦᱳᱭ᱾ ᱱᱤᱱᱟᱹᱜ ᱫᱚᱵᱚᱱ ᱵᱟᱰᱟᱭ ᱜᱮᱭᱟ, ᱮᱸᱜᱟᱧ ᱠᱚ, ᱟᱯᱩᱧ ᱠᱚ, ᱡᱮ ᱠᱩᱞᱦᱤ ᱢᱩᱪᱟᱹᱫ ᱫᱚᱯᱟᱴᱤ ᱨᱮ ᱢᱚᱲᱟ ᱵᱚᱱ ᱫᱟᱹᱛᱟᱹᱣᱱᱤ ᱦᱩᱛᱩᱢ ᱠᱚᱣᱟ, ᱟᱨ ᱫᱷᱚᱨᱚᱢ ᱰᱟᱠ ᱵᱚᱞᱚ ᱦᱩᱨᱤ ᱦᱩᱨᱤ ᱵᱚᱞ ᱢᱮᱱ ᱠᱟᱛᱮ ᱢᱟᱲᱜᱷᱟᱴᱤ ᱥᱮᱫ ᱵᱚᱱ ᱞᱟᱦᱟ ᱤᱫᱤ ᱠᱚᱣᱟ᱾ ᱦᱳᱭ᱾ ᱟᱪᱪᱷᱟ᱾ ᱢᱮᱱᱠᱷᱟᱱ ᱠᱩᱞᱦᱤ ᱢᱩᱪᱟᱹᱫ ᱫᱚᱯᱟᱴᱤ ᱠᱷᱚᱱ ᱟᱵᱚᱨᱮᱱ ᱛᱤᱨᱞᱟᱹ ᱦᱚᱯᱚᱱ ᱠᱚᱫᱚ ᱢᱟᱲᱜᱷᱟᱴᱤ ᱫᱚ ᱵᱟᱝ ᱠᱚ ᱪᱟᱞᱟᱜᱼᱟ᱾ ᱟᱪᱪᱷᱟ᱾ ᱦᱳᱭ᱾ ᱟᱫᱚ ᱢᱟᱲᱜᱷᱟᱴᱤ ᱵᱟᱝ ᱠᱚ ᱪᱟᱞᱟᱜ ᱠᱷᱟᱱ ᱟᱯᱩᱧ, ᱩᱱᱤ ᱦᱩᱰᱤᱧ ᱠᱚᱲᱟ ᱜᱤᱫᱽᱨᱟᱹ ᱫᱚ ᱢᱟᱢᱟ ᱟᱭᱳᱭ ᱦᱮᱢ ᱠᱮᱫᱮᱭᱟ, ᱟᱨ ᱢᱟᱨᱟᱝ ᱠᱚᱲᱟ ᱜᱤᱫᱽᱨᱟᱹ ᱫᱚᱠᱚ ᱤᱫᱤ ᱠᱮᱫᱮᱭᱟ ᱢᱟᱲᱜᱷᱟᱴᱤ ᱢᱚᱲᱟ ᱥᱚᱥᱚᱱ᱾ ᱟᱪᱪᱷᱟ᱾ ᱡᱚᱠᱷᱚᱱ ᱠᱷᱟᱱ ᱜᱮ ᱥᱟᱨᱟ ᱵᱮᱲᱦᱟᱭ ᱛᱮ ᱯᱮ ᱵᱮᱲᱟ ᱠᱚ ᱟᱹᱪᱩᱨ ᱠᱮᱫᱮᱭᱟ᱾ ᱟᱫᱚ ᱩᱱᱤ ᱜᱚᱡ ᱟᱠᱟᱱ ᱜᱩᱨ ᱟᱠᱟᱱ ᱟᱭᱳ ᱦᱚᱲᱟᱜ ᱦᱚᱲᱢᱚ ᱨᱮᱱᱟᱜ ᱥᱟᱭ ᱥᱟᱯᱟᱵ, ᱞᱩᱜᱽᱲᱤ ᱞᱟᱯᱚ, ᱰᱟᱸᱰᱟ ᱨᱮᱱᱟᱜ ᱰᱚᱨᱟ ᱠᱷᱚᱱ, ᱢᱩ ᱨᱮᱱᱟᱜ ᱪᱟᱨᱮᱡ ᱠᱷᱚᱱ, ᱦᱚᱴᱚᱜ ᱨᱮᱱᱟᱜ ᱢᱟᱞᱟ ᱢᱩᱫᱟᱹᱢ ᱠᱷᱚᱱ ᱥᱟᱱᱟᱢᱟᱜ ᱠᱚ ᱞᱟᱲᱟ ᱵᱷᱩᱲᱤᱡ ᱠᱮᱫᱮᱭᱟ᱾ ᱦᱮᱸ᱾ ᱟᱪᱪᱷᱟ, ᱟᱪᱪᱷᱟ᱾ ᱟᱨ ᱞᱟᱲᱟ ᱵᱷᱩᱲᱤ ᱠᱟᱛᱮ ᱚᱱᱮ ᱡᱮ ᱩᱛᱛᱚᱨ ᱫᱚᱠᱠᱷᱤᱱ ᱛᱮᱠᱚ ᱥᱟᱡᱟᱣ ᱟᱠᱟᱫ ᱥᱟᱨᱟ, ᱥᱟᱨᱟ ᱨᱮᱠᱚ ᱨᱟᱠᱟᱵ ᱠᱮᱫᱮᱭᱟ᱾ ᱟᱪᱪᱷᱟ, ᱟᱪᱪᱷᱟ᱾ ᱤᱱᱟᱹ ᱠᱷᱟᱱ ᱜᱮ ᱰᱟᱹᱦᱤ ᱰᱷᱟᱠᱟ ᱵᱟᱵᱟ ᱫᱚ ᱚᱱᱮ ᱡᱮ ᱵᱩᱫᱤ ᱥᱮᱸᱜᱮᱞ ᱠᱚ ᱥᱟᱶᱛᱮ ᱛᱚᱨᱟ ᱞᱮᱫ, ᱚᱱᱮ ᱡᱮ ᱢᱟᱛᱠᱚᱢ ᱰᱟᱹᱨ ᱠᱚ ᱤᱫᱤ ᱞᱮᱫ, ᱦᱳᱭ᱾ ᱚᱱᱟ ᱥᱩᱞᱛᱟᱹ ᱥᱮᱸᱜᱮᱞᱮ ᱫᱷᱚᱨᱟᱣ ᱠᱮᱫᱟ᱾ ᱟᱪᱪᱷᱟ᱾ ᱟᱫᱚ ᱱᱟᱦᱟᱜ ᱩᱱᱤ ᱟᱯᱟᱛ ᱛᱮᱫ ᱫᱚ ᱜᱤᱫᱽᱨᱟᱹᱭ ᱦᱮᱵᱮ ᱠᱟᱫᱮᱭᱟ᱾ ᱦᱚᱸ᱾ ᱜᱤᱫᱽᱨᱟᱹ ᱫᱚᱭ ᱠᱚᱭᱚᱜ ᱟᱭ ᱠᱟᱱᱟ ᱟᱡ ᱟᱭᱳ᱾ ᱟᱨ ᱞᱮᱸᱜᱟ ᱛᱤ ᱛᱮ ᱢᱚᱪᱟ ᱨᱮᱠᱚ ᱥᱟᱵ ᱠᱟᱫᱮᱭᱟ ᱥᱩᱞᱛᱟᱹ ᱥᱮᱸᱜᱮᱞ᱾ ᱟᱪᱪᱷᱟ᱾ ᱛᱚ ᱡᱚᱠᱷᱚᱱ ᱥᱟᱵ ᱥᱚᱡᱷᱮ ᱠᱟᱛᱮ ᱢᱚᱪᱟ ᱨᱮᱠᱚ ᱥᱮᱸᱜᱮᱞ ᱦᱚᱪᱚ ᱠᱮᱫᱮᱭᱟ, ᱦᱳᱭ᱾ ᱩᱱᱤ 5 ᱥᱮᱨᱢᱟ ᱩᱢᱮᱨ ᱨᱮᱱ ᱜᱤᱫᱽᱨᱟᱹ ᱫᱚ ᱪᱮᱫ ᱮ ᱵᱩᱡᱷᱟᱹᱣᱟ? ᱦᱚᱸ᱾ ᱪᱮᱫ ᱦᱚᱸ ᱵᱟᱭ ᱵᱩᱡᱷᱟᱹᱣ ᱡᱚᱝ ᱠᱟᱱᱟ᱾ ᱛᱚ ᱢᱮᱱᱠᱷᱟᱱ ᱥᱤᱢ ᱵᱩᱥᱟᱹᱜ ᱦᱚᱸᱠᱚ ᱴᱷᱚᱠᱟᱣ ᱢᱮᱥᱟ ᱠᱮᱫᱮᱭᱟ᱾ ᱦᱚᱸ᱾ ᱟᱨ ᱩᱱᱤ ᱰᱟᱹᱦᱤ ᱰᱷᱟᱠᱟ ᱵᱟᱵᱟ ᱚᱱᱟ ᱥᱟᱛᱮ ᱥᱟᱹᱲᱤᱢ ᱠᱚ ᱚᱨᱵᱚᱡ ᱤᱫᱤ ᱠᱟᱱ ᱚᱱᱟ ᱵᱩᱫᱤ ᱥᱮᱸᱜᱮᱞ ᱨᱮ ᱚᱝ ᱯᱟᱹᱨᱯᱟᱹᱣ ᱠᱟᱛᱮ ᱥᱟᱨᱟ ᱞᱟᱛᱟᱨ ᱨᱮ ᱥᱮᱸᱜᱮᱞ ᱮ ᱡᱩᱴᱤ ᱠᱮᱫᱟ ᱵᱟᱯᱫᱷᱚᱱ᱾ ᱥᱟᱹᱨᱤ ᱜᱮ ᱵᱟᱯᱫᱷᱚᱱ᱾ ᱵᱤᱨ ᱨᱮᱱᱟᱜ ᱵᱮᱨᱮᱞ ᱥᱟᱦᱟᱱ, ᱦᱳᱭ᱾ ᱟᱛᱳ ᱨᱮᱱᱟᱜ ᱥᱮᱸᱜᱮᱞ, ᱦᱳᱭ᱾ ᱵᱚᱨᱢᱟ ᱴᱷᱟᱹᱠᱩᱨᱟᱜ ᱟᱥᱤᱨᱵᱟᱫᱽ ᱛᱮ ᱦᱩᱨᱩᱢᱰᱤ ᱜᱤᱨᱡᱩᱞ ᱨᱟᱠᱟᱵ ᱮᱱᱟ᱾ ᱦᱳᱭ᱾ ᱟᱨ ᱥᱚᱨᱚᱜᱽᱯᱩᱨᱤ ᱥᱮ ᱫᱷᱩᱸᱫᱟᱹ ᱠᱩᱴᱤᱨ ᱨᱟᱠᱟᱵ ᱮᱱᱟ᱾ ᱟᱪᱪᱷᱟ᱾ ᱡᱚᱠᱷᱚᱱ ᱠᱷᱟᱱ ᱜᱮ ᱟᱯᱩᱭ ᱥᱟᱨᱟ ᱥᱮᱸᱜᱮᱞ ᱦᱩᱨᱩᱢᱰᱤ ᱜᱤᱨᱡᱩᱞᱚᱜ ᱠᱟᱱᱟ, ᱦᱮᱸ᱾ ᱩᱱᱤ 5 ᱥᱮᱨᱢᱟ ᱨᱤᱱᱤᱡ ᱥᱚᱱᱟ ᱵᱮᱴᱟᱭ ᱢᱮᱱᱫᱟ, ᱦᱮᱸ᱾ "ᱮ ᱵᱟ, ᱮ ᱵᱟ, ᱤᱧ ᱭᱩᱭ ᱞᱚᱜ ᱵᱟ, ᱤᱧ ᱭᱩᱭ ᱞᱚᱜ ᱵᱟ᱾" ᱮ ᱵᱟᱵᱟ᱾ ᱢᱮᱱᱫᱟ, "ᱤᱧ ᱭᱩᱭ ᱞᱚᱜ ᱠᱟᱱᱟ ᱵᱟ, ᱤᱧ ᱭᱩᱭ ᱞᱚᱜ ᱠᱟᱱᱟ ᱵᱟ᱾" ᱦᱮᱸ, ᱦᱮᱸ᱾ ᱤᱱᱟᱹᱜ ᱠᱷᱟᱱ ᱜᱮ ᱟᱯᱩᱭ, ᱩᱱᱤ ᱡᱟᱦᱟᱸᱭ 12 ᱡᱩᱜᱽ 30 ᱠᱟᱞ ᱢᱟᱛᱟᱞᱮ ᱛᱟᱦᱮᱱ ᱛᱟᱦᱮᱸᱫ, ᱦᱮᱸ᱾ ᱛᱮᱦᱮᱧ ᱫᱚ ᱟᱭᱤᱡ ᱪᱷᱟᱛᱟᱨ ᱡᱚᱠᱷᱚᱱ ᱡᱟᱭᱡᱩᱜᱽ ᱞᱮᱠᱟᱭ ᱵᱟᱹᱜᱤ ᱥᱟᱺᱜᱤᱧᱟᱭ ᱠᱟᱱᱟ, ᱛᱮᱦᱮᱧ ᱫᱚ ᱢᱮᱫ ᱯᱮᱨᱮᱡ ᱢᱮᱫ ᱫᱟᱜ ᱫᱚ ᱵᱟᱭ ᱥᱟᱢᱵᱲᱟᱣ ᱫᱟᱲᱮᱭᱟᱫᱟ᱾ ᱦᱳᱭ᱾ ᱤᱱᱟᱹᱜ ᱠᱷᱟᱱ ᱜᱮ ᱚᱱᱟ ᱥᱟᱢᱟᱲ ᱜᱷᱟᱴᱤ ᱢᱚᱲᱟ ᱥᱚᱨᱮ ᱫᱚ ᱦᱩᱨᱩᱢᱰᱤ ᱜᱤᱨ ᱥᱟᱨᱟ ᱥᱮᱸᱜᱮᱞ ᱥᱟᱢᱟᱝ ᱨᱮᱜᱮ ᱫᱚᱭ ᱨᱟᱨᱟᱜ ᱠᱟᱱᱟ᱾ ᱪᱮᱬᱮ ᱪᱟᱸᱫᱚ ᱜᱚᱡ ᱵᱟᱵᱟ ᱞᱮᱱᱛᱮ, ᱪᱮᱬᱮ ᱪᱟᱸᱫᱚ ᱜᱚᱡ ᱞᱮᱱᱛᱮ, ᱡᱤᱣᱤ ᱡᱩᱨᱤ ᱫᱚ ᱢᱚᱨᱮ ᱠᱤᱫᱤᱧ ᱫᱚ᱾ ᱪᱮᱬᱮ ᱪᱟᱸᱫᱚ ᱜᱚᱡ ᱵᱟᱵᱟ ᱞᱮᱱᱛᱮ, ᱪᱮᱬᱮ ᱪᱟᱸᱫᱚ ᱜᱚᱡ ᱞᱮᱱᱛᱮ, ᱡᱤᱣᱤ ᱡᱩᱨᱤ ᱫᱚ ᱢᱚᱨᱮ ᱠᱤᱫᱤᱧ ᱫᱚ᱾ ᱮᱦᱮᱞ ᱵᱮᱜᱮ ᱥᱚᱱᱟ ᱵᱮᱴᱟ, ᱫᱟᱬᱟ ᱜᱤᱰᱤ ᱜᱤᱰᱤ ᱠᱚᱲᱟ ᱜᱤᱫᱽᱨᱟᱹ, ᱪᱤᱠᱟᱹ ᱠᱟᱛᱮ ᱜᱚᱡ ᱢᱟᱱᱩᱥ ᱢᱟᱱᱠᱤᱱ ᱫᱚ᱾ ᱡᱤᱣᱤ ᱡᱩᱨᱤ ᱫᱚᱢ ᱨᱮᱡ ᱠᱤᱫᱤᱧ ᱫᱚ᱾ ᱟᱫᱚ ᱱᱚᱝᱠᱟ ᱠᱟᱛᱮ ᱜᱮ ᱦᱟᱸᱜ ᱜᱚᱡ ᱜᱩᱨ ᱨᱮᱱᱟᱜ ᱠᱟᱹᱢᱤ ᱫᱚᱠᱚ ᱪᱷᱤᱸᱰᱟᱹᱣ ᱠᱮᱫᱟ᱾ ᱟᱪᱪᱷᱟ᱾ ᱟᱨ ᱠᱷᱟᱱ ᱡᱚᱠᱷᱚᱱ ᱦᱚᱸ᱾ ᱜᱚᱡ ᱜᱩᱨ ᱮᱱᱟ, ᱥᱟᱱᱟᱢ ᱠᱟᱹᱢᱤ ᱠᱚ ᱪᱷᱤᱸᱰᱟᱹᱣ ᱮᱱᱟ᱾ ᱟᱪᱪᱷᱟ᱾ ᱟᱫᱚ ᱱᱟᱦᱟᱜ ᱩᱱᱠᱤᱱ ᱜᱤᱫᱽᱨᱟᱹ ᱫᱚ ᱱᱟᱹᱭᱦᱟᱹᱨ ᱠᱚ ᱤᱫᱤ ᱠᱮᱫ ᱠᱤᱱᱟ᱾ ᱟᱪᱪᱷᱟ᱾ ᱢᱟᱢᱟ ᱟᱭᱳ ᱛᱟᱭ ᱫᱟᱲᱮ ᱜᱮᱭᱟ, ᱞᱟᱹᱭ ᱫᱟᱭ, "ᱟᱹᱥᱩᱞ ᱠᱤᱱᱟᱹᱧ᱾" ᱱᱚᱰᱮ ᱜᱤᱧ ᱦᱟᱨᱟ ᱠᱤᱱᱟ᱾ ᱟᱫᱚ ᱱᱟᱦᱟᱜ ᱪᱮᱛᱟᱱ ᱴᱚᱞᱟ ᱞᱟᱛᱟᱨ ᱴᱚᱞᱟ ᱵᱮᱯᱟᱨ ᱛᱚ᱾ ᱦᱚᱸ, ᱦᱚᱸ, ᱦᱚᱸ᱾ ᱟᱫᱚ ᱡᱚᱠᱷᱚᱱ ᱜᱤᱫᱽᱨᱟᱹ ᱠᱚ ᱤᱫᱤ ᱠᱮᱫ ᱠᱤᱱᱟ, ᱟᱫᱚ ᱚᱱᱮ ᱡᱮ ᱮᱠᱞᱟ ᱚᱲᱟᱜ ᱨᱮ ᱦᱚᱸ᱾ ᱮᱠᱫᱚᱢ ᱢᱤᱫ ᱵᱮᱲᱟ ᱦᱚᱸ ᱵᱟᱭ ᱛᱟᱦᱮᱸ ᱫᱟᱲᱮᱭᱟᱫᱟ᱾ ᱤᱥ᱾ ᱟᱫᱚ ᱱᱟᱦᱟᱜ ᱡᱚᱠᱷᱚᱱ ᱱᱚᱝᱠᱟ ᱜᱮ ᱵᱟᱭ ᱛᱟᱦᱮᱸ ᱫᱟᱲᱮᱭᱟᱫᱟ, "ᱮ ᱟᱭᱳ, ᱦᱳᱭ᱾ ᱮᱠᱞᱟ ᱚᱲᱟᱜ ᱨᱮ ᱚᱦᱚᱞᱤᱧ ᱛᱟᱦᱮᱸ ᱠᱚᱜᱼᱟ᱾ ᱦᱚᱸ᱾ ᱦᱚᱯᱚᱱ ᱤᱧ ᱛᱟᱹᱠᱤᱱ ᱫᱚᱧ ᱤᱫᱤ ᱨᱩᱣᱟᱹᱲ ᱠᱤᱱᱟ᱾" ᱟᱪᱪᱷᱟ᱾ ᱟᱫᱚ ᱩᱱᱤ ᱦᱚᱸᱭ ᱞᱟᱹᱭᱫᱟ, "ᱴᱷᱤᱠ ᱜᱮᱭᱟ, ᱡᱚᱠᱷᱚᱱᱮ ᱤᱫᱤᱭᱮᱫ ᱠᱤᱱ, ᱤᱫᱤ ᱦᱚᱪᱚᱣᱟᱱ ᱠᱤᱱ᱾" ᱦᱳᱭ, ᱦᱳᱭ᱾ ᱟᱫᱚ ᱟᱹᱜᱩ ᱠᱮᱫ ᱠᱤᱱᱟ᱾ ᱟᱫᱚ ᱟᱹᱜᱩ ᱢᱟᱭ ᱟᱹᱜᱩ ᱠᱮᱫ ᱠᱤᱱ᱾ ᱵᱟᱲᱟᱭ ᱜᱮᱭᱟ ᱵᱚᱱ ᱛᱚ, ᱠᱚᱲᱟ ᱜᱤᱫᱽᱨᱟᱹ ᱠᱟᱹᱢᱤ ᱵᱷᱮᱜᱟᱨ ᱜᱮᱭᱟ, ᱠᱩᱲᱤ ᱜᱤᱫᱽᱨᱟᱹ ᱠᱟᱹᱢᱤ ᱵᱷᱮᱜᱟᱨ ᱜᱮᱭᱟ᱾ ᱵᱟᱹᱦᱩ ᱠᱚᱠᱚ ᱨᱩᱣᱟᱹ ᱨᱮᱦᱚᱸ ᱛᱤᱥ ᱦᱚᱸ ᱫᱟᱜ ᱞᱩ ᱵᱟᱵᱚᱱ ᱪᱟᱞᱟᱜᱼᱟ᱾ ᱦᱳᱭ᱾ ᱟᱨ ᱛᱷᱟᱹᱨᱤ ᱵᱟᱹᱴᱤ ᱜᱟᱥᱟᱣ ᱜᱤᱛᱤᱞ ᱢᱟ ᱟᱹᱰᱤ ᱥᱟᱺᱜᱤᱧ ᱨᱮᱱᱟᱜ ᱠᱟᱛᱷᱟ ᱠᱟᱱᱟ᱾ ᱛᱚ ᱡᱟᱦᱟᱸ ᱚᱲᱟᱜ ᱨᱮ ᱠᱩᱲᱤ ᱦᱚᱯᱚᱱ ᱵᱟᱠᱚ ᱛᱟᱦᱮᱱᱟ, ᱦᱳᱭ᱾ ᱚᱱᱟ ᱨᱮᱱᱟᱜ ᱥᱚᱝᱥᱟᱨ ᱚᱠᱟ ᱞᱮᱠᱟᱱᱟ ᱥᱟᱱᱟᱢ ᱵᱚᱱ ᱵᱟᱰᱟᱭᱟ᱾ ᱦᱳᱭ, ᱦᱳᱭ᱾ ᱱᱚᱛᱮ ᱮᱦᱮᱞ ᱵᱮᱠᱮᱡ ᱜᱤᱫᱽᱨᱟᱹ, ᱤᱥᱤᱱ ᱵᱟᱥᱟᱝ ᱠᱟᱛᱮ ᱡᱚᱢ ᱦᱚᱪᱚ ᱠᱤᱱ ᱢᱮ, ᱡᱚᱢ ᱦᱚᱪᱚ ᱠᱤᱱ ᱢᱮ᱾ ᱩᱢ ᱚᱡᱚᱜ ᱠᱤᱱ ᱢᱮ, ᱟᱨ ᱱᱚᱛᱮ ᱱᱟᱛᱷᱟᱠᱟ ᱥᱚᱝᱥᱟᱨ ᱠᱟᱢ ᱠᱟᱡᱽ ᱪᱟᱞᱟᱜ ᱢᱮ᱾ ᱡᱚᱠᱷᱚᱱ ᱠᱟᱹᱢᱤ ᱵᱟᱹᱜᱤ ᱦᱚᱴᱚ ᱟᱹᱠᱤᱱᱟᱭ, ᱦᱳᱭ᱾ ᱟᱫᱚ ᱦᱮᱡ ᱠᱟᱛᱮ ᱧᱮᱞᱟᱭ, ᱫᱟᱠᱟ ᱠᱤᱱ ᱞᱚ ᱠᱟᱫᱟ, ᱫᱟᱜ ᱛᱮᱠᱤᱱ ᱦᱤᱨᱤᱡ ᱠᱟᱫᱟ᱾ ᱫᱟᱠᱟ ᱴᱩᱠᱩᱡ ᱦᱚᱸ ᱵᱟᱹᱠᱤᱱ ᱛᱮᱱ ᱟᱠᱟᱫᱟ, ᱨᱚ ᱠᱚ ᱰᱷᱮᱲᱮ ᱰᱷᱮᱲᱮᱜ ᱠᱟᱱᱟ᱾ ᱦᱳᱭ᱾ ᱟᱨ ᱛᱷᱟᱹᱨᱤ ᱵᱟᱹᱴᱤ ᱦᱚᱸ ᱵᱟᱹᱠᱤᱱ ᱜᱟᱥᱟᱣ ᱟᱠᱟᱫᱟ᱾ ᱟᱨ ᱚᱱᱟ ᱫᱟᱠᱟ ᱴᱩᱠᱩᱡ ᱫᱷᱟᱨᱮ ᱠᱚᱨᱮ ᱥᱤᱢ ᱠᱚ ᱫᱚᱢᱮ ᱠᱚ ᱪᱤᱰᱤᱨ ᱟᱠᱟᱫᱟ᱾ ᱮ ᱵᱟᱵᱟ᱾ ᱟᱫᱚ ᱱᱚᱣᱟ ᱠᱚ ᱥᱟᱯᱷᱟ ᱥᱩᱛᱨᱟᱹ ᱛᱮ ᱱᱩᱱᱟᱹᱜ ᱟᱹᱲᱤᱥᱮ ᱵᱩᱡᱷᱟᱹᱣ ᱮᱫᱟ᱾ ᱟᱫᱚ ᱩᱱ ᱥᱚᱢᱚᱭ ᱵᱩᱡᱷᱟᱹᱣ ᱮᱫᱟ ᱡᱮ ᱱᱚᱜᱼᱚᱭ ᱡᱮ ᱦᱟᱺᱰᱤ ᱧᱩ ᱞᱮᱫ ᱛᱮ ᱤᱧᱤᱡ ᱮᱨᱟ ᱦᱚᱸ ᱵᱟᱹᱧ ᱵᱟᱧᱪᱟᱣ ᱫᱟᱲᱮᱭᱟᱫᱮᱭᱟ᱾ ᱟᱫᱚ ᱚᱱᱟ ᱩᱭᱦᱟᱹᱨ ᱵᱷᱟᱵᱽᱱᱟ ᱛᱮ ᱦᱟᱺᱰᱤ ᱧᱩ ᱵᱟᱹᱜᱤ ᱢᱟᱛᱚ ᱵᱟᱝᱟ, ᱛᱟᱦᱩ ᱜᱮᱭ ᱥᱟᱹᱨᱫᱤ ᱠᱮᱫᱟ ᱦᱟᱺᱰᱤ ᱧᱩ᱾ ᱥᱟᱹᱨᱫᱤ ᱠᱮᱫᱟ᱾ ᱪᱮᱫᱟᱜ ᱥᱮ ᱛᱚᱵᱮ ᱮᱱᱟᱝ ᱜᱮ ᱡᱤᱣᱤ ᱨᱮ ᱨᱟᱲᱮᱡ ᱮ ᱦᱤᱡᱩᱜ ᱛᱟᱭᱟ᱾ ᱚᱱᱟ ᱧᱩ ᱞᱮᱠᱷᱟᱱ ᱜᱮ ᱦᱤᱲᱤᱧ ᱠᱟᱜᱼᱟᱭ, ᱡᱟᱹᱯᱤᱫ ᱜᱚᱫ ᱠᱟᱜᱼᱟᱭ᱾ ᱟᱨᱦᱚᱸ ᱡᱚᱠᱷᱚᱱ ᱥᱚᱛᱮᱜᱼᱟ, ᱟᱨᱦᱚᱸ ᱵᱷᱟᱵᱽᱱᱟᱜᱼᱟ, ᱟᱨᱦᱚᱸ ᱦᱟᱺᱰᱤ ᱧᱩᱭᱟᱭ᱾ ᱟᱪᱪᱷᱟ᱾ ᱟᱫᱚ ᱱᱚᱝᱠᱟ ᱱᱚᱝᱠᱟ ᱛᱮ ᱢᱤᱫ ᱫᱤᱱ ᱦᱟᱸᱜ ᱠᱚᱲᱟ ᱠᱚ ᱢᱮᱛᱟᱭ ᱠᱟᱱᱟ, "ᱮᱭᱟ, ᱥᱟᱹᱨᱤᱜᱮ ᱟᱹᱰᱤ ᱡᱳᱨᱮᱢ ᱦᱟᱨᱠᱮᱛᱚᱜ ᱠᱟᱱᱟ ᱵᱚᱭᱦᱟ᱾ ᱟᱢᱟᱜ ᱫᱩᱠ ᱧᱮᱞᱛᱮ ᱟᱞᱮ ᱦᱚᱸᱞᱮ ᱫᱩᱠᱚᱜ ᱠᱟᱱᱟ᱾ ᱫᱩᱠᱚᱜ ᱠᱟᱱᱟ᱾ ᱟᱨ ᱵᱟᱠᱷᱟᱱ ᱢᱤᱫᱴᱮᱱ ᱜᱟᱱ ᱪᱷᱩᱴᱠᱤ ᱟᱹᱜᱩ ᱡᱚᱝ ᱢᱮ᱾ ᱦᱮᱸ᱾ ᱪᱮᱫᱟᱜ ᱥᱮ ᱠᱩᱲᱤ ᱦᱚᱯᱚᱱ ᱫᱚᱠᱚ ᱦᱩᱭᱩᱜ ᱠᱟᱱᱟ ᱚᱲᱟᱜ ᱞᱚᱠᱠᱷᱤ᱾ ᱦᱮᱸ᱾ ᱞᱚᱠᱠᱷᱤ ᱢᱟᱱᱮ ᱵᱟᱲᱟᱭ ᱜᱮᱭᱟᱢ ᱛᱚ, ᱚᱲᱟᱜ ᱫᱩᱣᱟᱹᱨ ᱠᱚ ᱡᱚᱜᱟᱣ ᱡᱚᱛᱚᱱᱟ᱾ ᱚᱲᱟᱜ ᱨᱮᱱ ᱜᱤᱫᱟᱹᱨ ᱯᱤᱫᱟᱹᱨ, ᱦᱩᱲᱩ ᱪᱟᱣᱞᱮ ᱴᱟᱠᱟ ᱯᱚᱭᱥᱟ ᱪᱮᱛᱟᱱ ᱞᱚᱠᱠᱷᱚ ᱠᱚ ᱫᱚᱦᱚᱭᱟ᱾ ᱦᱳᱭ, ᱦᱳᱭ᱾ ᱩᱱᱠᱩ ᱠᱚ ᱢᱮᱛᱟ ᱠᱚ ᱠᱟᱱᱟ ᱞᱚᱠᱠᱷᱤ ᱫᱚ᱾ ᱟᱨ ᱚᱱᱟ ᱛᱮᱜᱮ ᱦᱩᱲᱩ ᱦᱚᱸ ᱞᱚᱠᱠᱷᱤ ᱠᱚ ᱞᱟᱹᱭᱟ᱾ ᱦᱳᱭ᱾ ᱟᱫᱚ ᱦᱩᱲᱩ ᱫᱚ ᱪᱮᱫ ᱞᱮᱠᱟ ᱞᱚᱠᱠᱷᱤ? ᱧᱮᱞᱟᱵᱚᱱ, ᱦᱩᱲᱩ ᱫᱚᱵᱚᱱ ᱮᱨᱟ, ᱵᱚᱱ ᱛᱚᱞᱟᱭᱟ᱾ ᱛᱚᱞᱟ ᱠᱟᱛᱮ ᱮᱴᱟᱜ ᱡᱟᱭᱜᱟ ᱵᱚᱱ ᱨᱚᱦᱚᱭᱟ᱾ ᱦᱳᱭ᱾ ᱚᱱᱟᱛᱮ ᱥᱚᱥᱟᱨ ᱦᱩᱭᱩᱜᱼᱟ᱾ ᱚᱱᱟᱛᱮ ᱠᱩᱲᱤ ᱦᱚᱯᱚᱱ ᱫᱚ ᱞᱚᱠᱠᱷᱤ ᱠᱚ ᱢᱮᱛᱟ ᱠᱚᱣᱟ᱾ ᱚᱱᱟᱛᱮ ᱦᱩᱲᱩ ᱠᱚ ᱞᱟᱹᱭᱟ ᱞᱚᱠᱠᱷᱤ ᱫᱚ᱾ ᱟᱨ ᱟᱵᱚ ᱠᱚᱲᱟ ᱜᱤᱫᱽᱨᱟᱹ ᱪᱮᱫ ᱞᱮᱠᱟ? ᱜᱩᱦᱩᱢ ᱞᱮᱠᱟ᱾ ᱜᱩᱦᱩᱢ ᱞᱮᱠᱟ, ᱦᱳᱭ᱾ ᱜᱩᱦᱩᱢ ᱫᱚᱢ ᱛᱚᱞᱟᱭᱟ ᱥᱮᱢ ᱮᱨᱟ? ᱢᱤᱫ ᱫᱷᱟᱣ ᱛᱮᱢ ᱮᱨ ᱠᱟᱜ ᱠᱟᱱᱟ᱾ ᱦᱳᱭ᱾ ᱢᱟᱱᱮ ᱡᱟᱦᱟᱸ ᱨᱮ ᱡᱚᱱᱢᱚᱜ ᱠᱟᱱᱟ, ᱚᱸᱰᱮ ᱜᱮ ᱦᱟᱨᱟ ᱠᱟᱛᱮ ᱜᱮᱞᱮ ᱵᱮᱞᱮᱜ ᱠᱟᱱᱟ᱾ ᱦᱳᱭ, ᱢᱤᱫ ᱫᱷᱟᱣ ᱛᱮᱢ ᱪᱷᱩᱲᱭᱟᱹᱣᱟ, ᱛᱟᱨᱯᱚᱨᱮᱢ ᱜᱩᱲᱭᱟᱹᱣᱟ᱾ ᱦᱳᱭ, ᱦᱳᱭ᱾ ᱟᱫᱚ ᱱᱚᱝᱠᱟ ᱛᱮ ᱱᱟᱦᱟᱜ ᱢᱮᱱᱫᱟ, ᱴᱷᱤᱠ ᱵᱚᱴᱷᱮ᱾ ᱟᱪᱪᱷᱟ᱾ ᱦᱟᱹᱱᱤ ᱡᱟᱦᱟᱸ ᱟᱭᱤᱡ ᱵᱟᱹᱦᱩᱭᱤᱡ ᱜᱟᱛᱮ ᱠᱩᱲᱤ ᱢᱤᱫᱴᱟᱝ ᱛᱟᱦᱮᱸ ᱠᱟᱱ ᱫᱚ, ᱦᱳᱭ᱾ ᱞᱟᱛᱟᱨ ᱠᱩᱞᱦᱤ, ᱩᱱᱤ ᱦᱚᱸ ᱪᱷᱟᱰᱣᱤ ᱠᱟᱛᱮ ᱢᱮᱱᱟᱭᱟ᱾ ᱵᱟᱨ ᱫᱷᱟᱣ ᱡᱟᱶᱟᱭ ᱞᱮᱱᱟ, ᱵᱟᱨ ᱫᱷᱟᱣ ᱜᱮ ᱪᱷᱟᱰᱣᱤ᱾ ᱵᱟᱨ ᱪᱷᱟᱰᱣᱤᱭᱮᱱᱟᱭ᱾ ᱦᱳᱭ᱾ ᱟᱫᱚ ᱪᱷᱟᱰᱣᱤ ᱠᱟᱱ ᱠᱷᱟᱱ, ᱟᱫᱚ ᱱᱚᱝᱠᱟ ᱜᱮ ᱢᱤᱫ ᱫᱤᱱ ᱟᱛᱳ ᱥᱩᱨ ᱨᱮ ᱢᱤᱫᱴᱟᱝ ᱟᱠᱷᱟᱱ ᱴᱟᱺᱰᱤ ᱦᱩᱭᱩᱜ ᱠᱟᱱᱟ᱾ ᱦᱮᱸ, ᱦᱮᱸ᱾ ᱟᱫᱚ ᱟᱠᱷᱟᱱ ᱴᱟᱺᱰᱤ ᱨᱮ ᱦᱟᱸᱜ ᱠᱤᱱ ᱧᱟᱯᱟᱢ ᱟᱠᱟᱱᱟ᱾ ᱟᱪᱪᱷᱟ, ᱟᱪᱪᱷᱟ᱾ ᱟᱫᱚ ᱠᱤᱱ ᱧᱟᱯᱟᱢ ᱟᱠᱟᱱ ᱠᱷᱟᱱ ᱟᱠᱷᱟᱱ ᱦᱟᱸᱜ ᱢᱟᱭᱤᱠ ᱛᱮ ᱥᱮᱨᱮᱧ ᱠᱚ ᱟᱸᱡᱚᱢ ᱮᱫᱟ᱾ ᱟᱠᱷᱟᱱ ᱴᱟᱺᱰᱤ ᱨᱮ ᱢᱟᱭᱤᱠ ᱥᱟᱰᱮ ᱠᱟᱱᱟ᱾ ᱦᱳᱭ, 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 ᱟᱪᱪᱷᱟ, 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 ᱦᱮᱸ, ᱦᱮᱸ᱾ ᱡᱟᱨᱟ ᱵᱩᱨᱩ ᱯᱟᱛᱟ ᱴᱟᱺᱰᱤ ᱴᱟᱯᱟᱣᱟ ᱠᱚ ᱪᱷᱟᱰᱟᱣᱤ ᱨᱟᱺᱰᱤ ᱫᱚ, ᱴᱟᱯᱟᱣᱟ ᱠᱚ ᱪᱷᱟᱰᱟᱣᱤ ᱨᱟᱺᱰᱤ ᱫᱚ᱾ ᱯᱟᱛᱟ ᱴᱟᱺᱰᱤ ᱨᱮ, ᱦᱮᱸ, ᱢᱤᱫᱴᱟᱝ ᱫᱚᱠᱟᱱ ᱨᱮ ᱚᱱᱠᱟ ᱢᱟᱭᱤᱠ ᱠᱚ ᱠᱷᱟᱴᱟᱣ ᱟᱠᱟᱫᱟ᱾ ᱟᱪᱪᱷᱟ, ᱟᱪᱪᱷᱟ᱾ ᱟᱫᱚ ᱢᱟᱭᱤᱠ ᱠᱚ ᱠᱷᱟᱴᱟᱣ ᱟᱠᱟᱫ ᱠᱷᱟᱱ, ᱦᱮᱸ, ᱟᱫᱚ ᱩᱱ ᱥᱚᱢᱚᱭ ᱩᱱᱤ ᱡᱟᱦᱟᱸᱭ ᱨᱟᱸᱰᱟ ᱟᱠᱟᱱᱟ ᱦᱟᱸᱜ, ᱟᱪᱪᱷᱟ, ᱵᱟᱵᱟ ᱦᱚᱲ, ᱦᱮᱸ, ᱚᱱᱛᱮ ᱚᱱᱛᱮ ᱥᱮᱨᱮᱧ ᱟᱛᱮᱱ ᱫᱟᱨᱮ ᱠᱚᱭᱚᱜ ᱵᱟᱲᱟᱭᱮᱫᱟ᱾ ᱦᱮᱸ᱾ ᱧᱮᱞᱮᱭᱟ ᱚᱱᱟ ᱯᱟᱱ ᱫᱚᱠᱟᱱ ᱥᱩᱨ ᱨᱮ ᱦᱟᱱᱮ ᱞᱟᱛᱟᱨ ᱠᱩᱞᱦᱤ, ᱢᱟᱱᱮ ᱟᱛᱳ ᱥᱟᱹᱜᱟᱹᱭ, ᱢᱟᱱᱮ ᱮᱨᱮᱞ ᱠᱩᱲᱤ ᱫᱚ ᱵᱟᱨ ᱫᱷᱟᱣ ᱪᱟᱰᱩᱭ ᱠᱟᱱ ᱫᱚ᱾ ᱟᱪᱪᱷᱟ, ᱟᱪᱪᱷᱟ, ᱟᱫᱚ ᱩᱱᱤ ᱟᱡ ᱮ ᱧᱮᱞ ᱧᱟᱢ ᱠᱮᱫᱮᱭᱟ᱾ ᱦᱚᱸ, ᱦᱚᱸ, ᱦᱚᱸ᱾ ᱟᱫᱚ ᱠᱚᱭᱚᱜ ᱟᱭ ᱠᱟᱱ ᱠᱷᱟᱱ ᱵᱩᱞᱩᱡ ᱵᱩᱞᱩᱡ ᱞᱟᱸᱫᱟ ᱧᱚᱜ ᱟᱭ ᱠᱟᱱᱟ᱾ ᱟᱫᱚ ᱩᱱᱤ ᱦᱚᱸᱭ ᱞᱟᱹᱭᱫᱟ, "ᱮ ᱛᱮᱧᱟᱝ, ᱦᱮᱸ, ᱪᱮᱫ ᱠᱚ ᱞᱟᱹᱭᱫᱟ ᱟᱸᱡᱚᱢ ᱢᱮ᱾ ᱦᱮᱸ, ᱦᱮᱸ, ᱦᱮᱸ᱾ ᱪᱮᱫ ᱠᱚ ᱞᱟᱹᱭᱫᱟ ᱟᱸᱡᱚᱢ ᱢᱮ᱾" ᱟᱪᱪᱷᱟ᱾ ᱟᱫᱚ ᱱᱩᱭ ᱦᱚᱸ ᱪᱟᱞᱟᱣ ᱮᱱᱟ ᱵᱟᱹᱭ ᱵᱟᱹᱭ ᱛᱮ᱾ ᱟᱫᱚ, "ᱪᱮᱫ ᱯᱟᱱᱮᱢ ᱡᱚᱢᱟ?" ᱟᱫᱚ, "ᱦᱳᱭ᱾" ᱦᱮᱸ᱾ ᱟᱫᱚ ᱩᱱᱤ ᱯᱟᱱᱮ ᱠᱤᱨᱤᱧ ᱟᱫᱮᱭᱟ᱾ ᱟᱪᱪᱷᱟ, ᱟᱪᱪᱷᱟ, ᱟᱪᱪᱷᱟ᱾ ᱯᱟᱱ ᱡᱚᱢ ᱛᱟᱭᱱᱚᱢ ᱡᱟᱹᱱᱤᱡ ᱠᱷᱟᱱ ᱞᱟᱹᱰᱩ ᱠᱤᱱ ᱡᱚᱢ ᱠᱮᱫᱟ᱾ ᱟᱫᱚ ᱩᱱᱨᱮ ᱟᱹᱰᱤ ᱠᱤᱪᱷᱩ ᱠᱤᱱ ᱜᱟᱞᱢᱟᱨᱟᱣ ᱮᱱᱟ᱾ ᱦᱮᱸ᱾ ᱡᱮ ᱥᱮᱫᱟᱭ ᱢᱟ ᱯᱚᱨᱤᱪᱚᱭ ᱜᱮᱞᱟᱝ ᱛᱟᱦᱮᱸ ᱠᱟᱱ᱾ ᱦᱮᱸ᱾ ᱱᱚᱜᱼᱚᱭ ᱟᱢ ᱦᱚᱸ ᱤᱧ ᱫᱤᱫᱤᱢ ᱤᱫᱤ ᱠᱮᱫᱮᱭᱟ, ᱵᱟᱢ ᱥᱚᱝᱥᱟᱨ ᱫᱟᱲᱮᱭᱟᱫᱟ᱾ ᱦᱮᱸ᱾ ᱮ ᱛᱮᱧᱟᱝ ᱢᱟᱥᱮ, ᱤᱧ ᱦᱚᱸ ᱵᱟᱨ ᱫᱷᱟᱣ ᱵᱟᱨ ᱫᱷᱟᱣ ᱤᱧ ᱡᱟᱶᱟᱭᱮᱱᱟ᱾ ᱟᱫᱚ ᱢᱚᱱᱮ ᱡᱤᱣᱤᱧ ᱜᱚᱴᱟ ᱠᱮᱫᱟ, ᱟᱫᱚ ᱵᱟᱹᱧ ᱡᱟᱶᱟᱭᱚᱜᱼᱟ᱾ ᱦᱮᱸ᱾ ᱵᱟᱭ ᱡᱟᱶᱟᱭᱚᱜᱼᱟ᱾ ᱟᱫᱚ ᱢᱮᱛᱟᱭ ᱠᱟᱱᱟ, "ᱵᱟᱢ ᱡᱟᱶᱟᱭᱚᱜ ᱠᱷᱟᱱ ᱴᱷᱤᱠ ᱜᱮᱭᱟ, ᱛᱟᱦᱞᱮ ᱤᱧ ᱚᱲᱟᱜ ᱪᱟᱞᱟᱜ ᱢᱮ, ᱪᱚᱧ ᱤᱫᱤ ᱠᱟᱢᱟ᱾" ᱦᱮᱸ, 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 ᱟᱫᱚ ᱚᱸᱰᱮ ᱡᱮ ᱥᱤᱵᱤᱞ ᱥᱤᱵᱤᱞ ᱨᱚᱲ ᱨᱚᱲ ᱛᱮ ᱢᱤᱫ ᱱᱚᱣᱟ ᱯᱟᱛᱟ ᱴᱟᱺᱰᱤ ᱠᱤᱱ ᱧᱮᱞ ᱠᱮᱫ ᱫᱚ᱾ ᱦᱮᱸ᱾ ᱟᱨ ᱚᱱᱟ ᱯᱟᱛᱟ ᱴᱟᱺᱰᱤ ᱨᱮ ᱨᱟᱹᱥᱠᱟᱹ ᱨᱚᱢᱚᱡᱽ ᱛᱮ ᱡᱟᱦᱟᱸ ᱫᱷᱩᱲᱤ ᱚᱴᱟᱝ ᱟᱫ ᱠᱤᱱ ᱫᱚ, ᱚᱱᱟ ᱫᱷᱩᱲᱤ ᱫᱚ ᱱᱚᱝᱠᱟ ᱞᱟᱴᱷᱟ ᱩᱨᱤᱡ ᱮᱱᱟ, ᱦᱮᱸ, ᱟᱫᱚ ᱟᱹᱠᱤᱱ ᱴᱷᱮᱱ ᱠᱷᱚᱱ ᱵᱟᱝ ᱪᱷᱟᱰᱟᱣ ᱞᱮᱱᱟ, ᱦᱮᱸ, ᱢᱮᱱᱫᱚ ᱥᱩᱞᱩᱠ ᱥᱟᱹᱜᱟᱹᱭ ᱫᱚ ᱡᱟᱭᱡᱩᱜᱽ ᱞᱮᱠᱟ ᱛᱚᱞ ᱩᱨᱤᱡ ᱮᱱᱟ᱾ ᱟᱪᱪᱷᱟ, ᱟᱪᱪᱷᱟ᱾ ᱢᱟᱱᱮ ᱪᱷᱟᱰᱣᱤ ᱵᱟᱹᱦᱩ ᱠᱟᱛᱮ ᱚᱲᱟᱜ ᱮ ᱥᱮᱴᱮᱨ ᱠᱮᱫᱮᱭᱟ᱾ ᱤ ᱵᱟᱵᱟ᱾ ᱟᱫᱚ ᱵᱷᱟᱜᱮᱭᱮᱱ ᱜᱮᱭᱟ ᱥᱚᱝᱥᱟᱨᱟᱭ᱾ ᱦᱮᱸ᱾ ᱟᱫᱚᱭ ᱥᱚᱝᱥᱟᱨ ᱠᱷᱟᱱ ᱟᱯᱳᱭ ᱱᱚᱝᱠᱟ ᱱᱟᱦᱟᱜ ᱫᱤᱱᱟᱹᱢ ᱜᱮ ᱥᱚᱝᱥᱟᱨ ᱨᱮᱱᱟᱜ ᱠᱟᱹᱢᱤ ᱢᱟ ᱞᱮᱛᱟᱲ ᱜᱮ ᱛᱟᱦᱮᱱᱟ᱾ ᱦᱳᱭ᱾ ᱟᱫᱚ ᱩᱱᱤ ᱵᱟᱵᱟ ᱦᱚᱲ ᱫᱚ ᱠᱟᱹᱢᱤ ᱪᱟᱞᱟᱜᱼᱟᱭ᱾ ᱟᱪᱪᱷᱟ᱾ ᱟᱨ ᱪᱷᱩᱴᱠᱟᱹ ᱫᱚ ᱦᱟᱸᱜ ᱩᱱᱠᱤᱱ ᱜᱤᱫᱽᱨᱟᱹ ᱯᱤᱫᱽᱨᱟᱹ ᱟᱹᱰᱤ ᱥᱚᱦᱟᱜᱽ ᱫᱩᱞᱟᱹᱲ ᱛᱮ ᱦᱟᱨᱟ ᱵᱩᱨᱩᱭᱮᱫ ᱠᱤᱱᱟ᱾ ᱟᱪᱪᱷᱟ᱾ ᱟᱫᱚ ᱢᱤᱫ ᱫᱤᱱ ᱦᱤᱞᱳᱜ ᱱᱟᱦᱟᱜ ᱟᱛᱳ ᱨᱮ ᱢᱤᱫᱴᱟᱝ ᱜᱚᱲᱚᱢ ᱵᱩᱰᱷᱤ ᱦᱚᱲ, ᱦᱮᱸ, ᱟᱫᱚ ᱚᱱᱟ ᱯᱩᱠᱷᱨᱤ ᱜᱷᱟᱴ ᱨᱮ ᱩᱢ ᱱᱟᱲᱠᱟ ᱥᱚᱢᱚᱭ ᱞᱮ ᱦᱮᱡ ᱮᱱᱟ ᱜᱚᱲᱚᱢ ᱵᱟᱹᱦᱩ᱾ ᱮᱱᱟ ᱟᱢ ᱫᱚ ᱱᱩᱠᱤᱱ ᱮᱴᱟᱜ ᱦᱚᱲ ᱨᱮᱱ ᱜᱤᱫᱽᱨᱟᱹ ᱪᱮᱫᱟᱜ ᱫᱚᱢ ᱦᱩᱢᱩᱨ ᱦᱩᱢᱩᱨ ᱟᱹᱠᱤᱱ ᱠᱟᱱᱟ? ᱦᱮᱸ, ᱱᱩᱠᱤᱱ ᱟᱢᱟᱜ ᱫᱚ ᱥᱟᱫᱟ ᱞᱟᱫ ᱵᱟᱹᱱᱩᱜ ᱛᱟᱢᱟ, ᱫᱚ ᱵᱟᱢ ᱜᱤᱫᱟᱹᱨ ᱯᱤᱫᱟᱹᱨ ᱡᱚᱝᱟ? ᱦᱮᱸ᱾ ᱪᱮᱫ ᱦᱚᱸ ᱵᱟᱭ ᱢᱮᱱᱫᱟ᱾ ᱦᱮᱸ, ᱦᱩᱭᱱᱟ, ᱤᱧ ᱦᱚᱸᱧ ᱜᱤᱫᱽᱨᱟᱹ ᱡᱚᱝᱟ ᱢᱟᱥᱮ᱾ ᱟᱪᱪᱷᱟ, ᱟᱪᱪᱷᱟ᱾ ᱟᱫᱚ ᱱᱚᱣᱟ ᱡᱚᱠᱷᱚᱱ ᱠᱟᱛᱷᱟᱭ ᱢᱮᱛᱟ ᱫᱮᱭᱟ, ᱦᱳᱭ, ᱟᱫᱚ ᱩᱱᱤ ᱥᱟᱹᱨᱤᱜᱮ ᱩᱭᱦᱟᱹᱨ ᱡᱩᱜᱮ ᱥᱟᱹᱨᱤ ᱜᱮᱛᱚ, ᱱᱩᱠᱤᱱ ᱢᱟ ᱦᱤᱨᱳᱢᱤ ᱨᱮᱱ ᱜᱤᱫᱽᱨᱟᱹ ᱠᱟᱱᱟ ᱠᱤᱱ᱾ ᱦᱳᱭ᱾ ᱢᱤᱫ ᱫᱤᱱ ᱦᱤᱞᱳᱜ ᱱᱩᱠᱤᱱ ᱠᱤᱱ ᱵᱮᱥᱟᱹᱧ ᱪᱚ ᱵᱟᱝ ᱪᱚ, ᱟᱨ ᱤᱧ ᱫᱚ ᱩᱱᱟᱹᱜ ᱦᱟᱨᱠᱮᱛ ᱥᱟᱥᱮᱛ ᱠᱟᱛᱮᱧ ᱦᱟᱨᱟ ᱵᱩᱨᱩ ᱠᱤᱱᱟ᱾ ᱦᱳᱭ᱾ ᱵᱟᱝ, ᱱᱩᱠᱤᱱ ᱫᱚ ᱵᱟᱹᱧ ᱵᱮᱥ ᱟᱹᱠᱤᱱᱟ᱾ ᱦᱳᱭ᱾ ᱟᱪᱪᱷᱟ᱾ ᱟᱫᱚ ᱩᱱᱤ ᱜᱚᱲᱚᱢ ᱵᱩᱰᱷᱤᱭᱟᱜ ᱠᱟᱛᱷᱟ ᱞᱮᱠᱟᱛᱮ, ᱩᱱᱤ ᱪᱷᱩᱴᱠᱤ ᱟᱭᱳ ᱩᱱᱠᱤᱱ ᱱᱤᱥᱯᱟᱯ ᱱᱤᱨᱫᱳᱥ ᱠᱟᱹᱴᱤᱡ ᱠᱟᱹᱴᱤᱡ ᱵᱟᱞᱮ ᱤᱭᱟᱹ ᱫᱟᱹᱲ ᱜᱟᱹᱰᱤ ᱜᱤᱫᱽᱨᱟᱹ ᱪᱮᱛᱟᱱ ᱨᱮ, ᱦᱳᱭ, ᱚᱠᱟ ᱞᱮᱠᱟ ᱪᱚ ᱨᱟᱹᱜᱤ ᱟᱹᱲᱤᱥ ᱜᱤᱫᱽᱨᱟᱹ ᱥᱮᱴᱮᱨ ᱟᱫᱮᱭᱟ᱾ ᱟᱨ ᱦᱟᱹᱱᱤ ᱵᱟᱵᱟ ᱦᱚᱲ ᱫᱚ ᱦᱟᱺᱰᱤ ᱯᱟᱹᱣᱨᱟᱹ ᱧᱩ ᱛᱟᱹᱦᱩ ᱜᱮᱭ ᱥᱟᱹᱨᱫᱤ ᱠᱟᱫᱟ᱾ ᱟᱪᱪᱷᱟ, ᱟᱪᱪᱷᱟ᱾ ᱟᱫᱚᱭ ᱥᱟᱹᱨᱫᱤ ᱠᱟᱫ ᱠᱷᱟᱱ, ᱦᱚᱸ᱾ ᱟᱫᱚ ᱦᱟᱸᱜ ᱢᱤᱫ ᱫᱤᱱ ᱱᱚᱝᱠᱟ ᱡᱚᱠᱷᱚᱱ ᱜᱤᱫᱽᱨᱟᱹ ᱫᱟᱠᱟ ᱠᱤᱱ ᱠᱷᱚᱡᱚᱜ ᱠᱟᱱᱟ, ᱦᱳᱭ᱾ ᱟᱨ ᱵᱟᱵᱟ ᱦᱚᱲ ᱢᱟ ᱠᱟᱹᱢᱤ ᱪᱟᱞᱟᱣ ᱟᱠᱟᱱᱟᱭ᱾ ᱦᱳᱭ᱾ ᱟᱫᱚ ᱩᱱ ᱥᱚᱢᱚᱭ ᱱᱟᱦᱟᱜ ᱩᱱᱤ ᱟᱭᱳ ᱦᱚᱲ ᱫᱚ ᱫᱟᱠᱟ ᱫᱚᱭ ᱮᱢᱟᱫ ᱠᱤᱱᱟ ᱮᱢ ᱫᱚ᱾ ᱢᱟᱱᱮ ᱛᱷᱟᱹᱨᱤ ᱨᱮ ᱞᱩᱣᱟᱫ ᱠᱤᱱ ᱛᱮ, ᱟᱫᱚ ᱠᱟᱛᱮ ᱪᱟᱯᱟᱫ ᱜᱚᱫ ᱠᱟᱫᱟ, "ᱦᱟᱱᱮ ᱡᱚᱢ ᱵᱤᱱ᱾" ᱦᱳᱭ᱾ ᱫᱟᱠᱟ ᱢᱟ ᱦᱤᱨᱤᱡ ᱮᱱᱟ᱾ ᱦᱚᱸᱜᱼᱚᱭ ᱱᱚᱝᱠᱟ᱾ ᱫᱟᱠᱟ ᱦᱤᱨᱤᱡ ᱮᱱ ᱠᱷᱟᱱ, ᱟᱫᱚ ᱩᱱᱠᱤᱱ ᱜᱤᱫᱽᱨᱟᱹ ᱫᱚ ᱚᱵᱟᱜ ᱠᱟᱛᱮ ᱫᱟᱜ ᱛᱮᱠᱤᱱ ᱪᱟᱯᱟᱫ ᱵᱟᱲᱟ ᱠᱮᱫᱟ᱾ ᱦᱚᱸ᱾ ᱟᱨ ᱚᱱᱟ ᱚᱛ ᱨᱮ ᱦᱤᱨᱤᱡ ᱟᱠᱟᱱ ᱫᱟᱠᱟ ᱠᱚᱠᱤᱱ ᱡᱚᱢ ᱵᱟᱲᱟ ᱠᱮᱫᱟ᱾ ᱟᱪᱪᱷᱟ᱾ ᱟᱫᱚ ᱡᱚᱠᱷᱚᱱ ᱵᱟᱹᱠᱤᱱ ᱡᱚᱢ ᱪᱟᱵᱟ ᱠᱮᱫᱟ, ᱫᱷᱩᱲᱤ ᱠᱟᱱᱟ ᱥᱮ, ᱦᱚᱸ, ᱦᱚᱸ, ᱦᱚᱸ᱾ ᱟᱫᱚ ᱢᱟᱹᱨ ᱫᱚᱢᱮ ᱪᱮᱴᱟᱜ ᱠᱤᱱ ᱫᱚᱭ᱾ ᱤᱥ᱾ ᱮ ᱵᱟᱵᱟ᱾ ᱟᱫᱚ ᱱᱚᱜᱼᱚ ᱱᱚᱝᱠᱟ ᱜᱮ ᱱᱟᱦᱟᱜ ᱵᱟᱹᱭ ᱵᱟᱹᱭ ᱛᱮ ᱩᱱᱤ ᱦᱚᱸ ᱱᱟᱦᱟᱪᱟᱨᱮ ᱮᱦᱚᱵ ᱠᱮᱫᱟ᱾ ᱟᱪᱪᱷᱟ, ᱟᱪᱪᱷᱟ᱾ ᱟᱫᱚ ᱡᱚᱠᱷᱚᱱ ᱱᱚᱝᱠᱟ ᱫᱤᱱ ᱫᱤᱱ ᱩᱱᱠᱤᱱ ᱜᱤᱫᱽᱨᱟᱹ ᱠᱤᱱ ᱱᱟᱦᱟᱪᱟᱨᱚᱜ ᱠᱟᱱᱟ, ᱦᱳᱭ᱾ ᱛᱩᱯᱩ ᱵᱟᱝ, ᱪᱮᱫ ᱵᱟᱝ, ᱡᱚᱢ ᱧᱩ ᱨᱮᱱᱟᱜ ᱴᱷᱤᱠᱟᱹᱱ ᱵᱟᱝ, ᱟᱫᱚ ᱵᱟᱹᱭ ᱵᱟᱹᱭ ᱛᱮᱠᱤᱱ ᱨᱳᱜᱟᱜ ᱠᱟᱱ ᱠᱷᱟᱱ, ᱦᱳᱭ᱾ ᱵᱟᱵᱟ ᱦᱚᱲᱮ ᱞᱟᱹᱭᱫᱟ, "ᱛᱟᱹᱭ ᱛᱚ ᱜᱤᱫᱽᱨᱟᱹ ᱠᱤᱱ ᱨᱩᱣᱟᱹᱜ ᱠᱟᱱᱟ ᱥᱮ ᱠᱤᱱ ᱪᱤᱠᱟᱹᱜ ᱠᱟᱱᱟ?" ᱟᱪᱪᱷᱟ᱾ ᱟᱫᱚ ᱚᱱᱠᱟ ᱜᱮ ᱩᱱᱠᱤᱱ ᱜᱤᱫᱽᱨᱟᱹ ᱦᱟᱸᱜ ᱟᱯᱟᱛ ᱛᱮᱫ ᱠᱤᱱ ᱢᱮᱛᱟᱭ ᱠᱟᱱᱟ, ᱟᱢ ᱫᱚ ᱵᱟᱵᱟ ᱜᱚ, ᱥᱤᱢᱤᱨᱟ ᱫᱮ, ᱟᱢ ᱫᱚ ᱵᱟᱵᱟ ᱜᱚ, ᱠᱟᱹᱢᱤᱢ ᱪᱟᱞᱟᱜ ᱫᱚ᱾ ᱮᱠᱞᱟ ᱚᱲᱟᱜ ᱨᱮ ᱫᱟᱜ ᱫᱟᱠᱟ ᱜᱚ, ᱫᱟᱜ ᱫᱟᱠᱟ ᱜᱚ, ᱵᱟᱝ ᱮ ᱮᱢᱟ᱾ ᱱᱚᱝᱠᱟ ᱠᱤᱱ ᱨᱟᱜ ᱟᱭ ᱠᱟᱱᱟ᱾ ᱦᱚᱸ᱾ ᱟᱫᱚ ᱦᱟᱸᱜ ᱩᱱᱤ ᱵᱟᱵᱟ ᱦᱚᱲ ᱢᱤᱫ ᱫᱤᱱ ᱫᱚ ᱩᱱᱤ ᱪᱷᱩᱴᱠᱤ ᱟᱭᱳ, ᱟᱭᱤᱡ ᱪᱷᱩᱴᱠᱤ ᱮᱨᱟᱭ ᱢᱮᱛᱟᱭ ᱠᱟᱱᱟ, "ᱮ ᱜᱳ, ᱦᱚᱸ᱾ ᱟᱢ ᱢᱟ ᱡᱚᱛᱚ ᱜᱮᱢ ᱵᱟᱰᱟᱭᱟ᱾ ᱦᱳᱭ᱾ ᱟᱨ ᱨᱚᱯᱚᱲ ᱠᱟᱛᱮ ᱜᱮᱞᱟᱝ ᱧᱟᱯᱟᱢ ᱟᱠᱟᱱ᱾ ᱛᱚ ᱱᱩᱠᱤᱱ ᱜᱤᱫᱽᱨᱟᱹ ᱪᱤᱠᱟᱹ ᱛᱮᱠᱤᱱ ᱦᱟᱨᱟ ᱵᱩᱨᱩᱜᱼᱟ? ᱦᱚᱸ᱾ ᱚᱱᱟ ᱛᱮᱜᱮ ᱤᱧ ᱪᱷᱩᱴᱠᱤᱭᱮᱱᱟ᱾ ᱟᱪᱪᱷᱟ᱾ ᱛᱚ ᱱᱚᱝᱠᱟᱢ ᱫᱷᱤᱨ ᱢᱟᱭᱟ ᱢᱟᱥᱮ, ᱱᱩᱠᱤᱱ ᱜᱤᱫᱽᱨᱟᱹ ᱫᱚ ᱪᱮᱫ ᱠᱤᱱ ᱫᱟᱭ ᱫᱳᱥ ᱠᱟᱫᱟ? ᱦᱳᱭ᱾ ᱪᱮᱫᱟᱜ ᱫᱚ ᱵᱟᱢ ᱡᱚᱛᱱᱚᱭᱮᱫ ᱠᱤᱱᱟ?" ᱦᱚᱸ᱾ ᱟᱫᱚ ᱩᱱᱤ ᱪᱷᱩᱴᱠᱤ ᱮᱨᱟᱭ ᱢᱮᱱᱫᱟ, ᱦᱳᱭ᱾ ᱪᱮᱫ ᱞᱮᱠᱟᱱ ᱜᱤᱫᱽᱨᱟᱹ ᱛᱟᱢ, ᱪᱮᱫ ᱞᱮᱠᱟᱱ ᱜᱩᱱᱢᱟᱱ ᱜᱤᱫᱽᱨᱟᱹ ᱛᱟᱢ? ᱩᱛᱩ ᱵᱟᱠᱷᱟᱱ ᱫᱟᱠᱟ ᱵᱟᱝ ᱰᱷᱩᱠᱟᱹᱜ ᱛᱟᱹᱠᱤᱱᱟ᱾ ᱰᱷᱩᱠᱟᱹᱜ ᱛᱟᱹᱠᱤᱱᱟ᱾ ᱟᱨ ᱯᱚᱭᱥᱟ ᱢᱟ ᱦᱟᱺᱰᱤ ᱯᱟᱹᱣᱨᱟᱹ ᱧᱩ ᱛᱮᱢ ᱪᱟᱴᱚᱜ ᱪᱟᱵᱟ ᱟᱠᱟᱫᱟ᱾ ᱪᱮᱫ ᱫᱚᱧ ᱛᱟᱲᱟᱣ ᱠᱤᱱᱟ, ᱪᱮᱫ ᱫᱚᱧ ᱛᱟᱲᱟᱣ ᱟᱹᱜᱩ ᱠᱤᱱᱟ? ᱦᱚᱸ᱾ ᱜᱤᱫᱽᱨᱟᱹ ᱜᱩᱱ ᱛᱟᱹᱠᱤᱱ ᱪᱮᱫ ᱞᱮᱠᱟ? ᱦᱳᱭ, ᱦᱳᱭ᱾ ᱛᱤᱱᱟᱹᱜ ᱟᱞᱞᱟ ᱫᱩᱞᱟᱹᱲ ᱠᱟᱛᱮ ᱫᱟᱠᱟᱧ ᱛᱚᱵᱮ ᱜᱚᱢᱠᱮ, ᱢᱚᱱᱮ ᱢᱚᱱᱮ ᱛᱮ ᱩᱱᱤ ᱟᱡ ᱪᱷᱩᱴᱠᱤ ᱟᱡ ᱟᱭᱳ ᱫᱚᱭ ᱰᱟᱣᱩᱴᱚᱜ ᱠᱟᱱᱟ, ᱞᱟᱹᱭ ᱫᱟ, "ᱱᱩᱠᱤᱱ ᱡᱩᱫᱤᱧ ᱦᱟᱨᱟ ᱵᱩᱨᱩ ᱠᱤᱱᱟ, ᱢᱩᱪᱟᱹᱫ ᱨᱮ ᱤᱧ ᱫᱚᱠᱤᱱ ᱦᱩᱰᱜᱟᱹᱨ ᱛᱚᱫᱤᱧᱟ᱾" ᱦᱮᱸ, ᱵᱟᱠᱷᱟᱡ᱾ ᱚᱱᱟ ᱠᱷᱟᱹᱛᱤᱨ ᱜᱮ ᱯᱟᱞᱮ ᱵᱟᱭ ᱮᱢᱟ ᱠᱤᱱᱟ᱾ ᱦᱳᱭ᱾ ᱦᱮᱸ᱾ ᱟᱫᱚ ᱦᱟᱸᱜ ᱚᱱᱮ ᱚᱱᱠᱟ ᱦᱟᱸᱜ ᱪᱷᱩᱴᱠᱤ ᱟᱭᱳᱭ ᱮᱜᱮᱨ ᱠᱟᱱᱟ ᱡᱮ ᱯᱩᱭᱥᱟᱹ ᱴᱟᱠᱟ ᱢᱟ ᱪᱮᱫ ᱞᱮᱠᱟᱢ ᱧᱮᱞᱟ, ᱛᱩᱲᱮᱫ ᱢᱮ ᱞᱮᱠᱟ ᱫᱚᱦᱚᱭᱟᱢ, ᱦᱳᱭ᱾ ᱛᱩᱲᱮᱫ ᱢᱮ ᱞᱮᱠᱟ᱾ ᱵᱟᱢ ᱠᱷᱚᱨᱚᱪ ᱪᱟᱵᱟ ᱞᱮᱠᱷᱟᱱ ᱵᱟᱢ ᱠᱩᱥᱤᱭᱟᱜᱼᱟ᱾ ᱟᱫᱚ ᱪᱮᱫ ᱯᱩᱭᱥᱟᱹ ᱛᱮ ᱫᱚ ᱩᱛᱩ ᱫᱚᱧ ᱠᱤᱨᱤᱧ ᱟᱹᱜᱩᱭᱟ? ᱦᱳᱭ᱾ ᱟᱨ ᱩᱛᱩ ᱵᱟᱠᱷᱟᱱ ᱜᱤᱫᱽᱨᱟᱹ ᱫᱟᱠᱟ ᱵᱟᱝ ᱰᱷᱩᱠᱟᱹᱜ ᱛᱟᱹᱠᱤᱱᱟ᱾ ᱛᱤᱱᱟᱹᱜ ᱟᱞᱞᱟ ᱫᱩᱞᱟᱹᱲ ᱠᱟᱛᱮ ᱛᱩᱯᱩ ᱠᱤᱱᱟᱹᱧ, ᱩᱢ ᱚᱡᱚᱜ ᱠᱤᱱᱟᱹᱧ, ᱦᱮᱸ᱾ ᱫᱟᱠᱟᱧ ᱡᱚᱢ ᱦᱚᱪᱚ ᱠᱤᱱᱟ, ᱢᱮᱱᱠᱷᱟᱱ ᱵᱟᱠᱤᱱ ᱡᱚᱢᱟ, ᱫᱟᱠᱟᱧ ᱞᱩ ᱟᱹᱠᱤᱱ ᱠᱷᱟᱱ ᱜᱮᱠᱤᱱ ᱨᱟᱜᱟ᱾ ᱫᱟᱠᱟᱧ ᱞᱩ ᱟᱹᱠᱤᱱ ᱠᱷᱟᱱ ᱜᱮ ᱜᱷᱚᱞᱴᱟᱣ ᱛᱮᱠᱤᱱ ᱨᱟᱜᱟ᱾ ᱟᱪᱪᱷᱟ, ᱟᱪᱪᱷᱟ᱾ ᱵᱟᱵᱟ᱾ ᱟᱫᱚ ᱩᱱᱨᱮ ᱩᱱᱤ ᱠᱚᱲᱟ ᱦᱚᱯᱚᱱᱮ ᱢᱮᱱᱫᱟ, "ᱮᱭ ᱛᱚ᱾ ᱪᱷᱩᱴᱠᱤ ᱮᱸᱜᱟᱛ ᱮ ᱢᱮᱱᱫᱟ, ᱜᱤᱫᱽᱨᱟᱹ ᱠᱤᱱ ᱫᱷᱩᱛᱛᱩ ᱜᱮᱭᱟ᱾ ᱦᱮᱸ᱾ ᱫᱟᱠᱟᱧ ᱞᱩ ᱟᱹᱠᱤᱱ ᱠᱷᱟᱱ ᱜᱮᱠᱤᱱ ᱦᱤᱨᱤᱡᱟᱠᱤᱱ, ᱯᱟᱹᱨᱤᱡᱟᱠᱤᱱ, ᱵᱟᱠᱤᱱ ᱡᱚᱢᱟ᱾ ᱦᱮᱸ᱾ ᱟᱨ ᱜᱤᱫᱽᱨᱟᱹ ᱠᱤᱱ ᱢᱮᱱᱫᱟ, ᱟᱢ ᱫᱚ ᱵᱟᱵᱟ ᱠᱚ ᱥᱤᱢ ᱨᱟᱜ ᱛᱮ ᱠᱟᱹᱢᱤᱢ ᱪᱟᱞᱟᱜ, ᱟᱹᱞᱤᱧ ᱵᱟᱵᱟ ᱠᱚ ᱮᱠᱞᱟ ᱨᱮ ᱫᱟᱜ ᱫᱟᱠᱟ ᱵᱟᱠᱚ ᱮᱢᱟ ᱞᱤᱧᱟ᱾ ᱟᱪᱪᱷᱟ, ᱟᱪᱪᱷᱟ᱾ ᱛᱟᱦᱞᱮ ᱚᱠᱚᱭᱟᱜ ᱠᱟᱛᱷᱟ ᱫᱚ ᱥᱟᱹᱨᱤᱭᱟ?" ᱟᱫᱚ ᱚᱱᱟ ᱯᱚᱨᱚᱠ ᱞᱟᱹᱜᱤᱫ ᱛᱮᱜᱮ ᱵᱟᱯᱫᱷᱚᱱ, ᱩᱱᱤ ᱵᱟᱵᱟ ᱦᱚᱲ ᱫᱚ ᱦᱟᱸᱜ ᱢᱤᱫ ᱫᱤᱱ ᱥᱤᱢ ᱨᱟᱜ ᱛᱮ ᱵᱮᱨᱮᱫ ᱠᱟᱛᱮ ᱟᱫᱚ ᱥᱤᱢ ᱯᱩᱥᱠᱟᱹ ᱨᱚᱯᱚᱲ ᱠᱟᱱᱟ, "ᱮ ᱜᱳ, ᱛᱟᱦᱞᱮ ᱤᱧ ᱫᱚ ᱵᱟᱹᱫᱤᱧ ᱪᱟᱞᱟᱜ ᱠᱟᱱᱟ ᱵᱷᱤᱛᱟᱹ ᱢᱟᱜ᱾ ᱟᱨ ᱟᱢ ᱫᱚ ᱱᱟᱦᱟᱜ ᱫᱟᱠᱟ ᱩᱛᱩ ᱠᱚ ᱤᱥᱤᱱ ᱠᱟᱛᱮ, ᱦᱳᱭ᱾ ᱱᱩᱠᱤᱱ ᱵᱟᱹᱵᱩ ᱛᱟᱹᱠᱤᱱ ᱡᱚᱢ ᱦᱚᱴᱚ ᱦᱚᱪᱚ ᱠᱟᱛᱮ ᱦᱟᱸᱜ ᱫᱟᱠᱟ ᱤᱫᱤᱭᱟᱹᱧ ᱢᱟ, ᱤᱧ ᱫᱚ ᱵᱟᱹᱧ ᱦᱤᱡᱩᱜᱼᱟ ᱦᱟᱸᱜ ᱛᱮᱦᱮᱧ ᱫᱚ ᱱᱟᱦᱟᱜ᱾ ᱟᱪᱪᱷᱟ, ᱟᱪᱪᱷᱟ᱾ ᱥᱮᱭ ᱛᱤᱠᱤᱱ ᱫᱷᱟᱹᱨᱤᱡ ᱤᱧ ᱠᱟᱹᱢᱤᱭᱟ ᱦᱟᱸᱜ᱾" ᱟᱫᱚ ᱩᱱᱤ ᱢᱟᱭ ᱵᱟᱲᱟᱭ ᱠᱟᱱ ᱛᱟᱦᱮᱸ ᱛᱮᱦᱮᱧ ᱫᱚ ᱛᱤᱠᱤᱱ ᱫᱷᱟᱹᱨᱤᱡ ᱵᱟᱭ ᱦᱤᱡᱩᱜᱼᱟ᱾ ᱦᱚᱸ, ᱦᱚᱸ᱾ ᱟᱫᱚ ᱚᱱᱠᱟ ᱦᱟᱸᱜ ᱠᱤᱱ ᱨᱚᱯᱚᱲᱮᱱ ᱠᱷᱟᱱ ᱫᱚ ᱠᱟᱹᱢᱤ ᱩᱰᱩᱠ ᱪᱟᱞᱟᱣ ᱮᱱᱟᱭ᱾ ᱟᱨ ᱟᱭᱳ ᱦᱚᱲ ᱫᱚ ᱱᱟᱦᱟᱜ ᱴᱷᱤᱞᱤ ᱦᱮᱨᱢᱮᱫ ᱠᱟᱛᱮ ᱫᱟᱜ ᱞᱩᱭ ᱪᱟᱞᱟᱣ ᱮᱱᱟ᱾ ᱦᱚᱸ᱾ ᱟᱪᱪᱷᱟ᱾ ᱟᱫᱚ ᱚᱱᱟ ᱛᱟᱠ ᱨᱮ ᱩᱱᱤ ᱵᱟᱵᱟ ᱦᱚᱲ ᱫᱚ ᱠᱟᱹᱢᱤ ᱵᱟᱝ ᱪᱟᱞᱟᱣ ᱠᱟᱛᱮ ᱟᱛᱨᱟ ᱠᱷᱚᱱ ᱨᱩᱣᱟᱹᱲ ᱠᱟᱛᱮ ᱚᱲᱟᱜ ᱵᱷᱤᱛᱨᱤ ᱵᱚᱞᱚ ᱟᱠᱟᱱ᱾ ᱦᱚᱸ᱾ ᱟᱪᱪᱷᱟ᱾ ᱟᱫᱚᱭ ᱵᱚᱞᱚ ᱟᱠᱟᱱ ᱠᱷᱟᱱ ᱫᱩᱲᱩᱵ ᱛᱷᱤᱨ ᱟᱠᱟᱱᱟᱭ᱾ ᱦᱚᱸ᱾ ᱦᱳᱭ᱾ ᱚᱠᱚᱭ ᱴᱷᱮᱱ ᱦᱚᱸ ᱵᱟᱭ ᱧᱮᱞ ᱦᱚᱪᱚ ᱟᱠᱟᱱᱟ᱾ ᱦᱚᱸ᱾ ᱟᱫᱚ ᱤᱥᱤᱱ ᱵᱟᱥᱟᱝ ᱠᱮᱫᱟᱭ ᱩᱱᱤ ᱪᱷᱩᱴᱠᱤ ᱟᱭᱳ᱾ ᱪᱷᱩᱴᱠᱤ ᱮᱨᱟᱭ ᱤᱥᱤᱱ ᱵᱟᱥᱟᱝ ᱠᱮᱫᱟ ᱫᱟᱠᱟ ᱩᱛᱩ᱾ ᱦᱚᱸ, ᱦᱚᱸ᱾ ᱟᱫᱚ ᱜᱤᱫᱽᱨᱟᱹ ᱡᱚᱠᱷᱚᱱ ᱫᱟᱠᱟ ᱠᱤᱱ ᱠᱷᱚᱡᱚᱜ ᱠᱟᱱᱟ, ᱟᱫᱚ ᱫᱚᱢᱮ ᱮᱜᱮᱨᱮᱫ ᱠᱤᱱᱟᱭ᱾ ᱟᱨ ᱛᱚᱛᱠᱟᱨᱮ ᱥᱟᱵ ᱠᱟᱛᱮ ᱰᱷᱟᱠᱟ ᱰᱩᱠᱩᱭᱮᱫ ᱠᱤᱱᱟᱭ᱾ ᱟᱪᱪᱷᱟ, ᱟᱪᱪᱷᱟ᱾ ᱟᱫᱚ ᱚᱱᱠᱟ ᱜᱮ ᱫᱟᱠᱟ ᱜᱮ ᱵᱟᱭ ᱮᱢᱟᱫ ᱠᱤᱱᱟ, ᱫᱟᱠᱟ ᱜᱮ ᱵᱟᱭ ᱮᱢᱟᱫ ᱠᱤᱱᱟ᱾ ᱴᱷᱤᱠ ᱡᱚᱠᱷᱚᱱ ᱵᱮᱲᱟᱭ ᱵᱟᱹᱥᱭᱟᱹᱢ ᱜᱚᱫᱚᱜ ᱠᱟᱱᱟ, ᱦᱳᱭ᱾ ᱟᱫᱚ ᱩᱱ ᱥᱚᱢᱚᱭ ᱫᱟᱠᱟᱭ ᱞᱩ ᱠᱮᱫ ᱛᱮ ᱮᱠᱫᱚᱢ ᱨᱟᱪᱟ ᱛᱮ ᱪᱟᱯᱟᱫ ᱜᱚᱫ ᱠᱟᱫᱟ᱾ ᱮ ᱵᱟᱵᱟ᱾ ᱡᱚᱠᱷᱚᱱ ᱜᱮ ᱱᱚᱣᱟ ᱥᱤᱱ ᱮ ᱧᱮᱞ ᱠᱮᱫᱟ, ᱦᱮᱸ᱾ ᱦᱟᱱᱮ ᱡᱮ ᱚᱲᱟᱜ ᱵᱷᱤᱛᱨᱤ ᱨᱮ ᱵᱚᱞᱚ ᱟᱠᱟᱱ ᱫᱚᱭ ᱩᱱᱤ ᱠᱚᱲᱟ ᱦᱚᱯᱚᱱ, ᱨᱟᱹᱜᱤ ᱛᱮ ᱫᱟᱹᱲ ᱩᱰᱩᱠ ᱠᱟᱛᱮ ᱱᱚᱝᱠᱟ ᱩᱵ ᱨᱮ ᱡᱷᱟᱹᱴᱭᱟᱹᱣ ᱠᱟᱛᱮ ᱫᱟᱞ ᱮ ᱫᱟᱞ ᱠᱮᱫᱮᱭᱟ, ᱮᱠᱫᱚᱢ ᱫᱟᱞ ᱥᱚᱢᱵᱚᱫ᱾ ᱟᱪᱪᱷᱟ᱾ ᱯᱩᱨᱟᱹ ᱠᱟᱲᱟ ᱯᱟᱦᱟᱨᱟ ᱯᱟᱦᱟᱨᱟ ᱠᱟᱫᱮᱭᱟ ᱩᱱᱤ᱾ ᱦᱚᱸ᱾ ᱠᱷᱟᱱ ᱩᱱᱤ ᱦᱚᱸ ᱮᱠᱫᱚᱢ ᱫᱟᱹᱲ ᱛᱟᱵ ᱠᱮᱫᱟ᱾ ᱫᱟᱹᱲ ᱛᱟᱵ ᱠᱮᱫ, "যা যাবি কোথায় যাবি আমাকে ছাড়িয়ে", ᱩᱱᱤ ᱦᱚᱸ ᱞᱟᱹᱭᱫᱟ᱾ ᱟᱫᱚ ᱟᱨᱦᱚᱸ ᱡᱮ ᱠᱮ ᱥᱮᱭ ᱥᱚᱝᱥᱟᱨ ᱫᱚ ᱨᱟᱹᱯᱩᱫ ᱮᱱ ᱛᱟᱭᱟ᱾ ᱟᱪᱪᱷᱟ, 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 ᱟᱪᱪᱷᱟ᱾ ᱛᱚ ᱱᱚᱝᱠᱟ ᱜᱮ ᱡᱚᱠᱷᱚᱱ ᱟᱥᱟᱲ ᱥᱟᱱ ᱵᱚᱸᱜᱟ ᱥᱮᱴᱮᱨ ᱟᱠᱟᱱᱟ, ᱦᱚᱸ᱾ ᱦᱚᱲ ᱫᱚᱠᱚ ᱪᱟᱥ ᱠᱟᱹᱢᱤ ᱨᱮᱠᱚ ᱞᱟᱵᱟᱫᱤᱭᱟᱹᱣ ᱟᱠᱟᱱᱟ᱾ ᱟᱡ ᱫᱚ ᱵᱟᱝ ᱫᱚᱭ ᱞᱚᱦᱚᱫ ᱛᱤᱠᱤᱭᱟ, ᱵᱟᱝ ᱫᱚᱭ ᱥᱤᱭᱳᱜᱼᱟ, ᱟᱨ ᱵᱟᱝ ᱫᱚ ᱜᱤᱫᱽᱨᱟᱹᱭ ᱡᱚᱛᱚᱱ ᱠᱤᱱᱟ᱾ ᱦᱳᱭ᱾ ᱛᱟᱦᱞᱮ ᱟᱨᱦᱚᱸ ᱪᱷᱩᱴᱠᱤ ᱯᱟᱸᱡᱟᱭ ᱪᱟᱞᱟᱣ ᱮᱱᱟ᱾ ᱟᱪᱪᱷᱟ᱾ ᱪᱷᱩᱴᱠᱤ ᱯᱟᱸᱡᱟᱭ ᱪᱟᱞᱟᱣ ᱮᱱ ᱠᱷᱟᱱ, ᱦᱚᱸ᱾ ᱟᱫᱚ ᱱᱟᱦᱟᱜ ᱩᱱ ᱟᱨᱚ ᱠᱚ ᱨᱚᱯᱚᱲ ᱮᱫᱟ ᱡᱮ, "ᱵᱟᱝᱟ, ᱪᱮᱫᱟᱜ ᱵᱤᱱ ᱠᱷᱟᱹᱯᱟᱹᱨᱤᱜ ᱠᱟᱱᱟ? ᱟᱛᱳ ᱚᱲᱟᱜ ᱨᱮᱱ ᱵᱮᱯᱟᱨ ᱠᱟᱱᱟ᱾ ᱦᱳᱭ᱾ ᱡᱟᱦᱟᱸ ᱠᱟᱛᱮ ᱜᱤᱫᱽᱨᱟᱹ ᱦᱚᱸ ᱦᱟᱨᱟ ᱠᱟᱠᱤᱱ ᱵᱤᱱ ᱥᱮ᱾" ᱦᱳᱭ᱾ ᱟᱨ ᱠᱚ ᱠᱩᱞ ᱠᱮᱫᱮᱭᱟ᱾ ᱪᱷᱩᱴᱠᱤ ᱦᱚᱸᱠᱚ ᱠᱩᱞ ᱠᱮᱫᱮᱭᱟ᱾ ᱟᱪᱪᱷᱟ, ᱟᱪᱪᱷᱟ, ᱱᱩᱭ ᱦᱚᱸ ᱯᱟᱸᱡᱟ ᱠᱮᱫᱮᱭᱟ᱾ ᱦᱚᱸ᱾ ᱟᱫᱚ ᱚᱱᱠᱟ ᱛᱮ ᱱᱟᱦᱟᱜ ᱟᱨᱦᱚᱸ ᱟᱹᱰᱤ ᱱᱟᱯᱟᱭ ᱛᱮᱜᱮ ᱠᱚ ᱛᱟᱦᱮᱸᱭᱮᱱᱟ᱾ ᱟᱪᱪᱷᱟ᱾ ᱟᱫᱚ ᱱᱟᱯᱟᱭ ᱛᱮᱫᱚ ᱵᱟᱝᱟ, ᱢᱟᱱᱮ ᱜᱤᱫᱽᱨᱟᱹ ᱫᱚ ᱚᱱᱠᱟ ᱜᱮ ᱥᱟᱛᱟ ᱫᱚᱠᱤᱱ ᱡᱚᱢ ᱮᱫᱟ᱾ ᱦᱳᱭ, ᱦᱳᱭ᱾ ᱦᱚᱸ᱾ ᱟᱫᱚ ᱡᱚᱠᱷᱚᱱ ᱧᱮᱞ ᱮᱫᱟ ᱫᱤᱱ ᱫᱤᱱ ᱛᱮ ᱱᱩᱭ ᱦᱚᱸ ᱦᱟᱺᱰᱤ ᱯᱟᱹᱣᱨᱟᱹ ᱧᱩ ᱵᱟᱭ ᱵᱟᱹᱜᱤᱭᱮᱫᱟ, ᱛᱟᱦᱞᱮ ᱠᱷᱟᱱ ᱪᱷᱩᱴᱠᱤ ᱮᱨᱟ ᱦᱚᱸ ᱠᱷᱟᱹᱯᱟᱹᱨᱤ ᱮᱦᱚᱵ ᱠᱮᱫᱟᱭ᱾ ᱦᱚᱸ᱾ ᱦᱳᱭ᱾ ᱜᱤᱫᱽᱨᱟᱹ ᱦᱚᱸᱭ ᱠᱷᱟᱹᱯᱟᱹᱨᱤ ᱠᱤᱱᱟ ᱟᱨ ᱦᱮᱨᱮᱞ ᱛᱮᱫ ᱦᱚᱸᱭ ᱠᱷᱟᱹᱯᱟᱹᱨᱤᱭᱮᱭᱟ᱾ ᱟᱪᱪᱷᱟ᱾ ᱟᱫᱚ ᱩᱱᱨᱮ ᱩᱱᱤ ᱵᱟᱵᱟ ᱦᱚᱲᱮ ᱢᱮᱱᱫᱟ, ᱦᱚᱸ᱾ ᱵᱚᱰᱰᱚ ᱡᱷᱟᱢᱮᱞᱟ ᱨᱤᱧ ᱯᱟᱲᱟᱣ ᱟᱠᱟᱱᱟ᱾ ᱦᱳᱭ᱾ ᱵᱩᱲᱠᱤ ᱮᱨᱟ ᱦᱚᱸᱭ ᱜᱚᱡ ᱵᱟᱹᱜᱤᱭᱟᱫᱤᱧᱟ᱾ ᱪᱷᱩᱴᱠᱤ ᱮᱨᱟ ᱢᱟ ᱥᱮᱸᱜᱮᱞ ᱥᱩᱥᱩᱨ ᱵᱟᱝ᱾ ᱦᱳᱭ᱾ ᱟᱨ ᱱᱩᱠᱤᱱ ᱜᱤᱫᱽᱨᱟᱹ ᱟᱹᱰᱤ ᱡᱳᱨ ᱠᱤᱱ ᱦᱟᱨᱠᱮᱛᱚᱜ ᱠᱟᱱᱟ᱾ ᱛᱟᱦᱞᱮ ᱪᱮᱫ ᱤᱧ ᱪᱤᱠᱟᱹᱭᱟ? ᱦᱳᱭ᱾ ᱵᱟᱝᱟ, ᱤᱧ ᱜᱤᱧ ᱧᱩ ᱜᱩᱡᱩᱜᱼᱟ, ᱱᱩᱠᱤᱱ ᱜᱤᱫᱽᱨᱟᱹᱣᱟᱜ ᱫᱩᱠ ᱫᱚ ᱵᱟᱹᱧ ᱧᱮᱞ ᱥᱟᱦᱟᱣᱟ᱾ ᱦᱳᱭ᱾ ᱟᱪᱪᱷᱟ, ᱟᱪᱪᱷᱟ᱾ ᱟᱫᱚ ᱢᱤᱫ ᱫᱤᱱ ᱢᱮᱛᱟ ᱠᱤᱱ ᱠᱟᱱᱟ, "ᱮ ᱵᱮᱴᱟ, ᱮᱭᱟ, ᱛᱮᱦᱮᱧ ᱫᱚ ᱦᱟᱴ ᱵᱚᱱ ᱪᱟᱞᱟᱜᱼᱟ, ᱡᱟᱢᱟ ᱯᱮᱱᱴ ᱤᱧ ᱠᱤᱨᱤᱧ ᱟᱹᱵᱤᱱᱟ᱾" ᱦᱳᱭ᱾ ᱟᱪᱪᱷᱟ᱾ ᱟᱫᱚ ᱩᱱᱠᱤᱱ ᱜᱤᱫᱽᱨᱟᱹ ᱢᱟ ᱫᱚᱢᱮ ᱠᱤᱱ ᱨᱟᱹᱥᱠᱟᱹᱜ ᱠᱟᱱᱟ᱾ ᱦᱚᱸ, ᱦᱚᱸ᱾ ᱟᱫᱚ ᱱᱟᱦᱟᱜ ᱢᱟᱨᱟᱝ ᱜᱤᱫᱽᱨᱟᱹ ᱫᱚᱭ ᱛᱟᱲᱟᱢ ᱦᱚᱪᱚ ᱠᱟᱫᱮᱭᱟ ᱟᱨ ᱦᱩᱰᱤᱧ ᱜᱤᱫᱽᱨᱟᱹ ᱫᱚᱭ ᱜᱷᱚᱲᱟ ᱠᱟᱫᱮᱭᱟ᱾ ᱟᱪᱪᱷᱟ, ᱟᱪᱪᱷᱟ, ᱟᱫᱚ ᱦᱟᱴ ᱠᱚ ᱪᱟᱞᱟᱣᱱᱟ, ᱡᱟᱢᱟ ᱯᱮᱱᱴ ᱮ ᱠᱤᱨᱤᱧᱟᱫ ᱠᱤᱱᱟ᱾ ᱦᱚᱸ᱾ ᱡᱟᱢᱟ ᱯᱮᱱᱴ ᱠᱤᱨᱤᱧ ᱠᱟᱛᱮ ᱞᱟᱹᱰᱩ ᱠᱚᱭ ᱡᱚᱢ ᱦᱚᱪᱚ ᱠᱮᱫ ᱠᱤᱱᱟ᱾ ᱟᱪᱪᱷᱟ, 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 ᱟᱪᱪᱷᱟ᱾ ᱟᱨ ᱚᱲᱟᱜ ᱨᱮ ᱦᱟᱸᱜ ᱠᱚ ᱡᱚᱢᱟ, ᱚᱱᱟ ᱞᱟᱹᱜᱤᱫ ᱛᱮ ᱟᱨᱚ ᱢᱤᱫ ᱯᱮᱠᱮᱴ ᱞᱟᱹᱰᱩᱭ ᱠᱤᱨᱤᱧ ᱠᱮᱫᱟ᱾ ᱠᱤᱨᱤᱧ ᱛᱚᱨᱟ ᱠᱟᱫᱟ᱾ ᱟᱫᱚ ᱚᱱᱟ ᱥᱟᱶᱛᱮ ᱦᱚᱸ᱾ ᱟᱫᱚ ᱚᱱᱟ ᱠᱤᱴᱱᱟᱥᱚᱠ ᱫᱚᱠᱟᱱ ᱠᱷᱚᱱ ᱟᱨᱚ ᱢᱤᱫ ᱥᱤᱥᱟᱹ ᱨᱟᱱ ᱫᱚᱭ ᱠᱤᱨᱤᱧ ᱠᱮᱫᱟ, ᱢᱟᱱᱮ ᱵᱤᱥ᱾ ᱮ ᱵᱟᱵᱟ᱾ ᱢᱮᱱᱫᱟᱭ, ᱡᱟᱦᱟᱸ ᱠᱟᱱ ᱜᱮ, ᱱᱚᱜᱼᱚᱭ ᱛᱤᱥ ᱠᱷᱚᱱᱤᱧ ᱵᱟᱯᱞᱟ ᱟᱠᱟᱱ, ᱢᱤᱫ ᱵᱮᱲᱟ ᱢᱤᱫ ᱨᱩᱛᱤ ᱦᱚᱸ ᱥᱩᱠ ᱜᱮ ᱵᱟᱹᱧ ᱧᱟᱢ ᱞᱮᱫᱟ᱾ ᱦᱳᱭ᱾ ᱵᱩᱲᱠᱤ ᱮᱨᱟ ᱴᱷᱮᱱ ᱦᱚᱸ ᱵᱟᱝ ᱟᱨ ᱪᱷᱩᱴᱠᱤ ᱮᱨᱟ ᱴᱷᱮᱱ ᱦᱚᱸ ᱵᱟᱝ᱾ ᱟᱨ ᱱᱩᱠᱤᱱ ᱜᱤᱫᱽᱨᱟᱹ ᱡᱟᱞᱟᱛᱮ ᱱᱤᱛᱚᱜ ᱟᱨᱦᱚᱸ ᱡᱤᱣᱤ ᱢᱟ ᱠᱟᱫᱟᱨ ᱠᱷᱟᱱ ᱪᱟᱵᱟᱜ ᱠᱟᱱ ᱛᱤᱧᱟ᱾ ᱦᱳᱭ᱾ ᱛᱟᱦᱞᱮ ᱱᱚᱣᱟ ᱫᱷᱟᱹᱨᱛᱤ ᱫᱚ ᱡᱤᱣᱤ ᱜᱮ ᱵᱟᱹᱧ ᱫᱚᱦᱚᱭ ᱛᱤᱧᱟ ᱥᱮ? ᱟᱪᱪᱷᱟ᱾ ᱟᱫᱚ ᱩᱱ ᱥᱚᱢᱚᱭ ᱱᱟᱦᱟᱜ ᱚᱱᱟ ᱞᱟᱹᱰᱩ ᱠᱚ ᱠᱤᱨᱤᱧ ᱠᱟᱛᱮ ᱵᱤᱥ ᱠᱚ ᱠᱤᱨᱤᱧ ᱠᱟᱛᱮ ᱡᱚᱠᱷᱚᱱ ᱠᱚ ᱨᱩᱣᱟᱹᱲ ᱠᱟᱱᱟ ᱟᱯᱳᱧ, ᱦᱚᱸ᱾ ᱦᱳᱭ᱾ ᱚᱱᱟ ᱟᱛᱳ ᱠᱩᱞᱦᱤ ᱢᱩᱪᱟᱹᱫ ᱠᱚ ᱥᱮᱴᱮᱨ ᱟᱠᱟᱫᱟ, ᱟᱫᱚ ᱴᱷᱤᱠ ᱵᱮᱲᱟ ᱦᱚᱸᱭ ᱰᱩᱵᱩ ᱰᱩᱵᱩᱜ ᱠᱟᱱᱟ᱾ ᱟᱪᱪᱷᱟ, ᱟᱪᱪᱷᱟ᱾ ᱟᱫᱚ ᱠᱚ ᱞᱟᱹᱭᱟ, "ᱮ ᱵᱟᱹᱵᱩ, ᱱᱚᱰᱮ ᱵᱚᱱ ᱫᱩᱲᱩᱵ ᱡᱤᱨᱟᱹᱣ ᱞᱮᱱ ᱜᱮ᱾ ᱦᱚᱸ᱾ ᱟᱫᱚ ᱫᱮ, ᱞᱟᱹᱰᱩ ᱠᱟᱹᱴᱤᱡ ᱵᱚᱱ ᱡᱚᱢ ᱞᱮᱜᱮ ᱟᱨ ᱠᱟᱹᱴᱤᱡ ᱟᱢ ᱟᱭᱳ ᱵᱚᱱ ᱥᱟᱨᱮᱡ ᱤᱫᱤᱭᱟᱭᱟ ᱦᱟᱸᱜ᱾" ᱟᱪᱪᱷᱟ᱾ ᱛᱟᱨ ᱢᱟᱱᱮ ᱦᱟᱸᱜ ᱞᱟᱹᱰᱩ ᱥᱟᱶᱛᱮ ᱟᱡ ᱦᱚᱸ ᱵᱤᱥᱮ ᱡᱚᱢᱟ ᱦᱟᱸᱜ᱾ ᱦᱚᱸ᱾ ᱚ, ᱚ᱾ ᱟᱫᱚᱭ ᱢᱮᱱᱫᱟ, "ᱤᱧ ᱡᱚᱢᱟ ᱵᱤᱥ, ᱥᱮ ᱵᱟᱠᱷᱟᱱ ᱱᱩᱠᱤᱱ ᱜᱤᱫᱽᱨᱟᱹ ᱜᱤᱧ ᱡᱚᱢ ᱦᱚᱪᱚ ᱠᱤᱱᱟ?" ᱦᱳᱭ᱾ ᱱᱟ, ᱵᱟᱝ, ᱜᱤᱫᱽᱨᱟᱹ ᱫᱚ ᱵᱟᱹᱧ ᱡᱚᱢ ᱦᱚᱪᱚ ᱠᱤᱱᱟ᱾ ᱟᱨᱚ ᱞᱟᱹᱭᱫᱟ, ᱡᱩᱫᱤ ᱤᱧ ᱜᱩᱡᱩᱜ ᱟᱹᱧ, ᱛᱟᱦᱞᱮ ᱱᱩᱠᱤᱱ ᱜᱤᱫᱽᱨᱟᱹ ᱟᱨᱦᱚᱸ ᱫᱚᱢᱮ ᱠᱚ ᱥᱟᱥᱛᱤ ᱠᱤᱱᱟ᱾ ᱦᱚᱸ, ᱦᱚᱸ᱾ ᱢᱟᱱᱮ ᱪᱮᱫ ᱪᱮᱫ ᱪᱤᱠᱟᱹᱭᱟᱭ? ᱢᱟᱱᱮ ᱟᱭᱳ ᱵᱟᱹᱭ ᱛᱮ ᱦᱚᱨᱚᱵᱚᱨᱚ ᱪᱟᱵᱟ ᱟᱠᱟᱱᱟ᱾ ᱦᱚᱸ᱾ ᱛᱷᱟᱹᱭ ᱜᱮ ᱵᱟᱭ ᱧᱟᱢ ᱮᱫᱟ᱾ ᱟᱫᱚ ᱫᱚ ᱵᱟᱝ, ᱤᱧ ᱜᱤᱧ ᱡᱚᱢᱟ ᱵᱤᱥ ᱜᱮ᱾ ᱦᱚᱸ᱾ ᱟᱪᱪᱷᱟ᱾ ᱟᱫᱚ ᱱᱟᱦᱟᱜ ᱞᱟᱹᱰᱩ ᱥᱟᱶᱛᱮ ᱵᱤᱥᱮ ᱡᱚᱢ ᱞᱟᱹᱜᱤᱫ᱾ ᱦᱚᱸ᱾ ᱩᱱᱠᱤᱱ ᱜᱤᱫᱽᱨᱟᱹ ᱯᱳᱭᱞᱳ ᱡᱚᱢ ᱦᱚᱪᱚ ᱠᱤᱱᱟ ᱞᱟᱹᱰᱩ᱾ ᱦᱚᱸ᱾ ᱟᱫᱚ ᱟᱡ ᱦᱟᱸᱜ ᱡᱚᱢ ᱞᱟᱹᱜᱤᱫ, ᱟᱫᱚ ᱩᱱ ᱥᱚᱢᱚᱭ ᱩᱱᱠᱤᱱ ᱜᱤᱫᱽᱨᱟᱹ ᱢᱟ ᱫᱚᱢᱮ ᱠᱤᱱ ᱨᱟᱹᱥᱠᱟᱹᱜ ᱠᱟᱱᱟ᱾ ᱦᱳᱭ, ᱦᱳᱭ᱾ ᱛᱤᱥ ᱦᱚᱸ ᱫᱩᱞᱟᱹᱲ ᱵᱟᱹᱠᱤᱱ ᱧᱟᱢ ᱠᱟᱱᱟ ᱟᱭᱳ ᱵᱟᱵᱟ ᱴᱷᱮᱱ᱾ ᱦᱮᱸ, ᱦᱮᱸ᱾ ᱛᱮᱦᱮᱧ ᱟᱯᱟᱛ ᱛᱮ ᱱᱟᱣᱟ ᱡᱟᱢᱟᱭ ᱠᱤᱨᱤᱧ ᱟᱠᱟᱫ ᱠᱤᱱᱟ, ᱞᱟᱹᱰᱩᱭ ᱡᱚᱢ ᱦᱚᱪᱚ ᱟᱠᱟᱫ ᱠᱤᱱᱟ᱾ ᱟᱫᱚ ᱠᱤᱱ ᱠᱷᱮᱞ ᱵᱟᱲᱟᱭᱮᱫᱟ ᱚᱱᱟ ᱠᱚᱨᱮ᱾ ᱦᱚᱸ᱾ ᱟᱫᱚ ᱩᱱ ᱥᱚᱢᱚᱭ ᱱᱟᱜ ᱡᱚᱠᱷᱚᱱ ᱵᱮᱲᱟᱭ ᱰᱩᱵᱩᱡᱚᱜ ᱠᱟᱱᱟ, ᱦᱮᱸᱫᱮ ᱨᱤᱢᱤᱞ ᱱᱟᱥᱮ ᱱᱟᱥᱮ ᱨᱟᱠᱟᱵ ᱟᱠᱟᱫᱟᱭ᱾ ᱟᱨ ᱩᱱ ᱥᱚᱢᱚᱭ ᱯᱟᱣᱨᱟ ᱠᱚ ᱯᱚᱛᱟᱢ ᱠᱚᱠᱚ ᱨᱩᱣᱟᱹᱲ ᱦᱤᱡᱩᱜ ᱠᱟᱱᱟ ᱥᱮᱨᱢᱟ ᱥᱟᱸᱜᱷᱟᱨ ᱠᱷᱚᱱ᱾ ᱟᱪᱪᱷᱟ᱾ ᱟᱫᱚ ᱩᱱ ᱥᱚᱢᱚᱭ ᱜᱤᱫᱽᱨᱟᱹ ᱠᱤᱱ ᱞᱟᱹᱭᱫᱟ, "ᱮ ᱵᱟ, ᱠᱚᱸᱜ ᱵᱟ, ᱠᱚᱸᱜ ᱵᱟ᱾" ᱦᱚᱸ, ᱦᱚᱸ᱾ ᱟᱫᱚ ᱚᱱᱮ ᱡᱮ ᱠᱚᱸᱜ ᱵᱟ ᱱᱚᱝᱠᱟ ᱫᱚᱱ ᱠᱟᱛᱮ ᱡᱚᱠᱷᱚᱱ ᱜᱤᱫᱽᱨᱟᱹᱭ ᱞᱟᱹᱭᱫᱟ, ᱦᱚᱸ, ᱦᱚᱸ᱾ ᱡᱚᱠᱷᱚᱱ ᱜᱤᱫᱽᱨᱟᱹ ᱥᱮᱫ ᱠᱚᱭᱚᱜ ᱠᱟᱫᱟ, ᱩᱱᱤᱭᱟᱜ ᱡᱤᱣᱤ ᱱᱚᱝᱠᱟ ᱟᱹᱨᱩ ᱯᱷᱮᱨᱟᱣ ᱮᱱᱟ, ᱟᱪᱪᱷᱟ᱾ ᱮ ᱵᱟᱝ, ᱱᱩᱠᱤᱱ ᱜᱤᱫᱽᱨᱟᱹ ᱫᱚ ᱚᱦᱚᱧ ᱵᱟᱹᱜᱤ ᱠᱤᱱᱟ, ᱵᱟᱹᱧ ᱧᱩᱭᱟ ᱵᱤᱥ ᱫᱚ᱾ ᱦᱳᱭ᱾ ᱟᱫᱚ ᱮᱱ ᱦᱤᱞᱳᱜ ᱵᱤᱥ ᱵᱟᱭ ᱧᱩ ᱞᱮᱫᱟ᱾ ᱵᱟᱭ ᱧᱩ ᱞᱮᱫᱟ᱾ ᱟᱫᱚ ᱠᱚ ᱨᱩᱣᱟᱹᱲ ᱦᱮᱡ ᱮᱱᱟ᱾ ᱟᱫᱚ ᱱᱚᱜᱼᱚ ᱱᱚᱝᱠᱟ ᱦᱟᱨᱠᱮᱛ ᱥᱟᱥᱮᱛ ᱛᱮ ᱥᱚᱝᱥᱟᱨ ᱢᱟ ᱪᱟᱞᱟᱜ ᱠᱟᱱ᱾ ᱦᱳᱭ᱾ ᱦᱳᱭ᱾ ᱠᱩᱲᱠᱤ ᱮᱨᱟᱢᱟᱭ ᱜᱚᱡ ᱮᱱ, ᱦᱚᱸ᱾ ᱪᱷᱩᱴᱠᱤ ᱮᱨᱟᱢᱟ ᱥᱮᱸᱜᱮᱞ ᱥᱩᱥᱩᱨ ᱵᱟᱝ᱾ ᱤ ᱵᱟᱵᱟ᱾ ᱜᱤᱫᱽᱨᱟᱹ ᱢᱟᱠᱤᱱ ᱱᱟᱵᱟᱞᱚᱠ ᱜᱮ 5 ᱥᱮᱨᱢᱟ ᱟᱨ 2 ᱥᱮᱨᱢᱟ ᱛᱟᱨᱟ᱾ ᱦᱳᱭ᱾ ᱛᱚ ᱪᱮᱫ ᱮ ᱪᱤᱠᱟᱹᱭᱟ, ᱵᱤᱥ ᱮ ᱧᱩᱭᱟ ᱢᱮᱱᱛᱮ ᱵᱤᱥ ᱦᱚᱸ ᱵᱟᱭ ᱧᱩ ᱫᱟᱲᱮᱭᱟᱫᱟ᱾ ᱟᱪᱪᱷᱟ᱾ ᱟᱫᱚᱭ ᱢᱮᱱᱫᱟ, ᱡᱟᱦᱟᱸ ᱟᱠᱟᱱ ᱜᱮ, ᱱᱟᱯᱟᱭ ᱛᱮ ᱟᱨᱦᱚᱸ ᱛᱟᱦᱮᱱ ᱜᱮ ᱪᱮᱥᱴᱟᱭᱟ᱾ ᱟᱪᱪᱷᱟ, ᱟᱪᱪᱷᱟ᱾ ᱛᱚ ᱱᱟᱯᱟᱭ ᱛᱮ ᱛᱤᱱᱟᱹᱜ ᱜᱮ ᱪᱮᱥᱴᱟᱭᱟᱭ, ᱦᱳᱭ᱾ ᱩᱱᱟᱹᱜ ᱜᱮ ᱦᱟᱺᱰᱤ ᱦᱚᱸ ᱧᱩᱭᱫᱟ, ᱟᱨ ᱯᱟᱹᱣᱨᱟᱹ ᱦᱚᱸ ᱧᱩᱭᱫᱟ, ᱟᱨ ᱠᱟᱹᱭᱡᱟᱹ ᱠᱷᱟᱹᱯᱟᱹᱨᱤ ᱦᱚᱸ ᱥᱟᱥᱛᱟ᱾ ᱦᱳᱭ᱾ ᱦᱚᱸ᱾ ᱟᱫᱚ ᱱᱚᱝᱠᱟ ᱛᱮ ᱢᱤᱫ ᱫᱤᱱ ᱩᱱᱟᱹᱜ ᱮ ᱵᱮᱡᱟᱨ ᱮᱱᱟ᱾ ᱦᱚᱸ᱾ ᱢᱮᱱᱫᱟᱭ, ᱱᱩᱠᱤᱱ ᱜᱤᱫᱽᱨᱟᱹ ᱫᱚ ᱜᱚᱡ ᱜᱤᱰᱤ ᱠᱟᱹᱠᱤᱱ ᱵᱟᱠᱷᱟᱱ ᱟᱢ ᱥᱟᱞᱟᱜ ᱵᱟᱹᱧ ᱥᱚᱝᱥᱟᱨᱟ᱾ ᱮ ᱵᱟᱵᱟ, ᱪᱷᱩᱴᱠᱤ ᱢᱮᱢᱮᱱ ᱠᱟᱱᱟᱭ᱾ ᱪᱷᱩᱴᱠᱤ ᱮᱨᱟᱭ ᱢᱮᱱᱫᱟ, ᱦᱳᱭ᱾ ᱦᱳᱭ᱾ ᱵᱟᱵᱟ ᱨᱮ᱾ ᱟᱫᱚᱭ ᱢᱮᱱᱫᱟ, ᱪᱤᱠᱟᱹᱛᱤᱧ ᱜᱚᱡ ᱠᱤᱱᱟ ᱢᱟᱥᱮ? ᱦᱳᱭ᱾ ᱱᱚᱜᱼᱚᱭ ᱵᱤᱥᱤᱧ ᱮᱢᱟ ᱠᱤᱱᱟ ᱢᱮᱱᱛᱮ ᱚᱱᱟ ᱦᱚᱸ ᱵᱟᱹᱧ ᱫᱟᱲᱮᱭᱟᱜ ᱠᱤᱱᱟ, ᱤᱧᱤᱧ ᱧᱩᱭᱟ ᱢᱮᱱᱛᱮ ᱤᱧ ᱦᱚᱸ ᱵᱟᱹᱧ ᱧᱩ ᱫᱟᱲᱮᱭᱟᱫᱟ᱾ ᱛᱟᱦᱞᱮ ᱤᱧ ᱦᱚᱸ ᱵᱟᱹᱧ ᱜᱩᱡᱩᱜᱼᱟ, ᱟᱨ ᱱᱩᱠᱤᱱ ᱜᱤᱫᱽᱨᱟᱹ ᱦᱚᱸ ᱵᱟᱹᱧ ᱜᱚᱡ ᱠᱤᱱᱟ᱾ ᱱᱩᱠᱤᱱ ᱜᱤᱫᱽᱨᱟᱹ ᱤᱧ ᱠᱷᱚᱱᱤᱧ ᱪᱷᱟᱰᱟ ᱠᱤᱱᱟ᱾ ᱟᱪᱪᱷᱟ᱾ ᱟᱪᱪᱷᱟ᱾ ᱵᱮᱞᱮ ᱡᱚᱢ ᱧᱩᱛᱩᱢ ᱛᱮ ᱵᱤᱨᱤᱧ ᱤᱫᱤ ᱠᱤᱱᱟ, ᱟᱨ ᱵᱤᱨᱤᱧ ᱫᱟᱹᱲ ᱵᱟᱹᱜᱤᱭᱟᱠᱤᱱᱟ᱾ ᱡᱟᱦᱟᱸᱭ ᱵᱟᱝ ᱡᱟᱦᱟᱸᱭ ᱠᱚ ᱦᱟᱞᱟᱝ ᱟᱹᱜᱩ ᱡᱚᱝᱟ᱾ ᱦᱚᱸ᱾ ᱟᱨ ᱡᱩᱫᱤ ᱱᱩᱠᱤᱱᱟᱜ ᱱᱩᱥᱤᱵ ᱠᱷᱟᱨᱟᱯ ᱛᱟᱹᱠᱤᱱᱟ, ᱛᱟᱦᱞᱮ ᱠᱷᱟᱱ ᱚᱱᱟ ᱵᱤᱨ ᱨᱮ ᱵᱩᱨᱩ ᱨᱮ ᱠᱩᱞ ᱛᱟᱹᱨᱩᱵ ᱴᱷᱮᱱ ᱠᱤᱱ ᱛᱚᱣᱟ ᱛᱟᱵᱮᱨ ᱦᱚᱪᱚᱣᱟ᱾ ᱦᱚᱸ᱾ ᱟᱫᱚ ᱢᱚᱱᱮ ᱡᱤᱣᱤ ᱜᱚᱴᱟ ᱠᱟᱫᱟ ᱯᱩᱡ, ᱦᱚᱸ᱾ ᱩᱱᱤ ᱨᱟᱸᱰᱟ ᱵᱟᱵᱟ ᱦᱚᱲ ᱫᱚ ᱪᱷᱩᱴᱠᱤ ᱮᱨᱟᱜ ᱠᱟᱛᱷᱟ ᱞᱮᱠᱟᱛᱮ, ᱦᱳᱭ᱾ ᱟᱡ ᱴᱷᱮᱱ ᱠᱷᱚᱱ ᱜᱤᱫᱽᱨᱟᱹ ᱥᱟᱦᱟ ᱠᱤᱱ ᱞᱟᱹᱜᱤᱫ ᱛᱮ, ᱩᱱᱠᱤᱱ 5 ᱥᱮᱨᱢᱟ ᱩᱢᱮᱨ ᱨᱮᱱ ᱠᱚᱲᱟ ᱜᱤᱫᱽᱨᱟᱹ ᱟᱨ 2 ᱥᱮᱨᱢᱟ ᱛᱟᱞᱟ ᱩᱢᱮᱨ ᱨᱮᱱ ᱠᱚᱲᱟ ᱜᱤᱫᱽᱨᱟᱹ, ᱦᱳᱭ᱾ ᱢᱮᱛᱟ ᱠᱤᱱᱟ, "ᱮ ᱵᱮᱴᱟ, ᱮᱭᱟ ᱛᱮᱨᱮᱞ ᱵᱤᱞᱤ ᱡᱚᱢ ᱵᱚᱱ ᱪᱟᱞᱟᱜᱼᱟ᱾" ᱟᱪᱪᱷᱟ, ᱟᱪᱪᱷᱟ᱾ ᱟᱫᱚ ᱴᱷᱤᱠ ᱜᱮᱭᱟ, ᱟᱹᱰᱤ ᱨᱟᱹᱥᱠᱟᱹ ᱨᱮᱱᱟᱜ᱾ ᱦᱮᱸ᱾ ᱜᱤᱫᱽᱨᱟᱹ ᱢᱟ ᱫᱩᱞ ᱮᱫ ᱠᱤᱱ ᱫᱚᱦᱚᱭᱮᱫ ᱠᱤᱱ᱾ ᱟᱫᱚ ᱢᱤᱫᱴᱟᱝ ᱛᱩᱢᱟᱹᱞ ᱨᱮ ᱫᱟᱜ ᱠᱚ ᱥᱟᱡᱟᱣ ᱠᱮᱫᱟ᱾ ᱦᱮᱸ᱾ ᱟᱫᱚ ᱠᱚ ᱪᱟᱞᱟᱣ ᱮᱱᱟ ᱛᱮᱨᱮᱞ ᱵᱤᱞᱤ ᱡᱚᱢ᱾ ᱟᱪᱪᱷᱟ, ᱟᱪᱪᱷᱟ᱾ ᱛᱮᱨᱮᱞ ᱵᱤᱞᱤ ᱡᱚᱢ ᱠᱚ ᱪᱟᱞᱟᱣ ᱮᱱ ᱠᱷᱟᱱ ᱦᱟᱯᱳᱭ, ᱛᱮᱨᱮᱞ ᱢᱟ ᱫᱚᱢᱮ ᱡᱩᱞᱩᱜ ᱡᱚ ᱠᱟᱛᱮ ᱧᱩᱨᱩ ᱟᱠᱟᱱᱟ ᱵᱤᱞᱤ ᱠᱟᱛᱮ᱾ ᱟᱫᱚ ᱠᱤᱱ ᱠᱟᱵᱟᱲ ᱠᱩᱵᱩᱲ ᱠᱤᱱ ᱦᱟᱞᱟᱝ ᱫᱟ ᱟᱨ ᱠᱤᱱ ᱡᱚᱢ ᱮᱫᱟ᱾ ᱟᱪᱪᱷᱟ᱾ ᱟᱫᱚ ᱚᱱᱟ ᱠᱤᱱ ᱡᱚᱢ ᱡᱚᱢ ᱠᱟᱛᱮ ᱫᱟᱜ ᱠᱤᱱ ᱧᱩ ᱠᱮᱫᱟ᱾ ᱦᱮᱸ᱾ ᱟᱡ ᱦᱚᱸᱭ ᱡᱚᱢ ᱠᱮᱫᱟ᱾ ᱟᱪᱪᱷᱟ᱾ ᱟᱫᱚ ᱚᱱᱟ ᱠᱚ ᱪᱟᱵᱟ ᱠᱮᱫ ᱠᱷᱟᱱ ᱟᱨ ᱢᱤᱫᱴᱮᱱ ᱫᱟᱨᱮ ᱵᱩᱴᱟᱹ ᱠᱚ ᱪᱟᱞᱟᱣ ᱮᱱᱟ᱾ ᱟᱫᱚ ᱚᱸᱰᱮ ᱦᱚᱸᱠᱚ ᱧᱮᱞᱟ ᱫᱚᱢᱮ ᱵᱤᱞᱤ ᱠᱟᱱᱟ᱾ ᱟᱫᱚ ᱢᱤᱫᱴᱮᱱ ᱫᱷᱤᱨᱤ ᱠᱟᱛᱮ ᱚᱱᱟᱭ ᱫᱟᱨᱩᱲᱟᱫ ᱠᱤᱱᱟ᱾ ᱟᱫᱚ ᱢᱮᱱᱫᱟ, "ᱢᱟᱭᱟ ᱵᱮᱴᱟ, ᱫᱚᱢᱮ ᱡᱚᱢ ᱵᱤᱱ, ᱫᱚᱢᱮ ᱥᱤᱵᱤᱞ ᱠᱟᱱᱟ᱾" ᱫᱚᱢᱮ ᱥᱤᱵᱤᱞ ᱠᱟᱱᱟ᱾ ᱫᱚᱢᱮ ᱥᱤᱵᱤᱞ᱾ ᱟᱫᱚ ᱡᱚᱠᱷᱚᱱ ᱡᱚᱢ ᱡᱚᱢ ᱛᱮ ᱱᱚᱝᱠᱟ ᱠᱤᱱ ᱡᱚᱢ ᱵᱟᱹᱲᱛᱤᱜ ᱠᱟᱱᱟ, ᱟᱫᱚ ᱢᱤᱫᱴᱮᱱ ᱜᱟᱢᱪᱷᱟᱭ ᱟᱴᱮᱫ ᱠᱮᱫ ᱛᱮ ᱫᱩᱲᱩᱵ ᱠᱮᱫ ᱠᱤᱱᱟᱭ᱾ ᱟᱨ ᱚᱸᱰᱮ ᱛᱩᱯᱩ ᱫᱟᱜ ᱦᱚᱸᱭ ᱫᱚᱦᱚᱣᱟᱫ ᱠᱤᱱᱟ᱾ ᱦᱳᱭ᱾ ᱟᱨ ᱛᱮᱨᱮᱞ ᱵᱤᱞᱤ ᱠᱚᱭ ᱦᱟᱞᱟᱝ ᱟᱹᱜᱩ ᱠᱮᱫᱟ᱾ ᱟᱫᱚ ᱢᱟ ᱵᱮᱴᱟ, ᱡᱚᱢ ᱵᱤᱱ, ᱛᱤᱱᱟᱹᱜ ᱵᱤᱱ ᱡᱚᱢᱟ, ᱟᱫᱚ ᱚᱲᱟᱜ ᱵᱚᱱ ᱪᱟᱞᱟᱜᱼᱟ᱾ ᱟᱪᱪᱷᱟ, ᱟᱪᱪᱷᱟ᱾ ᱟᱫᱚ ᱞᱟᱹᱭᱫᱟ, "ᱮ ᱵᱮᱴᱟ, ᱭᱟ ᱫᱟᱜ ᱫᱚ ᱪᱟᱵᱟᱜ ᱠᱟᱱ ᱛᱟᱵᱚᱱᱟ ᱥᱮ ᱪᱮᱫ?" ᱟᱫᱚ ᱢᱟᱨᱟᱝ ᱤᱡ ᱞᱟᱹᱭᱫᱟ, "ᱦᱳᱭ, ᱱᱚᱜᱼᱚᱭ ᱛᱟᱞᱟ ᱟᱠᱟᱱᱟ᱾" ᱟᱪᱪᱷᱟ, ᱟᱪᱪᱷᱟ᱾ ᱦᱳᱭ᱾ ᱥᱮᱫᱟᱭ ᱫᱚ ᱛᱩᱢᱵᱟᱹ ᱫᱟᱜ ᱛᱟᱦᱮᱸ ᱠᱟᱱᱟ ᱛᱚ᱾ ᱦᱮᱸ᱾ ᱟᱫᱚ ᱞᱟᱹᱭᱫᱟ, "ᱮ ᱵᱮᱴᱟ, ᱢᱟ ᱱᱚᱣᱟ ᱛᱮᱨᱮᱞ ᱵᱤᱞᱤ ᱡᱚᱢ ᱦᱟᱛᱟᱲ ᱵᱤᱱ᱾ ᱦᱳᱭ᱾ ᱟᱨ ᱫᱟᱜ ᱛᱮᱛᱟᱝ ᱵᱤᱱ ᱠᱷᱟᱱ ᱱᱚᱣᱟ ᱫᱟᱜ ᱧᱩ ᱦᱟᱛᱟᱲ ᱵᱤᱱ ᱦᱟᱸᱜ᱾ ᱟᱪᱪᱷᱟ᱾ ᱫᱟᱜ ᱢᱟ ᱪᱟᱵᱟᱜ ᱠᱟᱱᱟ, ᱤᱧ ᱫᱚ ᱦᱟᱯᱮ ᱚᱱᱟ ᱡᱷᱟᱨᱱᱟ ᱠᱷᱚᱱ ᱫᱟᱜ ᱟᱹᱜᱩᱧ ᱪᱟᱞᱟᱣ ᱞᱮᱱ ᱛᱟᱵᱚᱱ ᱜᱮ᱾" ᱦᱳᱭ᱾ ᱟᱫᱚ ᱚᱱᱠᱟ ᱢᱮᱱ ᱠᱟᱛᱮ ᱩᱱᱠᱤᱱ ᱫᱟᱹᱲ ᱜᱷᱤᱴ ᱜᱷᱤᱴ ᱠᱚᱲᱟ ᱜᱤᱫᱽᱨᱟᱹ, ᱦᱮᱸ, ᱚᱱᱟ ᱛᱮᱨᱮᱞ ᱫᱟᱨᱮ ᱵᱩᱴᱟᱹ ᱨᱮ ᱫᱩᱲᱩᱵ ᱜᱤᱰᱤ ᱠᱟᱛᱮ ᱩᱱᱤ ᱠᱚᱲᱟ ᱦᱚᱯᱚᱱ ᱫᱚᱭ ᱪᱟᱞᱟᱣ ᱮᱱᱟ᱾ ᱦᱮᱸ᱾ ᱪᱟᱞᱟᱣ ᱢᱟ ᱪᱟᱞᱟᱣᱮᱱ᱾ ᱦᱮᱸ᱾ ᱚᱱᱛᱚᱨ ᱵᱟᱠᱷᱳᱞ ᱛᱟᱭ ᱫᱚ ᱚᱜᱚᱢ ᱫᱚᱨᱭᱟ ᱫᱟᱜ ᱞᱮᱠᱟ ᱠᱷᱟᱸᱡ ᱜᱚᱫᱟᱜ ᱠᱟᱱᱟ᱾ ᱚᱜᱚᱢ ᱚᱱᱛᱚᱨ ᱵᱟᱠᱷᱳᱞ ᱛᱟᱭ ᱫᱚ ᱠᱷᱟᱸᱡ ᱜᱚᱫᱟᱜ ᱠᱟᱱᱟ᱾ ᱟᱝᱜᱽᱨᱟ ᱥᱮᱸᱜᱮᱞ ᱞᱮᱠᱟ ᱫᱩᱞ ᱠᱟᱱ ᱛᱟᱭᱟ᱾ ᱦᱩᱰᱩᱨ ᱵᱤᱡᱽᱞᱤ ᱞᱮᱠᱟ ᱜᱩᱰᱜᱩᱰᱟᱹᱜ ᱠᱟᱱ ᱛᱟᱭᱟ ᱢᱚᱱᱮ ᱡᱤᱣᱤ᱾ ᱟᱪᱪᱷᱟ᱾ ᱢᱮᱫ ᱠᱷᱚᱱ ᱯᱮᱲᱮ ᱯᱮᱲᱮ ᱢᱮᱫ ᱫᱟᱜ ᱡᱚᱨᱚᱜ ᱠᱟᱱ ᱛᱟᱭᱟ᱾ ᱦᱮᱸ᱾ ᱢᱮᱱᱠᱷᱟᱱ ᱪᱮᱫ ᱮ ᱪᱤᱠᱟᱹᱭᱟ ᱵᱟᱭ ᱫᱤᱥᱟᱹ ᱫᱟᱲᱮᱭᱟᱜ ᱠᱟᱱᱟ᱾ ᱵᱟᱝ ᱫᱚ ᱨᱩᱣᱟᱹᱲ ᱠᱟᱛᱮ ᱜᱤᱫᱽᱨᱟᱹᱭ ᱟᱹᱜᱩ ᱠᱤᱱᱟ, ᱦᱮᱸ, ᱵᱟᱝ ᱥᱟᱹᱨᱤ ᱜᱮ ᱫᱟᱹᱲ ᱠᱤᱱᱟᱭ᱾ ᱱᱚᱝᱠᱟ ᱢᱮᱱ ᱠᱟᱛᱮ ᱢᱚᱱᱮ ᱡᱤᱣᱤ ᱜᱚᱴᱟ ᱠᱟᱛᱮ ᱚᱠᱟ ᱠᱚ ᱢᱮᱫ ᱩᱛᱟᱹᱨ ᱪᱟᱞᱟᱣᱮᱱ ᱛᱟᱭᱟ, ᱦᱮᱸ, ᱟᱫᱚ ᱩᱱᱤ ᱫᱚᱭ ᱩᱰᱩᱠ ᱪᱟᱞᱟᱣ ᱩᱛᱟᱹᱨ ᱮᱱᱟ᱾ ᱩᱰᱩᱠ ᱪᱟᱞᱟᱣ ᱩᱛᱟᱹᱨ ᱮᱱᱟ᱾ ᱚᱱᱟ ᱵᱤᱨ ᱠᱷᱚᱱ ᱩᱰᱩᱠ ᱦᱮᱡ ᱮᱱᱟ ᱛᱟᱨ ᱢᱟᱱᱮ᱾ ᱟᱪᱪᱷᱟ, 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 ᱟᱪᱪᱷᱟ᱾ ᱚᱲᱟᱜ ᱨᱩᱣᱟᱹᱲ ᱦᱮᱡ ᱮᱱᱟ᱾ ᱦᱮᱸ᱾ ᱟᱫᱚ ᱩᱱᱠᱤᱱ ᱜᱤᱫᱽᱨᱟᱹ ᱠᱤᱱ ᱡᱟᱦᱟᱸ ᱜᱮ᱾ ᱦᱳᱭ᱾ ᱛᱚ ᱚᱱᱠᱟᱱ ᱥᱚᱢᱚᱭ, ᱦᱮᱸ, ᱡᱚᱠᱷᱚᱱ ᱡᱚᱢ ᱡᱚᱢ ᱛᱮ ᱚᱱᱟ ᱛᱮᱨᱮᱞ ᱵᱤᱞᱤ ᱦᱚᱸᱠᱤᱱ ᱡᱚᱢ ᱵᱷᱟᱜᱟᱣ ᱮᱱᱟ, ᱦᱮᱸ, ᱟᱨ ᱛᱩᱢᱵᱟᱹ ᱯᱮᱨᱮᱡ ᱫᱟᱜ ᱦᱚᱸᱠᱤᱱ ᱧᱩ ᱪᱟᱵᱟ ᱠᱮᱫᱟ᱾ ᱟᱨ ᱱᱚᱛᱮ ᱵᱮᱲᱟ ᱦᱚᱸᱭ ᱛᱤᱠᱤᱱ ᱜᱚᱫᱚᱜ ᱠᱟᱱᱟ, ᱦᱳᱭ, ᱫᱟᱨᱟᱝ ᱫᱟᱨᱟᱝ ᱥᱤᱛᱩᱝ ᱠᱟᱱᱟ᱾ ᱛᱚ ᱡᱚᱠᱷᱚᱱ ᱡᱟᱱᱟᱢ ᱟᱯᱟᱛ ᱵᱟᱭ ᱨᱩᱣᱟᱹᱲ ᱠᱟᱱᱟ, ᱩᱱ ᱥᱚᱢᱚᱭ ᱠᱤᱱ ᱫᱟᱢᱟᱞᱚ ᱜᱤᱫᱽᱨᱟᱹ ᱦᱟᱸᱜ ᱚᱠᱟ ᱞᱮᱠᱟ ᱠᱤᱱ ᱨᱟᱜ ᱨᱚᱫᱚᱱ ᱡᱚᱝ ᱠᱟᱱᱟ, ᱦᱳᱭ᱾ ᱚᱱᱟ ᱠᱟᱹᱴᱤᱡ ᱵᱚᱱ ᱟᱸᱡᱚᱢ ᱥᱟᱸᱜᱮ᱾ ᱟᱸᱡᱚᱢ ᱞᱮᱜᱮ᱾ ᱫᱟᱨᱮ ᱯᱮᱨᱮ ᱛᱮᱨᱮᱞ ᱵᱮᱞᱮ ᱦᱚᱸ, ᱛᱮᱨᱮᱞ ᱵᱮᱞᱮ ᱦᱚᱸ ᱞᱟᱝ ᱡᱚᱢ ᱪᱟᱵᱟ ᱠᱮᱫ᱾ ᱛᱩᱢᱵᱟᱹ ᱯᱮᱦᱮᱨᱮ ᱵᱮᱨᱮᱞ ᱫᱟᱜ ᱦᱚᱸ, ᱵᱮᱨᱮᱞ ᱫᱟᱜ ᱦᱚᱸ ᱞᱟᱝ ᱧᱩ ᱪᱟᱵᱟ ᱠᱮᱫ᱾ ᱮᱱᱛᱮ ᱨᱮᱦᱚᱸ ᱵᱟᱵᱟ ᱫᱚᱭᱟ, ᱵᱟᱵᱟ ᱫᱚᱭᱟ ᱵᱟᱝ ᱮ ᱨᱩᱣᱟᱹᱲ ᱞᱮ᱾ ᱵᱟᱵᱟ ᱫᱚᱭᱟ ᱵᱟᱝ ᱮ ᱨᱩᱣᱟᱹᱲ ᱞᱮ᱾ ᱟᱫᱚ ᱦᱟᱸᱜ ᱜᱤᱫᱽᱨᱟᱹ ᱠᱤᱱ ᱨᱟᱜ ᱮᱫᱟ᱾ ᱦᱚᱸ᱾ ᱢᱮᱱ ᱫᱟᱠᱤᱱ, ᱫᱟᱨᱮ ᱯᱮᱨᱮᱡ ᱛᱮᱨᱮᱞ ᱵᱮᱞᱮ ᱦᱚᱸᱞᱟᱝ ᱡᱚᱢ ᱪᱟᱵᱟ ᱠᱮᱫᱟ᱾ ᱦᱳᱭ᱾ ᱟᱨ ᱛᱩᱢᱵᱟᱹ ᱯᱮᱨᱮᱡ ᱵᱮᱨᱮᱞ ᱫᱟᱜ ᱦᱚᱸᱞᱟᱝ ᱧᱩ ᱪᱟᱵᱟ ᱠᱮᱫᱟ᱾ ᱦᱳᱭ᱾ ᱮᱱᱛᱮ ᱨᱮᱦᱚᱸ ᱵᱟᱵᱟ ᱫᱚᱭᱟ ᱵᱟᱭ ᱨᱩᱣᱟᱹᱲ ᱠᱟᱱ ᱫᱚ᱾ ᱪᱤᱠᱟᱹ ᱛᱮᱞᱟᱝ ᱨᱩᱣᱟᱹᱲ ᱪᱟᱞᱟᱜᱼᱟ? ᱦᱚᱸ᱾ ᱟᱫᱚ ᱚᱱᱠᱟ ᱫᱚᱢᱮ ᱠᱤᱱ ᱨᱟᱜ ᱡᱚᱝ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱟᱯᱩᱧ ᱡᱚᱠᱷᱚᱱ ᱱᱚᱝᱠᱟ ᱠᱤᱱ ᱨᱟᱜ ᱡᱚᱝ ᱠᱟᱱᱟ, ᱦᱚᱸ᱾ ᱚᱱᱟ ᱦᱚᱨ ᱛᱮ ᱵᱟᱨᱭᱟ ᱵᱩᱰᱷᱟᱹ ᱵᱩᱰᱷᱤ ᱠᱤᱱ ᱨᱩᱣᱟᱹᱲ ᱠᱟᱱᱟ ᱯᱮᱲᱟ ᱦᱤᱨᱤ ᱠᱷᱚᱱ᱾ ᱦᱳᱭ᱾ ᱩᱱᱠᱤᱱ ᱫᱚ ᱟᱴ ᱠᱩᱲᱟᱹ ᱦᱟᱲᱟᱢ ᱵᱩᱰᱷᱤ ᱠᱤᱱ ᱛᱟᱦᱮᱸ ᱠᱟᱱᱟ, ᱜᱤᱫᱽᱨᱟᱹ ᱯᱤᱫᱽᱨᱟᱹ ᱵᱟᱹᱱᱩᱜ ᱠᱚ ᱛᱟᱹᱠᱤᱱᱟ᱾ ᱟᱪᱪᱷᱟ, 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 ᱟᱪᱪᱷᱟ᱾ ᱥᱟᱹᱨᱫᱤ ᱥᱤᱛᱩᱝ ᱛᱤᱠᱤᱱ ᱵᱮᱲᱟ ᱦᱚᱸ᱾ ᱯᱮᱲᱟ ᱦᱤᱨᱤ ᱠᱷᱚᱱ ᱠᱤᱱ ᱨᱩᱣᱟᱹᱲ ᱠᱟᱱᱟ᱾ ᱦᱳᱭ᱾ ᱟᱫᱚ ᱵᱟᱵᱟ ᱦᱚᱲ ᱫᱚᱭ ᱞᱟᱦᱟ ᱧᱚᱜ ᱟᱠᱟᱱᱟ᱾ ᱟᱪᱪᱷᱟ᱾ ᱟᱨ ᱟᱭᱳ ᱦᱚᱲ ᱫᱚᱭ ᱛᱟᱭᱚᱢ ᱟᱠᱟᱱᱟ᱾ ᱦᱳᱭ᱾ ᱚᱱᱟ ᱦᱚᱨ ᱫᱷᱟᱨᱮ ᱠᱚᱨᱮ ᱵᱟᱨᱭᱟ ᱜᱟᱱ ᱥᱟᱠᱟᱢ ᱟᱨ ᱫᱟᱹᱛᱟᱹᱱᱤ ᱠᱚ ᱯᱮᱴᱮᱡ ᱫᱟ᱾ ᱟᱪᱪᱷᱟ᱾ ᱟᱫᱚ ᱡᱚᱠᱷᱚᱱ ᱩᱱᱤ ᱛᱟᱭᱚᱢ ᱟᱠᱟᱱᱟᱭ, ᱵᱟᱵᱟ ᱦᱚᱲᱮ ᱞᱟᱦᱟ ᱟᱠᱟᱱᱟ᱾ ᱦᱚᱸ᱾ ᱵᱟᱵᱟ ᱦᱚᱲᱮ ᱟᱸᱡᱚᱢ ᱠᱮᱫᱟ ᱡᱮ ᱫᱟᱨᱮ ᱯᱮᱨᱮᱡ ᱛᱮᱨᱮᱞ ᱵᱮᱞᱮ ᱦᱚᱸᱞᱟᱝ ᱡᱚᱢ ᱪᱟᱵᱟ ᱠᱮᱫ, ᱦᱳᱭ᱾ ᱛᱩᱢᱵᱟᱹ ᱯᱮᱨᱮᱡ ᱵᱮᱨᱮᱞ ᱫᱟᱜ ᱦᱚᱸᱞᱟᱝ ᱧᱩ ᱪᱟᱵᱟ ᱠᱮᱫ, ᱮᱱᱛᱮ ᱨᱮᱦᱚᱸ ᱵᱟᱵᱟ ᱫᱚᱭᱟ ᱵᱟᱝ ᱮ ᱧᱮᱞᱚᱜ ᱠᱟᱱ ᱫᱚ᱾ ᱟᱫᱚ ᱚᱱᱠᱟ ᱡᱚᱠᱷᱚᱱ ᱟᱸᱡᱚᱢ ᱠᱮᱫ ᱠᱷᱟᱱ, ᱟᱫᱚ ᱩᱱᱠᱤᱱ ᱜᱤᱫᱽᱨᱟᱹ ᱨᱟᱜ ᱱᱮᱦᱚᱨ ᱟᱸᱡᱚᱢ ᱠᱟᱛᱮ, ᱦᱳᱭ᱾ ᱨᱟᱜ ᱦᱚᱢᱚᱨ ᱟᱸᱡᱚᱢ ᱠᱟᱛᱮ, ᱟᱡ ᱛᱤᱨᱤ ᱛᱟᱭ ᱦᱟᱸᱜ, ᱩᱱᱤ ᱵᱩᱰᱷᱤ ᱛᱟᱭ ᱦᱟᱸᱜ ᱪᱮᱫ ᱞᱮᱠᱟᱭ ᱦᱚᱦᱚᱣᱟᱭ ᱠᱟᱱᱟ ᱩᱱᱤ ᱵᱟᱵᱟ ᱦᱚᱲ᱾ ᱦᱚᱦᱚᱣᱟᱭ ᱠᱟᱱᱟ, ᱦᱳᱭ᱾ ᱟᱪᱪᱷᱟ᱾ ᱮ ᱛᱤᱨᱤ ᱜᱚ, ᱮ ᱜᱚ, ᱛᱤᱨᱤ ᱜᱚ, ᱫᱮᱞᱟ ᱛᱤᱨᱤ ᱜᱚ, ᱫᱮᱞᱟ ᱫᱟᱬᱟ ᱢᱮ᱾ ᱛᱤᱠᱤᱱ ᱵᱮᱲᱟ ᱛᱟᱞᱟ ᱵᱤᱨᱤ ᱨᱮ ᱚᱠᱚᱭ ᱵᱟᱡᱟ ᱠᱤᱱ ᱨᱟᱜ ᱡᱚᱝ ᱠᱟᱱ, ᱚᱠᱚᱭ ᱵᱟᱡᱟ ᱠᱤᱱ ᱦᱚᱵᱚᱨ ᱦᱚᱦᱚᱭᱮᱫᱟ᱾ ᱦᱚᱸ᱾ ᱦᱚᱸ᱾ ᱟᱫᱚ ᱢᱮᱱᱫᱟ, "ᱮ ᱛᱤᱨᱤ ᱜᱚ, ᱮ ᱜᱚ ᱛᱤᱨᱤ ᱜᱚ, ᱦᱚᱸ᱾ ᱫᱮᱞᱟ ᱛᱤᱨᱤ ᱜᱚ, ᱞᱚᱜᱚᱱ ᱛᱟᱲᱟᱢ ᱢᱮ᱾" ᱦᱳᱭ᱾ ᱚᱠᱚᱭ ᱴᱩᱣᱟᱹᱨ ᱜᱤᱫᱽᱨᱟᱹ ᱠᱤᱱ ᱨᱟᱜ ᱡᱚᱝ ᱠᱟᱱᱟ, ᱦᱚᱸ᱾ ᱚᱠᱚᱭ ᱴᱩᱣᱟᱹᱨ ᱜᱤᱫᱽᱨᱟᱹ ᱠᱤᱱ ᱦᱚᱢᱚᱨ ᱡᱚᱝ ᱠᱟᱱᱟ, ᱫᱮᱞᱟ ᱥᱮ ᱞᱟᱝ ᱧᱮᱞ ᱠᱤᱱᱟ, ᱪᱮᱫᱟᱜ ᱠᱤᱱ ᱨᱟᱜ ᱡᱚᱝ ᱠᱟᱱᱟ᱾ ᱦᱚᱸ᱾ ᱠᱷᱟᱱ ᱩᱱᱤ ᱵᱩᱰᱷᱤ ᱛᱟᱭ ᱦᱚᱸ, ᱦᱚᱸ᱾ ᱡᱟᱦᱟᱸᱭ ᱥᱟᱠᱟᱢ ᱮ ᱦᱮᱡᱮᱫ ᱛᱟᱦᱮᱸᱫ, ᱡᱟᱦᱟᱸᱭ ᱫᱟᱹᱛᱟᱹᱱᱤ ᱯᱮᱴᱮᱡ ᱛᱟᱦᱮᱸᱫ, ᱟᱫᱚ ᱟᱸᱫᱩᱨ ᱢᱟᱹᱫᱩᱨ ᱢᱮᱱᱫᱟ, "ᱦᱮᱸ, ᱦᱮᱸ, ᱪᱮᱫ ᱮᱢ ᱦᱚᱦᱚᱭᱮᱫᱟ?" ᱟᱪᱪᱷᱟ᱾ ᱦᱮᱸ, ᱦᱮᱸ, ᱱᱚᱜᱼᱚᱭ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱟᱪᱪᱷᱟ, ᱟᱪᱪᱷᱟ᱾ ᱟᱫᱚ ᱫᱟᱹᱲ ᱫᱷᱟᱯ ᱠᱤᱱ ᱪᱟᱞᱟᱣ ᱮᱱᱟ, ᱪᱟᱞᱟᱣ ᱠᱟᱛᱮ ᱠᱤᱱ ᱧᱮᱞ ᱠᱤᱱᱟ᱾ ᱚᱱᱟ ᱦᱚᱨ ᱫᱷᱟᱨᱮ ᱨᱮ ᱢᱤᱫᱴᱟᱝ ᱛᱤᱨᱮᱞ ᱫᱟᱨᱮ ᱠᱟᱱᱟ᱾ ᱦᱳᱭ᱾ ᱟᱨ ᱚᱱᱟ ᱛᱤᱨᱮᱞ ᱫᱟᱨᱮ ᱵᱩᱴᱟᱹ ᱨᱮ ᱩᱱᱠᱤᱱ ᱱᱟᱵᱟᱞᱚᱠ ᱥᱚᱱᱟ ᱵᱮᱴᱟ ᱠᱤᱱ ᱜᱟᱢᱪᱷᱟ ᱨᱮᱠᱤᱱ ᱫᱩᱲᱩᱵ ᱟᱠᱟᱱ ᱛᱮ ᱟᱨ ᱠᱤᱱ ᱨᱟᱜ ᱡᱚᱝ ᱠᱟᱱᱟ᱾ ᱟᱪᱪᱷᱟ᱾ ᱟᱫᱚ ᱠᱤᱱ ᱠᱩᱞᱤᱭᱮᱫ ᱠᱤᱱᱟ, "ᱦᱮᱸ ᱵᱟᱹᱵᱩ, ᱪᱮᱫᱟᱜ ᱵᱤᱱ ᱨᱟᱜ ᱮᱫᱟ?" ᱟᱫᱚ ᱢᱟᱨᱟᱝ ᱠᱚᱲᱟ ᱜᱤᱫᱽᱨᱟᱹ ᱨᱚᱲ ᱫᱚᱭ ᱜᱟᱱ ᱜᱮᱭᱟ᱾ ᱢᱮᱱᱫᱟ, "ᱤᱧ ᱵᱟᱭ ᱟᱹᱜᱩ ᱞᱮᱫ ᱞᱤᱧᱟ ᱛᱮᱨᱮᱞ ᱡᱚᱢ᱾ ᱦᱳᱭ᱾ ᱫᱟᱜ ᱟᱹᱜᱩᱭ ᱪᱟᱞᱟᱣ ᱮᱱᱟ, ᱮᱱᱟᱝ ᱨᱮ ᱟᱫᱚ ᱵᱟᱭ ᱨᱩᱣᱟᱹᱲ ᱠᱟᱱᱟ᱾" ᱮᱱᱟᱝ ᱨᱮ ᱪᱟᱞᱟᱣ ᱮᱱᱟ, ᱦᱮᱸ᱾ ᱟᱫᱚ ᱠᱤᱱ ᱦᱚᱦᱚᱭᱮᱫᱟ, "ᱦᱮᱸ ᱵᱟᱪᱷᱟ, ᱚᱠᱚᱭ ᱚᱠᱟᱨᱮ ᱢᱮᱱᱟᱜ ᱯᱮᱭᱟ? ᱚᱠᱚᱭ ᱨᱮᱱ ᱜᱤᱫᱽᱨᱟᱹ ᱠᱟᱱᱟ ᱠᱤᱱ? ᱫᱮᱞᱟ ᱦᱤᱡᱩᱜ ᱯᱮ, ᱫᱚᱢᱮ ᱠᱤᱱ ᱨᱟᱜ ᱮᱫᱟ᱾" ᱵᱟᱝ, ᱟᱭᱳ ᱦᱚᱸ ᱵᱟᱭ ᱜᱚᱝ, ᱟᱨ ᱵᱟᱵᱟ ᱦᱚᱸ ᱵᱟᱭ ᱜᱚᱝ᱾ ᱟᱪᱪᱷᱟ᱾ ᱛᱚ ᱢᱮᱱᱠᱷᱟᱱ ᱩᱱᱠᱤᱱ ᱟᱴ ᱠᱩᱲᱤ ᱦᱟᱲᱟᱢ ᱵᱩᱲᱦᱤ ᱫᱚ ᱵᱟᱹᱠᱤᱱ ᱵᱟᱰᱟᱭ ᱡᱚᱝ ᱠᱟᱱᱟ ᱱᱩᱠᱤᱱ ᱜᱤᱫᱽᱨᱟᱹ ᱫᱚᱠᱤᱱ ᱴᱩᱣᱟᱹᱨ ᱟᱠᱟᱱᱟ ᱢᱮᱱᱛᱮ᱾ ᱩᱱᱠᱤᱱ ᱨᱮᱱ ᱡᱟᱱᱟᱢ ᱟᱭᱳ ᱛᱚᱣᱟ ᱫᱟᱨᱮ ᱫᱚ ᱥᱚᱨᱚᱜᱽ ᱯᱩᱨᱤ ᱛᱮᱭ ᱞᱟᱦᱟ ᱟᱠᱟᱱᱟ ᱢᱮᱱᱛᱮ ᱵᱟᱹᱠᱤᱱ ᱵᱟᱰᱟᱭ ᱡᱚᱝ ᱠᱟᱱᱟ᱾ ᱟᱪᱪᱷᱟ, ᱟᱪᱪᱷᱟ᱾ ᱡᱚᱠᱷᱚᱱ ᱦᱚᱦᱚ ᱦᱚᱦᱚ ᱛᱮᱠᱤᱱ ᱞᱟᱸᱜᱟ ᱪᱟᱵᱟᱭᱮᱱᱟ, ᱦᱮᱸ᱾ ᱟᱫᱚ ᱠᱤᱱ ᱵᱟᱰᱟᱭ ᱠᱮᱫᱟ ᱱᱚᱰᱮ ᱡᱩᱫᱤ ᱠᱤᱱ ᱛᱟᱦᱮᱱᱟ, ᱛᱟᱦᱞᱮ ᱦᱟᱸᱜ ᱱᱚᱣᱟ ᱵᱤᱨ ᱵᱩᱨᱩ ᱨᱮ ᱡᱟᱦᱟᱸᱭ ᱠᱩᱞ ᱛᱟᱹᱨᱩᱵ ᱢᱮᱱᱟᱜ ᱠᱚᱣᱟ, ᱦᱳᱭ᱾ ᱩᱱᱠᱩ ᱫᱚᱠᱚ ᱢᱮᱱᱟ ᱠᱤᱱᱟ᱾ ᱦᱳᱭ᱾ ᱟᱫᱚ ᱩᱱ ᱥᱚᱢᱚᱭ ᱠᱤᱱ ᱢᱮᱱᱫᱟ, "ᱮ ᱵᱟᱪᱷᱟ ᱨᱮ, ᱪᱚᱞᱚ ᱱᱩᱠᱤᱱ ᱜᱤᱫᱽᱨᱟᱹ ᱞᱟᱝ ᱤᱫᱤ ᱠᱤᱱᱟ ᱚᱲᱟᱜ ᱛᱮ᱾ ᱡᱟᱦᱟᱸᱭ ᱨᱮᱱ ᱜᱤᱫᱽᱨᱟᱹ ᱠᱟᱱ ᱠᱷᱟᱱ ᱠᱚ, ᱴᱷᱤᱠ ᱯᱟᱸᱡᱟ ᱯᱟᱸᱡᱟ ᱛᱮᱠᱚ ᱯᱟᱸᱡᱟ ᱧᱟᱢ ᱠᱤᱱ ᱜᱮᱭᱟ ᱦᱟᱸᱜ᱾ ᱦᱳᱭ᱾ ᱟᱫᱚ ᱞᱟᱝ ᱮᱢ ᱠᱟᱠᱤᱱ ᱛᱟᱠᱚᱣᱟ᱾ ᱦᱚᱸ᱾ ᱟᱨ ᱡᱩᱫᱤ ᱵᱟᱠᱚ ᱯᱟᱸᱡᱟ ᱠᱤᱱᱟ, ᱟᱞᱟᱝ ᱨᱮᱱ ᱢᱟ ᱜᱤᱫᱟᱹᱨ ᱯᱤᱫᱟᱹᱨ ᱦᱚᱸ ᱵᱟᱹᱱᱩᱜ ᱠᱚᱣᱟ᱾ ᱦᱳᱭ᱾ ᱩᱱᱠᱤᱱ ᱫᱚᱞᱟᱝ ᱦᱟᱨᱟ ᱵᱩᱨᱩ ᱠᱤᱱᱟ᱾ ᱟᱫᱚ ᱠᱤᱱ ᱦᱟᱨᱟ ᱠᱮᱫ ᱠᱤᱱᱟ᱾ ᱦᱳᱭ᱾ ᱟᱹᱰᱤ ᱡᱳᱨ ᱠᱤᱱ ᱠᱩᱥᱤᱭᱮᱱᱟ, ᱵᱟᱝᱟ, ᱟᱞᱟᱝ ᱨᱮᱦᱚᱸ ᱜᱤᱫᱽᱨᱟᱹ ᱵᱟᱹᱱᱩᱜ ᱠᱚᱣᱟ᱾ ᱛᱟᱦᱞᱮ ᱢᱟ ᱱᱩᱠᱤᱱ ᱞᱟᱝ ᱦᱟᱨᱟ ᱧᱚᱜ ᱠᱤᱱᱟ, ᱦᱟᱨᱟ ᱠᱤᱱᱟ ᱞᱟᱝ᱾ ᱦᱚᱸ᱾ ᱱᱚᱝᱠᱟ ᱠᱟᱛᱮ ᱠᱤᱱ ᱦᱟᱨᱟ ᱠᱮᱫ ᱠᱤᱱᱟ᱾ ᱟᱪᱪᱷᱟ᱾ ᱟᱫᱚ ᱠᱤᱱ ᱦᱟᱨᱟ ᱠᱮᱫ ᱠᱤᱱ ᱠᱷᱟᱱ, ᱵᱷᱟᱜᱮ ᱜᱮ ᱥᱚᱝᱥᱟᱨ ᱫᱚ ᱪᱟᱞᱟᱜ ᱠᱟᱱ ᱛᱟᱠᱚᱣᱟ᱾ ᱟᱫᱚ ᱦᱟᱹᱱᱤ ᱡᱟᱦᱟᱸᱭ ᱵᱟᱵᱟ ᱦᱚᱲ ᱫᱩᱲᱩᱵ ᱵᱟᱹᱜᱤ ᱦᱚᱴᱚᱣᱟᱫ ᱠᱤᱱᱟ ᱜᱤᱫᱽᱨᱟᱹ, ᱦᱚᱸ᱾ ᱟᱫᱚ ᱩᱱᱤ ᱢᱟ ᱛᱟᱹᱦᱩ ᱜᱮ ᱢᱚᱱᱮ ᱡᱤᱣᱤ ᱨᱮ ᱴᱮᱱᱥᱮᱱ ᱢᱟ ᱵᱟᱲᱦᱟᱣ ᱮᱱ ᱛᱟᱭᱟ᱾ ᱛᱟᱹᱦᱩ ᱜᱮ ᱦᱟᱺᱰᱤ ᱯᱟᱹᱣᱨᱟᱹ ᱫᱚᱢᱮ ᱧᱩ ᱠᱮᱫᱟᱭ᱾ ᱦᱳᱭ᱾ ᱟᱨ ᱪᱷᱩᱴᱠᱤ ᱥᱟᱞᱟᱜ ᱫᱚᱢᱮ ᱟᱨᱚ ᱠᱷᱟᱹᱯᱟᱹᱨᱤᱭᱮᱱᱟᱭ᱾ ᱟᱨᱦᱚᱸ ᱠᱷᱟᱹᱯᱟᱹᱨᱤᱭᱮᱱᱟ᱾ ᱠᱷᱟᱹᱯᱟᱹᱨᱤ ᱠᱷᱟᱹᱯᱟᱹᱨᱤ ᱛᱮ ᱪᱷᱩᱴᱠᱤ ᱫᱚᱭ ᱫᱟᱹᱲ ᱠᱮᱫᱟ᱾ ᱟᱫᱚ ᱮᱠᱞᱟ ᱜᱮ ᱛᱟᱦᱮᱸᱭᱮᱱᱟᱭ᱾ ᱦᱳᱭ᱾ ᱟᱫᱚ ᱱᱩᱠᱤᱱ ᱜᱤᱫᱽᱨᱟᱹ ᱡᱚᱠᱷᱚᱱ ᱠᱤᱱ ᱦᱟᱨᱟ ᱵᱩᱨᱩ ᱠᱟᱱᱟ, ᱤᱱᱟᱹ ᱛᱮᱫᱚ ᱩᱱᱤ ᱫᱚᱭ ᱦᱟᱲᱟᱢ ᱜᱚᱫ ᱟᱠᱟᱱᱟ᱾ ᱟᱪᱪᱷᱟ᱾ ᱟᱫᱚ ᱱᱩᱠᱤᱱ ᱜᱤᱫᱽᱨᱟᱹ ᱦᱟᱸᱜ ᱡᱟᱦᱟᱸ ᱨᱮᱠᱤᱱ ᱦᱟᱨᱟ ᱵᱩᱨᱩ ᱠᱟᱱᱟ, ᱚᱸᱰᱮ ᱦᱟᱸᱜ ᱪᱟᱥᱵᱟᱥ ᱠᱤᱱ ᱮᱦᱚᱵ ᱟᱠᱟᱫᱟ᱾ ᱦᱳᱭ᱾ ᱥᱚᱝᱥᱟᱨ ᱠᱤᱱ ᱧᱮᱞ ᱮᱫᱟ ᱵᱷᱟᱜᱤ ᱜᱮ᱾ ᱟᱫᱚ ᱦᱟᱸᱜ ᱩᱱᱤ ᱡᱟᱦᱟᱸᱭ ᱦᱟᱞᱟᱝ ᱧᱟᱢ ᱟᱯᱟᱛ ᱛᱮᱫ ᱦᱟᱸᱜ, ᱡᱟᱦᱟᱸᱭ ᱴᱷᱮᱱ ᱜᱮ ᱦᱟᱨᱟ ᱵᱩᱨᱩ ᱟᱠᱟᱱ ᱫᱚ, ᱫᱷᱚᱨᱚᱢ ᱵᱟᱵᱟ ᱟᱠᱟᱱ ᱫᱚᱭ ᱦᱟᱸᱜ᱾ ᱦᱳᱭ, ᱦᱳᱭ᱾ ᱩᱱᱤ ᱵᱟᱵᱟᱭ ᱢᱮᱱᱫᱟ, "ᱮ ᱵᱮᱴᱟ, ᱮᱭᱟ ᱱᱚᱜᱼᱚᱭ ᱤᱧ ᱢᱟ ᱵᱟᱹᱭ ᱵᱟᱹᱭ ᱛᱤᱧ ᱦᱟᱲᱟᱢᱚᱜ ᱠᱟᱱᱟ᱾ ᱦᱮᱸ᱾ ᱟᱫᱚ ᱦᱟᱸᱜ ᱵᱟᱯᱞᱟ ᱦᱩᱭᱩᱜᱼᱟ, ᱠᱟᱞᱚᱢ ᱥᱮᱫ ᱛᱮ ᱵᱟᱹᱦᱩᱧ ᱟᱹᱜᱩ ᱟᱹᱵᱤᱱᱟ᱾ ᱟᱨ ᱥᱚᱝᱥᱟᱨ ᱫᱚ ᱟᱹᱵᱤᱱ ᱜᱮ ᱧᱮᱞ ᱵᱤᱱ᱾" ᱧᱮᱞ ᱵᱤᱱ, ᱦᱳᱭ᱾ ᱟᱫᱚ ᱱᱚᱜᱼᱚᱭ ᱡᱮ ᱩᱱᱟᱹᱜ ᱵᱟᱹᱫᱽ ᱠᱷᱮᱛ, ᱦᱮᱸ᱾ ᱱᱚᱜᱼᱚᱭ ᱜᱷᱩᱴᱩ ᱰᱟᱸᱜᱚᱨ ᱢᱟ ᱚᱠᱟ ᱥᱮᱨᱢᱟ ᱫᱟᱜ ᱵᱟᱭ ᱫᱟᱜ ᱛᱮ ᱦᱩᱲᱩ ᱠᱚ ᱜᱩᱡᱩᱜ ᱠᱟᱱ ᱜᱮᱭᱟ᱾ ᱦᱮᱸ, ᱦᱮᱸ᱾ ᱟᱫᱚ ᱱᱚᱰᱮ ᱢᱤᱫᱴᱟᱝ ᱯᱩᱠᱷᱨᱤ ᱵᱚᱱ ᱞᱟ ᱞᱮᱠᱷᱟᱱ ᱪᱮᱫ ᱞᱮᱠᱟ ᱠᱚᱜᱼᱟ? ᱪᱮᱫ ᱞᱮᱠᱟ ᱠᱚᱜᱼᱟ, ᱦᱮᱸ᱾ ᱟᱫᱚ ᱜᱤᱫᱽᱨᱟᱹ ᱠᱚ ᱞᱟᱹᱭᱟ, "ᱦᱮᱸ, ᱟᱹᱰᱤ ᱱᱟᱯᱟᱭ ᱠᱟᱛᱷᱟ ᱠᱟᱱ ᱜᱮᱭᱟ᱾ ᱡᱮ ᱥᱮᱨᱢᱟᱭ ᱟᱠᱟᱞᱟ, ᱜᱷᱩᱴᱩ ᱰᱟᱸᱜᱚᱨ ᱠᱚ ᱜᱩᱡᱩᱜᱼᱟ᱾ ᱛᱟᱦᱞᱮ ᱵᱟᱸᱫ ᱛᱚᱨᱟ ᱯᱩᱠᱷᱨᱤ ᱫᱟᱜ ᱢᱤᱫᱴᱟᱝ ᱛᱟᱦᱮᱱ ᱠᱷᱟᱱ ᱦᱩᱱᱟᱹᱝ, ᱦᱳᱭ, ᱟᱨᱮᱡ ᱫᱟᱜ ᱛᱮ ᱢᱤᱫ ᱵᱟᱨ ᱠᱮᱫᱟ ᱫᱚ ᱵᱟᱧᱪᱟᱣ ᱠᱚᱜ ᱜᱮᱭᱟ᱾ ᱦᱳᱭ, ᱦᱳᱭ᱾ ᱟᱨ ᱞᱚᱞᱚ ᱥᱤᱛᱩᱝ ᱫᱤᱱ ᱦᱚᱸ ᱠᱚᱸᱰᱷᱟ ᱠᱚ, ᱢᱟᱹᱨᱤᱪ ᱠᱚ, ᱦᱚᱛᱚᱫ ᱵᱮᱸᱜᱟᱲ ᱠᱚ ᱨᱚᱦᱚᱭ ᱞᱮᱠᱷᱟᱱ ᱩᱛᱩ ᱠᱚᱦᱚᱸ ᱪᱟᱞᱟᱣ ᱠᱚᱜ ᱜᱮᱭᱟ᱾ ᱪᱟᱞᱟᱣ᱾ ᱛᱟᱦᱞᱮ ᱢᱤᱫᱴᱟᱝ ᱯᱩᱠᱷᱨᱤ ᱵᱚᱱ ᱛᱟᱲᱟᱣᱟ᱾" ᱟᱫᱚ ᱩᱱᱨᱮ ᱢᱟᱨᱮ ᱢᱟᱨᱮ ᱦᱩᱲᱩ ᱠᱚ ᱟᱠᱷᱨᱤᱧ ᱵᱟᱲᱟ ᱠᱟᱛᱮ, ᱦᱳᱭ, ᱟᱫᱚ ᱚᱱᱟ ᱦᱚᱲ ᱠᱚ ᱞᱟᱜᱟᱣᱮᱫ ᱠᱚᱣᱟ, ᱯᱩᱠᱷᱨᱤ ᱠᱚ ᱛᱟᱲᱟᱣᱟ᱾ ᱟᱫᱚ ᱯᱩᱠᱷᱨᱤ ᱠᱚ ᱛᱟᱲᱟᱣ ᱠᱷᱟᱱ ᱨᱮᱸᱜᱮᱡ ᱱᱟᱪᱟᱨ ᱦᱚᱲ ᱠᱟᱹᱢᱤ ᱠᱚ ᱦᱤᱡᱩᱜ ᱠᱟᱱᱟ᱾ ᱦᱳᱭ᱾ ᱟᱫᱚ ᱦᱟᱹᱱᱤ ᱡᱟᱦᱟᱸᱭ ᱢᱟᱛᱟᱞ ᱵᱟᱵᱟ ᱦᱟᱸᱜ, ᱢᱟᱛᱟᱞ, ᱦᱳᱭ᱾ ᱡᱟᱦᱟᱸᱭ ᱜᱤᱫᱽᱨᱟᱹ ᱫᱟᱹᱲ ᱵᱟᱹᱜᱤ ᱠᱟᱫ ᱠᱤᱱ ᱫᱚ ᱦᱟᱸᱜ, ᱩᱱᱤ ᱦᱚᱸ ᱟᱫᱚ ᱠᱷᱚᱵᱚᱨᱮ ᱧᱟᱢ ᱟᱠᱟᱫᱟ ᱡᱮ ᱚᱸᱰᱮ ᱦᱟᱥᱟ ᱢᱟᱜ ᱠᱟᱹᱢᱤ ᱦᱩᱭᱩᱜ ᱠᱟᱱᱟ, ᱛᱟᱦᱞᱮ ᱯᱩᱠᱷᱨᱤ ᱠᱟᱹᱢᱤᱧ ᱪᱟᱞᱟᱜᱼᱟ᱾ ᱦᱮᱸ, ᱦᱮᱸ᱾ ᱟᱫᱚ ᱦᱟᱸᱜ ᱜᱟᱹᱭᱛᱤ ᱟᱨ ᱡᱷᱚᱲᱟᱭ ᱥᱟᱵ ᱟᱫ ᱛᱮ ᱟᱫᱚ ᱦᱚᱸᱭ ᱩᱱᱤ ᱦᱚᱸᱭ ᱦᱤᱡᱩᱜ ᱠᱟᱱᱟ, ᱜᱟᱹᱭᱛᱤ ᱜᱚᱜ, ᱡᱷᱚᱲᱟ ᱜᱚᱜ ᱠᱟᱛᱮ᱾ ᱪᱟᱠᱞᱤ ᱜᱚᱜ ᱠᱟᱛᱮ, ᱪᱟᱠᱞᱤ, ᱡᱷᱚᱲᱟ ᱫᱚ ᱵᱟᱝ, ᱪᱟᱠᱞᱤ᱾ ᱦᱳᱭ, ᱦᱳᱭ᱾ ᱟᱫᱚ ᱩᱱᱤ ᱢᱮᱱᱫᱟ, "ᱛᱟᱦᱞᱮ ᱤᱧ ᱦᱚᱸᱧ ᱠᱟᱹᱢᱤᱭᱟ᱾ ᱡᱟᱦᱟᱸ ᱛᱮᱜᱮ ᱠᱩᱲᱟᱹᱭ ᱧᱟᱢᱟ, ᱵᱟᱨᱥᱤᱧ ᱜᱟᱱ ᱡᱚᱢ ᱦᱩᱭᱩᱜ ᱛᱤᱧᱟ᱾" ᱦᱳᱭ᱾ ᱟᱫᱚ ᱠᱷᱟᱱ ᱫᱚᱢᱮ ᱠᱚ ᱪᱷᱩᱴᱟᱹᱣ ᱠᱟᱱᱟ ᱠᱟᱹᱢᱤ᱾ ᱟᱫᱚ ᱟᱡ ᱦᱚᱸᱭ ᱪᱷᱩᱴᱟᱹᱣ ᱟᱠᱟᱱᱟ᱾ ᱪᱷᱩᱴᱟᱹᱣ ᱟᱠᱟᱱᱟ᱾ ᱟᱫᱚ ᱫᱟᱠᱟ ᱢᱟ ᱵᱟᱭ ᱡᱚᱢ ᱟᱠᱟᱱ ᱯᱮ ᱯᱩᱱ ᱢᱟᱦᱟ᱾ ᱚᱱᱟ ᱯᱟᱹᱣᱨᱟᱹ ᱥᱚᱸᱰᱨᱚᱡ ᱠᱟᱛᱮ ᱜᱮ ᱛᱚᱭ ᱪᱟᱞᱟᱣ ᱟᱠᱟᱱᱟ ᱦᱟᱥᱟ ᱢᱟᱜ ᱢᱟ᱾ ᱦᱳᱭ, ᱦᱳᱭ᱾ ᱟᱫᱚ ᱞᱟᱡ ᱢᱟ ᱯᱟᱠᱩᱥ ᱯᱟᱠᱩᱥᱚᱜ ᱠᱟᱱ ᱛᱟᱭᱟ᱾ ᱛᱤᱱᱟᱹᱜ ᱜᱮ ᱵᱮᱲᱟ ᱵᱟᱹᱥᱭᱟᱹᱢᱚᱜ ᱠᱟᱱᱟ, ᱵᱮᱲᱟ ᱛᱟᱨᱟᱥ ᱛᱮ ᱫᱚᱢᱮ ᱩᱫᱽᱜᱟᱹᱨᱚᱜ ᱠᱟᱱᱟᱭ᱾ ᱦᱮᱸ᱾ ᱟᱨ ᱦᱟᱣᱮᱫᱚᱜ ᱠᱟᱱᱟᱭ᱾ ᱦᱟᱣᱮᱫᱚᱜ ᱠᱟᱱᱟᱭ᱾ ᱟᱨ ᱩᱱᱠᱤᱱ ᱜᱤᱫᱽᱨᱟᱹ ᱫᱚ ᱟᱲᱟ ᱠᱷᱚᱱ ᱠᱤᱱ ᱠᱚᱭᱚᱜ ᱟᱠᱟᱫᱮᱭᱟ᱾ ᱦᱮᱸ᱾ ᱟᱫᱚ ᱠᱤᱱ ᱧᱮᱞᱮᱫ ᱠᱚᱣᱟ ᱡᱷᱚᱛᱚ ᱜᱮ ᱛᱩᱢ ᱛᱩᱢ ᱠᱟᱹᱢᱤ ᱠᱚ ᱪᱷᱩᱴᱟᱹᱣ ᱠᱟᱱᱟ, ᱢᱮᱱᱠᱷᱟᱱ ᱱᱩᱭ ᱵᱟᱵᱟ ᱦᱚᱲ ᱫᱚ ᱟᱹᱰᱤ ᱜᱮ ᱞᱟᱸᱜᱟ ᱧᱮᱞᱚᱜ ᱠᱟᱱᱟ᱾ ᱟᱫᱚ ᱠᱤᱱ ᱨᱚᱯᱚᱲ ᱠᱟᱱᱟ, "ᱮᱭᱟ ᱫᱟᱫᱟ, ᱪᱮᱫ ᱭᱟ ᱵᱷᱟᱹᱭ, ᱢᱟᱥᱮ ᱠᱚᱭᱚᱜ ᱢᱮ, ᱱᱩᱭ ᱵᱟᱵᱟ ᱦᱚᱲ ᱢᱟ ᱟᱹᱰᱤ ᱡᱳᱨ ᱜᱮ ᱞᱟᱸᱜᱟ ᱧᱮᱞᱚᱜ ᱠᱟᱱᱟ, ᱱᱩᱭ ᱠᱤ ᱠᱟᱹᱢᱤ ᱫᱟᱲᱮᱭᱟᱜᱼᱟᱭ? ᱵᱟᱠᱷᱟᱱ ᱱᱩᱭ ᱫᱚ ᱵᱤᱱᱟᱹ ᱠᱟᱹᱢᱤ ᱛᱮᱜᱮ ᱠᱩᱲᱟᱹᱭ ᱞᱟᱝ ᱮᱢᱟᱭᱟ᱾" ᱠᱩᱲᱟᱹᱭ ᱞᱟᱝ ᱮᱢᱟᱭᱟ᱾ ᱟᱫᱚ ᱠᱤᱱ ᱢᱮᱛᱟᱭ ᱠᱟᱱᱟ, "ᱮ ᱵᱟᱵᱟ, ᱟᱢ ᱫᱚ ᱵᱟᱠᱷᱟᱱ ᱡᱤᱨᱟᱹᱜ ᱛᱟᱵᱚᱱ ᱢᱮ᱾" ᱟᱫᱚ ᱩᱱ ᱥᱚᱢᱚᱭ ᱩᱱᱤ ᱵᱟᱵᱟ ᱦᱚᱲ ᱫᱚ ᱚᱱᱠᱟ ᱜᱟᱹᱭᱛᱤ ᱫᱚ ᱢᱟᱜ ᱰᱩᱵᱩᱡ ᱟᱠᱟᱫᱟ᱾ ᱡᱚᱠᱷᱚᱱ ᱟᱲᱟ ᱠᱷᱚᱱ ᱚᱱᱠᱟ ᱠᱤᱱ ᱢᱮᱛᱟᱭ ᱠᱟᱱᱟ, "ᱮ ᱵᱟᱵᱟ, ᱟᱢ ᱫᱚ ᱡᱤᱨᱟᱹᱜ ᱢᱮ", ᱛᱚ ᱩᱱᱠᱤᱱ ᱜᱤᱫᱽᱨᱟᱹ ᱥᱮᱫ ᱠᱚᱭᱚᱜ ᱞᱮᱫᱟ ᱟᱨ ᱰᱟᱸᱰᱟ ᱨᱮ ᱪᱟᱯᱚ ᱞᱮᱱᱟᱭ᱾ ᱧᱮᱞ ᱠᱤᱱᱟᱭ ᱱᱩᱠᱤᱱ ᱢᱟ ᱤᱧ ᱨᱮᱱ ᱜᱤᱫᱽᱨᱟᱹ ᱞᱮᱠᱟ ᱠᱤᱱ ᱧᱮᱞᱚᱜ ᱠᱟᱱᱟ᱾ ᱟᱪᱪᱷᱟ᱾ ᱤᱱᱟᱹ ᱠᱷᱟᱱ ᱜᱮ ᱢᱮᱫ ᱠᱷᱚᱱ ᱢᱮᱫ ᱫᱟᱜ ᱫᱚ ᱦᱤᱰᱤᱨ ᱦᱤᱰᱤᱨ ᱡᱚᱨᱚ ᱟᱬᱜᱚᱱ ᱠᱟᱱ ᱛᱟᱭᱟ᱾ ᱟᱨ ᱞᱟᱡ ᱦᱚᱸ ᱯᱟᱠᱩᱥ ᱯᱟᱠᱩᱥᱚᱜ ᱠᱟᱱ ᱛᱟᱭᱟ᱾ ᱟᱨ ᱩᱫᱽᱜᱟᱹᱨ ᱛᱮ ᱦᱤᱨᱟᱹᱢ ᱜᱟᱹᱰᱤᱨ ᱪᱟᱵᱟ ᱟᱠᱟᱱᱟ᱾ ᱦᱳᱭ, ᱦᱳᱭ᱾ ᱟᱫᱚ ᱡᱚᱠᱷᱚᱱ ᱚᱱᱠᱟᱭ ᱨᱟᱜ ᱮᱫᱟ, ᱦᱮᱸ᱾ ᱩᱫᱽᱜᱟᱹᱨᱚᱜ ᱠᱟᱱᱟ, ᱦᱟᱣᱮᱫᱚᱜ ᱠᱟᱱᱟᱭ, ᱟᱨ ᱩᱱᱠᱤᱱ ᱜᱤᱫᱽᱨᱟᱹ ᱠᱤᱱ ᱦᱚᱦᱚᱭ ᱠᱟᱱᱟ, "ᱮ ᱵᱟ, ᱟᱞᱚᱢ ᱠᱟᱹᱢᱤᱭᱟ, ᱫᱮᱞᱟ ᱦᱤᱡᱩᱜ ᱢᱮ᱾" ᱦᱳᱭ᱾ ᱟᱫᱚ ᱩᱱᱠᱤᱱ ᱦᱚᱸᱠᱤᱱ ᱨᱚᱯᱚᱲ ᱠᱟᱱᱟ, "ᱮᱭᱟ, ᱱᱩᱭ ᱢᱟ ᱵᱟᱵᱟ ᱞᱮᱠᱟ ᱜᱮ ᱧᱮᱞᱚᱜ ᱠᱟᱱ ᱫᱚᱭ᱾ ᱦᱳᱭ᱾ ᱟᱨ ᱱᱩᱭ ᱦᱚᱸ ᱢᱮᱱᱫᱟ, ᱱᱩᱠᱤᱱ ᱫᱚ ᱤᱧ ᱨᱮᱱ ᱜᱤᱫᱽᱨᱟᱹ ᱜᱮ ᱧᱮᱞᱚᱜ ᱠᱟᱱᱟ᱾" ᱟᱪᱪᱷᱟ, ᱟᱪᱪᱷᱟ᱾ ᱟᱫᱚ ᱩᱱ ᱥᱚᱢᱚᱭ ᱱᱩᱭ ᱵᱟᱵᱟ ᱦᱚᱲ ᱚᱠᱟ ᱞᱮᱠᱟᱭ ᱢᱮᱱ ᱞᱮᱫᱟ? ᱟᱹᱵᱤᱱ ᱞᱮᱠᱟ ᱜᱮ ᱛᱤ ᱡᱟᱸᱜᱟ ᱦᱚᱸ, ᱟᱹᱵᱤᱱ ᱞᱮᱠᱟ ᱜᱮ ᱢᱮᱫ ᱢᱩᱠᱟᱹᱱ ᱦᱚᱸ᱾ ᱤᱧ ᱨᱮᱱ ᱦᱚᱸ ᱵᱟᱹᱵᱩ ᱥᱚᱱᱟ ᱠᱤᱱ, ᱵᱟᱹᱵᱩ ᱥᱚᱱᱟ ᱠᱤᱱ ᱛᱟᱦᱮᱸ ᱞᱮᱱ ᱛᱤᱧ ᱫᱚ᱾ ᱤᱧ ᱯᱟᱯᱤ ᱫᱩᱥᱩ ᱢᱩᱱᱩ ᱜᱮ, ᱵᱟᱹᱵᱩ ᱥᱚᱱᱟ ᱫᱩᱧ ᱟᱫ ᱟᱠᱟᱫ ᱠᱤᱱ᱾ ᱟᱹᱵᱤᱱ ᱞᱮᱠᱟ ᱜᱮ ᱡᱟᱸᱜᱟ ᱦᱚᱸ, ᱟᱹᱵᱤᱱ ᱞᱮᱠᱟ ᱜᱮ ᱢᱮᱫ ᱢᱩᱠᱟᱹᱱ ᱦᱚᱸ᱾ ᱤᱧ ᱨᱮᱱ ᱦᱚᱸ ᱵᱟᱹᱵᱩ ᱥᱚᱱᱟ ᱠᱤᱱ, ᱵᱟᱹᱵᱩ ᱥᱚᱱᱟ ᱠᱤᱱ ᱛᱟᱦᱮᱸ ᱞᱮᱱ ᱛᱤᱧ ᱫᱚ᱾ ᱤᱧ ᱯᱟᱯᱤ ᱫᱩᱥᱩ ᱢᱩᱱᱩ ᱜᱮ, ᱵᱟᱹᱵᱩ ᱥᱚᱱᱟ ᱫᱩᱧ ᱟᱫ ᱟᱠᱟᱫ ᱠᱤᱱ᱾ ᱡᱚᱠᱷᱚᱱ ᱱᱚᱝᱠᱟ ᱨᱟᱜ ᱮᱫᱟ, ᱦᱚᱸ᱾ ᱟᱹᱵᱤᱱ ᱞᱮᱠᱟᱜᱮ ᱛᱤ ᱡᱟᱸᱜᱟ ᱦᱚᱸ, ᱦᱚᱸ᱾ ᱟᱹᱵᱤᱱ ᱞᱮᱠᱟᱜᱮ ᱢᱮᱫ ᱢᱩᱠᱷᱟᱹᱱ ᱦᱚᱸ, ᱦᱚᱸ᱾ ᱤᱧ ᱨᱮᱱ ᱦᱚᱸ ᱵᱟᱹᱵᱩ ᱥᱳᱱᱟ ᱠᱤᱱ ᱛᱟᱦᱮᱸ ᱠᱟᱱ ᱛᱤᱧᱟ᱾ ᱟᱪᱪᱷᱟ᱾ ᱤᱧ ᱯᱟᱯᱤ ᱫᱩᱥᱢᱩᱱ ᱜᱮ ᱵᱟᱹᱵᱩ ᱥᱳᱱᱟ ᱫᱩᱧ ᱟᱫ ᱟᱠᱟᱫ ᱠᱤᱱᱟ᱾ ᱦᱚᱸ᱾ ᱛᱚ ᱱᱚᱝᱠᱟ ᱨᱟᱜ ᱨᱟᱜ ᱛᱮ, ᱦᱚᱸ᱾ ᱡᱚᱠᱷᱚᱱ ᱩᱱᱠᱤᱱ ᱜᱤᱫᱽᱨᱟᱹ ᱠᱤᱱ ᱟᱬᱜᱚᱱᱟ ᱢᱮᱱᱛᱮ ᱠᱤᱱ ᱥᱟᱵ ᱨᱟᱠᱟᱵᱮᱭᱟ ᱢᱮᱱᱛᱮ, ᱤᱱᱟᱹ ᱠᱷᱟᱱ ᱜᱮ ᱩᱱᱤ ᱦᱚᱸ ᱱᱚᱝᱠᱟᱭ ᱨᱟᱠᱟᱵᱼᱟ ᱢᱮᱱᱛᱮ ᱟᱲᱟ ᱥᱮᱫ, ᱦᱚᱸ᱾ ᱱᱚᱝᱠᱟ ᱡᱟᱸᱜᱟᱭ ᱯᱟᱲᱤ ᱞᱮᱫ ᱫᱚ, ᱦᱚᱸ᱾ ᱮᱠᱫᱚᱢᱮ ᱵᱷᱤᱸᱫᱟᱹᱲ ᱮᱱᱟ᱾ ᱚᱸᱰᱮ ᱡᱟ ᱦᱟᱯᱳᱭ ᱠᱟᱸᱭᱛᱤ ᱢᱟᱜ ᱰᱩᱵᱩᱡ ᱟᱠᱟᱫ ᱫᱚᱭ, ᱚᱱᱟ ᱠᱟᱸᱭᱛᱤ ᱨᱮ ᱠᱚᱲᱟ ᱫᱚ ᱮᱠᱫᱚᱢ ᱡᱷᱟᱜ ᱩᱛᱟᱹᱨ ᱮᱱ ᱛᱟᱭᱟ᱾ ᱮ ᱵᱟᱵᱟ᱾ ᱤᱱᱟᱹ ᱠᱷᱟᱱ ᱩᱱᱠᱤᱱ ᱠᱚᱲᱟ ᱜᱤᱫᱽᱨᱟᱹ ᱦᱚᱸ, ᱦᱚᱸ᱾ ᱫᱟᱹᱲ ᱟᱬᱜᱚ ᱠᱟᱛᱮ ᱠᱤᱱ ᱦᱟᱨᱠᱮᱛ ᱠᱟᱱᱟ᱾ ᱦᱟᱞᱟᱝ ᱨᱟᱠᱟᱵ ᱠᱟᱛᱮ ᱩᱱᱤ ᱥᱳᱱᱟ ᱢᱤᱨᱩ, ᱥᱳᱱᱟ ᱠᱷᱟᱧᱪᱟ ᱩᱱᱤ ᱡᱤᱣᱤ ᱵᱟᱹᱛᱤ ᱪᱮᱬᱮ ᱩᱰᱟᱹᱣ ᱟᱸᱜᱮᱱ ᱟᱠᱟᱱᱟ᱾ ᱦᱚᱸ᱾ ᱢᱟᱱᱮ ᱦᱟᱲᱟᱢ ᱫᱚᱭ ᱵᱷᱟᱨᱟ ᱵᱷᱟᱴ᱾ ᱟᱨ ᱱᱚᱰᱮ ᱜᱮ ᱠᱟᱹᱦᱱᱤ ᱦᱚᱸ ᱪᱟᱵᱟᱭᱮᱱᱟ᱾ ᱪᱟᱵᱟᱭ᱾ ᱦᱳᱭ᱾ ᱱᱚᱜᱼᱚᱭ ᱵᱚᱱ ᱟᱸᱡᱚᱢ ᱠᱮᱫᱟ ᱫᱷᱚᱨᱚᱢ ᱨᱮᱱᱟᱜ ᱦᱟᱺᱰᱤ ᱟᱨ ᱪᱷᱩᱴᱠᱤ ᱟᱭᱳᱣᱟᱜ ᱠᱟᱹᱦᱱᱤ᱾ ᱪᱷᱩᱴᱠᱤ ᱟᱭᱳᱣᱟᱜ ᱠᱟᱹᱦᱱᱤ᱾ ᱢᱮᱱᱫᱚ ᱟᱹᱛᱷᱟᱹᱲᱤ ᱦᱟᱺᱰᱤ ᱧᱩ᱾ ᱥᱟᱹᱨᱤᱜᱮ ᱟᱵᱚᱣᱟᱜ ᱡᱤᱣᱤ ᱡᱟᱹᱛᱤ ᱨᱮ ᱥᱩᱠ ᱵᱮᱜᱚᱨ ᱫᱩᱠ ᱜᱮ ᱥᱟᱨᱥᱟᱣᱟᱭ᱾ ᱦᱳᱭ᱾ ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭ ᱜᱮ, ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱩᱜᱤᱭᱟ᱾ ᱟᱹᱛᱷᱟᱹᱲᱤ ᱧᱩ ᱫᱚ ᱵᱚᱭᱦᱟ, ᱦᱚᱲᱢᱚ ᱨᱮ ᱡᱤᱣᱤ ᱨᱮ ᱵᱤᱥ ᱞᱮᱠᱟᱭ ᱠᱟᱹᱢᱤᱭᱟ᱾ ᱦᱳᱭ᱾